ᱢᱟ ᱮᱦᱚᱵ ᱢᱮ᱾ ᱥᱟᱱᱟᱢ ᱧᱮᱧᱮᱞᱤᱭᱟᱹ ᱠᱚ ᱡᱚᱦᱟᱨ᱾ ᱤᱧ ᱞᱮᱵᱮᱱᱫᱟᱨ ᱥᱚᱨᱮᱱ, ᱟᱨ ᱟᱯᱮ ᱯᱮ ᱧᱮᱞᱮᱫ ᱠᱟᱱᱟ ᱤᱭᱩᱴᱤᱭᱩᱵᱽ ᱨᱮ ᱞᱮᱵᱮᱱᱫᱟᱨ ᱥᱚᱨᱮᱱ ᱚᱯᱷᱤᱥᱤᱭᱟᱞ, ᱟᱨ ᱯᱷᱮᱥᱵᱩᱠ ᱨᱮᱯᱮ ᱧᱮᱞᱮᱫ ᱠᱟᱱ ᱠᱷᱟᱡ ᱟᱯᱮ ᱯᱮ ᱧᱮᱞ ᱮᱫᱟ ᱥᱚᱨᱮᱱ ᱮᱠᱥᱯᱨᱮᱥ᱾ ᱟᱨ ᱤᱧ ᱥᱚᱸᱜᱮ ᱛᱮ ᱢᱮᱱᱟᱜ ᱠᱤᱱᱟᱹ, ᱟᱨ ᱱᱩᱠᱤᱱ ᱦᱚᱸ ᱟᱹᱠᱤᱱᱟᱜ ᱯᱚᱨᱤᱪᱚᱭ ᱟᱹᱠᱤᱱ ᱛᱮᱠᱤᱱ ᱮᱢᱟ᱾ ᱛᱚ ᱡᱚᱦᱟᱨ ᱜᱮ, ᱟᱨ ᱤᱧ ᱚᱱᱛᱚᱨ ᱟᱹᱨᱥᱤ, ᱟᱨ ᱛᱮᱦᱮᱧ ᱫᱚ ᱱᱟᱦᱟᱜ ᱱᱚᱜᱼᱚᱭ ᱯᱮ ᱦᱚᱲ ᱢᱮᱱᱟᱜ ᱞᱮᱭᱟ, ᱯᱮᱭᱟ ᱤᱭᱩᱴᱩᱵᱟᱨ, ᱞᱮᱵᱮᱱᱫᱟᱨ ᱚᱯᱷᱤᱥᱤᱭᱟᱞ ᱟᱨ ᱥᱟᱶᱛᱮ ᱢᱮᱱᱟᱭᱟ ᱱᱩᱭ ᱢᱟᱹᱡᱷᱤ ᱯᱟᱨᱜᱟᱱᱟ ᱵᱟᱹᱭᱥᱤ ᱟᱨ ᱚᱱᱛᱚᱨ ᱟᱹᱨᱥᱤ᱾ ᱱᱚᱣᱟ ᱯᱮᱱᱮ ᱪᱮᱱᱮᱞ ᱨᱮᱜᱮ ᱱᱟᱦᱟᱜ ᱱᱚᱣᱟ ᱵᱷᱤᱰᱤᱭᱳ ᱫᱚᱯᱮ ᱧᱮᱞ ᱧᱟᱢᱟ᱾ ᱟᱫᱚ ᱛᱮᱦᱮᱧ ᱫᱚ ᱦᱟᱸᱜ ᱠᱩᱪ ᱟᱞᱮᱭᱟᱜ ᱠᱩᱪ ᱵᱤᱥᱮᱥ ᱪᱟᱨᱪᱟ ᱱᱟᱦᱟᱜ ᱢᱮᱱᱟᱜᱼᱟ᱾ ᱟᱫᱚ ᱢᱟ ᱛᱚᱵᱮ ᱪᱚᱱᱟᱨᱟᱢ, ᱟᱢ ᱥᱮᱫ᱾ ᱡᱚᱦᱟᱨ, ᱟᱨ ᱤᱧ ᱜᱮ ᱪᱚᱱᱟᱨᱟᱢ ᱵᱮᱥᱨᱟ, ᱟᱯᱮ ᱯᱮ ᱧᱮᱞ ᱠᱟᱱᱟ ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ᱾ ᱟᱨ ᱟᱞᱮ ᱫᱚ ᱱᱟᱦᱟᱜ ᱱᱚᱜᱼᱚᱭ ᱱᱟᱯᱟᱭ ᱵᱟᱲᱟ ᱜᱮ ᱢᱮᱱᱟᱜ ᱞᱮᱭᱟ᱾ ᱟᱥᱚᱜ ᱟᱞᱮ ᱟᱯᱮ ᱦᱚᱸ ᱱᱟᱯᱟᱭ ᱵᱟᱲᱟ ᱜᱮ ᱢᱮᱱᱟᱜ ᱯᱮᱭᱟ᱾ ᱟᱫᱚ ᱛᱤᱦᱤᱧ ᱱᱚᱜᱼᱚᱭ ᱱᱚᱣᱟ ᱚᱱᱛᱚᱨ ᱟᱹᱨᱥᱤᱭᱟᱜ ᱵᱟᱠᱷᱳᱞ ᱨᱮᱞᱮ ᱦᱮᱡ ᱟᱠᱟᱱ᱾ ᱟᱫᱚ ᱩᱱᱤᱭᱟᱜ ᱱᱚᱜᱼᱚᱭ ᱡᱚᱞ ᱡᱚᱝᱜᱚᱞ ᱡᱚᱢᱤᱱ, ᱩᱱᱠᱩᱣᱟᱜ ᱵᱩᱨᱩ ᱨᱮᱞᱮ ᱢᱤᱫᱴᱮᱡ ᱵᱷᱤᱰᱤᱭᱳ ᱞᱮ ᱵᱮᱱᱟᱣ ᱮᱫᱟ᱾ ᱟᱨ ᱱᱚᱣᱟ ᱵᱷᱤᱰᱤᱭᱳ ᱫᱚ ᱱᱟᱦᱟᱜ ᱟᱞᱮᱭᱟᱜ ᱵᱤᱪᱟᱨ ᱵᱤᱢᱚᱨᱥ, ᱪᱮᱫ ᱞᱮᱠᱟ ᱫᱩᱱᱤᱭᱟᱹ ᱪᱟᱞᱟᱜ ᱠᱟᱱᱟ, ᱪᱮᱫ ᱪᱟᱞᱟᱜ ᱠᱟᱱᱟ, ᱪᱮᱫ ᱪᱮᱠᱟ ᱦᱩᱭᱩᱜ ᱠᱟᱱᱟ, ᱚᱱᱟ ᱠᱚᱞᱮ ᱨᱟᱠᱟᱵᱟ᱾ ᱟᱨ ᱱᱚᱣᱟ ᱵᱷᱤᱰᱤᱭᱳ ᱨᱮᱫᱚ ᱡᱟᱦᱟᱸᱭ ᱦᱚᱲᱟᱜ ᱟᱛᱢᱟ ᱴᱷᱮᱥ ᱯᱚᱦᱚᱸᱪᱟᱣ ᱞᱟᱹᱜᱤᱫ ᱦᱚᱸ ᱵᱟᱝ, ᱟᱞᱮᱭᱟᱜ ᱚᱱᱛᱚᱨ ᱠᱟᱛᱷᱟ ᱪᱮᱫ ᱞᱮᱠᱟ ᱫᱩᱱᱤᱭᱟᱹ ᱨᱮ ᱪᱮᱫ ᱞᱮᱠᱟ ᱪᱮᱫ ᱪᱮᱠᱟᱜ ᱠᱟᱱᱟ ᱵᱟᱝ ᱪᱮᱠᱟᱜ ᱠᱟᱱᱟ, ᱟᱞᱮ ᱞᱮ ᱛᱤᱦᱤᱧ ᱞᱮ ᱜᱟᱸᱰᱚᱱᱟ, ᱵᱤᱪᱟᱹᱨᱟᱞᱮ, ᱵᱚᱞᱮ ᱟᱹᱠᱷᱤᱨ ᱪᱮᱫ ᱦᱩᱭᱩᱜ ᱠᱟᱱᱟ᱾ ᱟᱨ ᱱᱚᱣᱟ ᱵᱤᱪᱟᱹᱨ ᱨᱮ ᱚᱠᱚᱭ ᱦᱚᱸ ᱟᱞᱚᱯᱮ ᱢᱮᱱᱟ ᱟᱞᱮᱭᱟᱜ ᱠᱚ ᱵᱩᱨᱟᱭᱮᱫᱟ, ᱚᱠᱚᱭ ᱦᱚᱸ ᱟᱞᱚᱯᱮ ᱢᱮᱱᱟ ᱵᱚᱞᱮ ᱟᱞᱮᱭᱟᱜ ᱫᱚᱠᱚ ᱯᱨᱚᱢᱳᱴ ᱮᱫᱟ᱾ ᱱᱚᱣᱟ ᱫᱚ ᱥᱤᱨᱯ ᱟᱞᱮᱭᱟᱜ ᱵᱮᱠᱛᱤᱜᱚᱛ ᱨᱟᱭ ᱠᱟᱱᱟ ᱟᱨ ᱟᱯᱮ ᱯᱮ ᱧᱮᱧᱮᱞ ᱠᱟᱱᱟ ᱱᱚᱣᱟ ᱠᱚ, ᱱᱚᱣᱟ ᱟᱞᱮᱭᱟᱜ ᱱᱚᱣᱟ ᱯᱮᱱᱮ ᱪᱮᱱᱮᱞ᱾ ᱛᱚ ᱤᱧ ᱟᱨᱚᱡᱚᱜᱼᱟ ᱟᱨᱤᱧ ᱱᱮᱦᱚᱨᱚᱜᱼᱟ, ᱡᱩᱫᱤ ᱟᱯᱮ ᱞᱮᱵᱮᱱᱫᱟᱨ ᱥᱚᱨᱮᱱ ᱚᱯᱷᱤᱥᱤᱭᱟᱞ ᱨᱮᱯᱮ ᱧᱮᱧᱮᱞ ᱠᱟᱱ ᱠᱷᱟᱡ ᱟᱨ ᱚᱱᱟ ᱪᱮᱱᱮᱞ ᱨᱮᱯᱮ ᱱᱟᱣᱟ ᱜᱮ ᱠᱷᱟᱡ, ᱛᱚᱵᱮ ᱫᱚ ᱚᱱᱟ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱞᱟᱹᱴᱩ ᱵᱚᱭᱦᱟ ᱱᱚᱰᱮ ᱚᱱᱛᱚᱨ ᱟᱹᱨᱥᱤ ᱤᱭᱩᱴᱩᱵᱽ ᱪᱮᱱᱮᱞ ᱨᱮ ᱡᱩᱫᱤ ᱯᱮ ᱧᱮᱧᱮᱞ ᱠᱟᱱ ᱠᱷᱟᱡ ᱟᱨ ᱚᱱᱟ ᱪᱮᱱᱮᱞ ᱨᱮᱯᱮ ᱱᱟᱣᱟ ᱜᱮ ᱠᱷᱟᱡ, ᱛᱚ ᱡᱚᱛᱚ ᱠᱷᱚᱡ ᱢᱟᱲᱟᱝ ᱨᱮᱫᱚ ᱪᱮᱱᱮᱞ ᱥᱟᱵᱥᱠᱨᱟᱭᱤᱵ ᱯᱮ᱾ ᱟᱨ ᱡᱩᱫᱤ ᱤᱧ ᱠᱟᱹᱴᱤᱡ ᱵᱚᱭᱦᱟᱣᱟᱜ ᱪᱮᱱᱮᱞ ᱯᱮ ᱧᱮᱧᱮᱞ ᱠᱟᱱ ᱠᱷᱟᱡ, ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ ᱨᱮ, ᱛᱚ ᱫᱟᱭᱟ ᱠᱟᱛᱮᱧ ᱱᱮᱦᱚᱨᱚᱜ ᱠᱟᱱᱟ, ᱱᱚᱣᱟ ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱪᱮᱫ ᱞᱮᱠᱟ ᱟᱞᱮ ᱞᱮ ᱜᱟᱞᱢᱟᱨᱟᱣᱟ, ᱵᱤᱪᱟᱹᱨᱟᱞᱮ, ᱵᱟᱹᱭᱥᱤᱭᱟᱞᱮ, ᱚᱱᱟ ᱠᱚᱢᱮᱱᱴ ᱢᱟᱫᱽᱫᱷᱚᱢ ᱛᱮ ᱟᱞᱮ ᱞᱟᱹᱭ ᱥᱩᱡᱷᱟᱹᱣ ᱟᱞᱮ ᱯᱮ᱾ ᱛᱚ ᱪᱚᱞᱤᱭᱮ, ᱵᱮᱵᱤᱞᱚᱢ ᱠᱟᱛᱮ ᱚᱱᱟ ᱵᱷᱤᱰᱤᱭᱳ ᱵᱚᱱ ᱞᱟᱦᱟ ᱥᱮᱫ ᱵᱚᱱ ᱞᱟᱦᱟᱭᱟ᱾ ᱟᱨ ᱟᱞᱮᱭᱟᱜ ᱱᱚᱣᱟ ᱛᱮᱦᱮᱧ ᱢᱩᱫᱽᱫᱟ ᱫᱚ ᱱᱟᱦᱟᱜ ᱢᱚᱱᱳᱡᱽ ᱫᱟ ᱜᱮᱭ ᱫᱚᱦᱚᱭᱟ ᱟᱨ ᱚᱱᱟ ᱨᱮᱭᱟᱜ ᱜᱮᱞᱮ ᱵᱤᱪᱟᱨ ᱵᱤᱢᱟᱨᱥᱟ᱾ ᱛᱚ ᱢᱟ ᱵᱷᱤᱰᱤᱭᱳ ᱵᱟᱝ ᱫᱮᱨᱤ ᱠᱟᱛᱮ ᱢᱚᱱᱳᱡᱽ ᱫᱟ, ᱟᱢ ᱥᱮᱫ ᱜᱮ ᱠᱩᱞᱟᱹᱭ ᱫᱟᱹᱲ ᱠᱮᱫᱟ, ᱢᱟ ᱟᱢ ᱦᱟᱹᱨᱤᱭᱟᱢ ᱠᱟᱱᱟ, ᱢᱟ ᱟᱢ ᱞᱟᱹᱭ ᱨᱟᱠᱟᱵ ᱛᱟᱵᱚᱱ ᱢᱮ᱾ ᱛᱚᱵᱮ ᱠᱟᱛᱷᱟ ᱫᱚ ᱱᱚᱝᱠᱟ ᱠᱟᱱᱟ ᱱᱟᱦᱟᱜ, ᱱᱚᱜᱼᱚᱭ ᱱᱤᱛᱚᱜ ᱟᱹᱰᱤ ᱟᱸᱴ ᱪᱟᱨᱪᱟ ᱨᱮ ᱢᱮᱱᱟᱜᱼᱟ ᱡᱮ ᱚᱠᱟ ᱫᱚ ᱱᱤᱛᱚᱜ ᱟᱵᱚ ᱥᱟᱱᱛᱟᱞ ᱠᱩᱲᱤ ᱮᱴᱟᱜ ᱡᱟᱹᱛ ᱨᱮᱠᱚ ᱡᱟᱶᱟᱭᱚᱜ ᱠᱟᱱᱟ ᱥᱮ ᱵᱟᱯᱞᱟ ᱦᱩᱭᱩᱜ ᱠᱟᱱᱟ᱾ ᱱᱤᱛᱚᱜ ᱯᱷᱤᱞᱦᱟᱞ ᱨᱮ ᱱᱚᱰᱮ ᱵᱚᱱ ᱧᱮᱞ ᱠᱮᱫᱟ ᱛᱮᱞᱜᱟᱢᱟ ᱨᱮ, ᱚᱠᱟ ᱫᱚ ᱡᱩᱦᱤ ᱢᱩᱨᱢᱩ ᱟᱨ ᱩᱱᱤ ᱥᱟᱶ ᱵᱟᱯᱞᱟ ᱦᱩᱭᱮᱱ ᱛᱟᱭᱟ ᱱᱚᱜᱼᱚᱭ ᱚᱠᱟ ᱫᱚ ᱚᱢᱤᱛ ᱠᱩᱢᱟᱨ ᱢᱚᱱᱰᱚᱞ, ᱚᱢᱤᱛ ᱠᱩᱢᱟᱨ ᱯᱚᱱᱰᱤᱛ, ᱚᱠᱟ ᱫᱚ ᱵᱟᱸᱥᱰᱤᱦᱟᱹ ᱨᱮᱱ ᱠᱟᱱᱟ᱾ ᱩᱱᱤ ᱥᱟᱶ ᱱᱚᱜᱼᱚᱭ ᱯᱩᱨᱟᱹ ᱠᱟᱨᱰ ᱱᱚᱣᱟ ᱵᱷᱟᱭᱨᱟᱞ ᱮᱱᱟ ᱟᱨ ᱱᱚᱣᱟ ᱟᱹᱰᱤ ᱟᱸᱴ ᱪᱟᱨᱪᱟ ᱢᱮᱱᱟᱜᱼᱟ᱾ ᱟᱨ ᱥᱟᱶ ᱥᱟᱶᱛᱮ ᱱᱚᱝᱠᱟᱱᱟᱜ ᱦᱚᱸ ᱧᱮᱞᱚᱜ ᱠᱟᱱᱟ, ᱡᱮᱭᱥᱮ ᱮᱠᱮᱱ ᱠᱩᱲᱤ ᱢᱚᱛᱚ ᱫᱚ ᱵᱟᱝ, ᱠᱩᱲᱤ ᱢᱚᱛᱚ ᱫᱚ ᱵᱟᱝ, ᱠᱚᱲᱟ ᱠᱚᱦᱚᱸ ᱵᱚᱞᱮ ᱮᱴᱟᱜ ᱡᱟᱹᱛ ᱨᱮᱱ ᱠᱚᱲᱟ ᱠᱩᱲᱤ ᱥᱟᱶ ᱠᱚ ᱵᱟᱯᱞᱟᱜ ᱠᱟᱱᱟ᱾ ᱱᱚᱝᱠᱟᱱᱟᱜ ᱦᱚᱸ ᱟᱹᱰᱤ ᱩᱛᱟᱹᱨ ᱧᱮᱞᱚᱜᱚᱜ ᱠᱟᱱᱟ᱾ ᱟᱫᱚ ᱱᱚᱣᱟ ᱠᱚᱜᱮ ᱱᱟᱦᱟᱜ ᱛᱮᱦᱮᱧᱟᱜ ᱪᱟᱨᱪᱟ ᱫᱚ᱾ ᱟᱫᱚ ᱱᱚᱣᱟ ᱠᱚᱜᱮ ᱛᱤᱱᱟᱹᱜ ᱟᱸᱴ ᱵᱮᱥᱚᱜ ᱠᱟᱱᱟ ᱥᱮ ᱵᱟᱹᱲᱤᱡᱚᱜ ᱠᱟᱱᱟ, ᱟᱫᱚ ᱱᱚᱣᱟ ᱠᱚ ᱵᱟᱠᱷᱨᱟ ᱛᱮᱜᱮ ᱢᱟ ᱞᱮᱵᱮᱱᱫᱟᱨ, ᱱᱚᱣᱟ ᱠᱚ ᱪᱟᱨᱪᱟ ᱛᱮ ᱟᱢ ᱚᱠᱟ ᱞᱮᱠᱟᱢ ᱵᱩᱡᱷᱟᱹᱣ ᱮᱫᱟ ᱱᱚᱣᱟ ᱠᱚ ᱵᱟᱨᱮᱛᱮ? ᱱᱚᱣᱟ ᱛᱮᱦᱮᱧ ᱱᱚᱣᱟ ᱟᱹᱰᱤ ᱟᱸᱴ ᱪᱟᱨᱪᱟ ᱢᱮᱱᱟᱜᱼᱟ ᱱᱚᱣᱟ ᱵᱤᱥᱚᱭ ᱨᱮ, ᱟᱫᱚ ᱱᱚᱣᱟ ᱟᱢ ᱚᱠᱟ ᱞᱮᱠᱟᱢ ᱵᱩᱡᱷᱟᱹᱣ ᱮᱫᱟ? ᱱᱤᱛ ᱠᱟᱛᱮ-ᱟᱜ ᱥᱚᱢᱚᱭ ᱨᱮ ᱚᱠᱟ ᱧᱮᱞᱚᱜᱚᱜ ᱠᱟᱱᱟ, ᱵᱚᱞᱮ ᱰᱷᱮᱨ ᱛᱮ, ᱥᱮ ᱢᱮᱛᱟᱜ ᱢᱮ ᱵᱚᱞᱮ ᱰᱷᱮᱨ ᱛᱮᱫ ᱫᱚ ᱵᱟᱝ, ᱵᱚᱞᱮ ᱮᱱᱦᱚᱸ ᱞᱟᱜᱽᱵᱷᱟᱜᱽ ᱨᱮ ᱟᱵᱚ ᱠᱚᱨᱮᱱ ᱠᱩᱲᱤ ᱠᱚ ᱥᱮ ᱮᱱᱛᱮᱫ ᱵᱤᱴᱤ ᱜᱤᱫᱽᱨᱟᱹ ᱠᱚ, ᱩᱱᱠᱩ ᱮᱴᱟᱜ ᱡᱟᱹᱛ ᱨᱮ, ᱯᱚᱨ ᱡᱟᱹᱛ ᱨᱮᱠᱚ ᱪᱟᱞᱟᱜ ᱠᱟᱱᱟ᱾ ᱟᱨ ᱮᱱᱛᱮᱫ ᱠᱚᱲᱟ ᱠᱚᱦᱚᱸ ᱱᱚᱝᱠᱟ ᱮᱴᱟᱜ ᱮᱴᱟᱜ ᱫᱤᱥᱚᱢ ᱠᱷᱚᱱ ᱵᱟᱹᱦᱩ ᱠᱚᱠᱚ ᱟᱹᱜᱩᱭᱮᱫ ᱠᱚᱣᱟ, ᱠᱷᱟᱥᱠᱟᱨ ᱱᱚᱣᱟ ᱡᱷᱟᱲᱠᱷᱚᱸᱰ ᱨᱮ ᱵᱟᱨᱭᱟ ᱯᱮᱭᱟ ᱜᱟᱱ ᱱᱚᱝᱠᱟ ᱧᱮᱞ ᱧᱟᱢ ᱟᱠᱟᱱᱟ᱾ ᱟᱨ ᱱᱚᱝᱠᱟ ᱦᱚᱸ ᱢᱮᱱᱟᱜᱼᱟ ᱵᱚᱞᱮ ᱞᱳᱠᱟᱞ ᱨᱮᱱ ᱦᱚᱸ, ᱠᱷᱟᱹᱞᱤ ᱵᱟᱦᱨᱮ ᱫᱤᱥᱚᱢ ᱫᱚ ᱵᱟᱝ, ᱩᱱᱠᱩ ᱦᱚᱸ ᱮᱴᱟᱜ ᱮᱴᱟᱜ ᱡᱟᱹᱛ ᱠᱚᱨᱮᱱ ᱠᱚ ᱵᱟᱯᱞᱟ ᱵᱟᱲᱟ ᱟᱠᱟᱫ ᱠᱚᱣᱟ, ᱠᱚᱲᱟ ᱦᱚᱸ ᱥᱮ ᱮᱱᱛᱮ ᱟᱨ ᱠᱩᱲᱤ ᱦᱚᱸ ᱮᱴᱟᱜ ᱡᱟᱹᱛ ᱨᱮᱠᱚ ᱪᱟᱞᱟᱣ ᱟᱠᱟᱱᱟ᱾ ᱟᱫᱚ ᱱᱚᱣᱟ ᱫᱚ ᱵᱟᱱᱟᱨ ᱜᱮ ᱜᱟᱞᱟᱛ ᱠᱟᱱᱟ᱾ ᱟᱫᱚ ᱟᱭᱢᱟ ᱦᱚᱲ ᱫᱚᱠᱚ ᱦᱩᱫᱤᱥ ᱫᱟ ᱵᱚᱞᱮ ᱠᱚᱲᱟ ᱫᱚᱠᱚ ᱟᱹᱜᱩ ᱦᱚᱪᱚᱣᱟᱱ, ᱩᱱᱠᱩ ᱫᱚ ᱴᱷᱤᱠ ᱜᱮᱭᱟ᱾ ᱟᱨ ᱱᱚᱣᱟ ᱫᱚ ᱵᱤᱞᱠᱩᱞ ᱜᱟᱞᱟᱛ ᱠᱟᱱᱟ᱾ ᱵᱚᱞᱮ ᱠᱩᱲᱤ ᱮᱴᱟᱜ ᱡᱟᱹᱛ ᱨᱮ ᱪᱟᱞᱟᱜ, ᱚᱱᱟ ᱦᱚᱸ ᱜᱟᱞᱟᱛ ᱠᱟᱱᱟ᱾ ᱟᱨ ᱟᱵᱚ ᱠᱚᱲᱟ ᱵᱚᱞᱮ ᱮᱴᱟᱜ ᱡᱟᱹᱛ ᱵᱚᱱ ᱟᱹᱜᱩᱭᱮᱫ ᱠᱚ ᱠᱷᱟᱡ, ᱚᱱᱟ ᱦᱚᱸ ᱜᱟᱞᱟᱛ ᱫᱚ ᱠᱟᱱᱟ᱾ ᱟᱨ ᱮᱱᱛᱮᱫ ᱱᱚᱣᱟ ᱵᱟᱵᱚᱫ ᱫᱚ ᱮᱱᱛᱮ ᱟᱹᱰᱤ ᱜᱟᱹᱦᱤᱨ ᱛᱮ ᱟᱵᱚ ᱜᱟᱯᱟᱞᱢᱟᱨᱟᱣ ᱦᱩᱭᱩᱜ ᱛᱟᱵᱚᱱᱟ᱾ ᱡᱟᱦᱟᱸᱭ ᱪᱟᱞᱟᱜ ᱠᱟᱱ, ᱫᱚᱥ ᱫᱚ ᱩᱱᱤ ᱢᱚᱛᱚᱣᱟᱜ ᱫᱚ ᱵᱟᱝ ᱠᱟᱱᱟ, ᱫᱚᱥ ᱫᱚ ᱟᱵᱚ ᱯᱩᱨᱟᱹ ᱥᱚᱢᱟᱡᱽ ᱨᱮᱭᱟᱜ ᱫᱚᱥ ᱠᱟᱱᱟ᱾ ᱟᱨ ᱮᱱᱛᱮᱫ ᱜᱟᱨᱡᱚᱱᱟᱜ ᱦᱚᱸ ᱚᱱᱟᱨᱮ ᱫᱚᱥ ᱧᱟᱢᱚᱜ ᱠᱟᱱᱟ, ᱚᱱᱠᱟᱱ ᱠᱟᱛᱷᱟ ᱵᱟᱝ ᱠᱟᱱᱟ᱾ ᱟᱢᱨᱮᱱ ᱠᱩᱲᱤ ᱠᱟᱱᱟᱭ, ᱟᱢᱨᱮᱱ ᱠᱚᱲᱟ ᱠᱟᱱᱟᱭ, ᱪᱮᱫ ᱞᱮᱠᱟ ᱩᱱᱤ ᱥᱤᱠᱪᱷᱟᱢ ᱮᱢᱟᱭ ᱠᱟᱱᱟ, ᱪᱮᱫ ᱞᱮᱠᱟ ᱩᱱᱤ ᱟᱢᱮᱢ ᱜᱟᱭᱤᱰᱞᱟᱭᱤᱱ ᱫᱮ ᱠᱟᱱᱟ, ᱫᱷᱮᱭᱟᱱᱟᱭ ᱠᱟᱱᱟᱢ, ᱟᱹᱰᱤ ᱟᱭᱢᱟ ᱨᱚᱠᱚᱢ ᱨᱮᱭᱟᱜ ᱡᱤᱱᱤᱥ ᱨᱮ ᱠᱷᱟᱹᱞᱤ ᱚᱞ ᱯᱟᱲᱦᱟᱣ ᱨᱮ ᱫᱷᱮᱭᱟᱱ ᱢᱚᱛᱚ ᱫᱚ ᱵᱟᱝ, ᱩᱱᱤᱭᱟᱜ ᱚᱠᱟ ᱥᱟᱢᱟᱡᱤᱠ ᱜᱚᱛᱤᱵᱤᱫᱷᱤ ᱪᱮᱫ ᱞᱮᱠᱟ ᱦᱩᱭᱩᱜ ᱞᱮᱠ ᱠᱟᱱᱟ, ᱚᱱᱟ ᱠᱚᱦᱚᱸ ᱟᱹᱰᱤ ᱰᱷᱮᱨ ᱡᱤᱱᱤᱥ ᱱᱚᱜᱼᱚ ᱱᱚᱝᱠᱟᱱᱟᱜ ᱵᱚᱞᱮ ᱢᱮᱱᱟᱜᱼᱟ᱾ ᱟᱨ ᱮᱱᱛᱮᱫ ᱟᱵᱚᱣᱟᱜ ᱥᱚᱢᱟᱡᱽ ᱨᱮ ᱮᱱᱛᱮᱫ ᱚᱱᱟ ᱠᱚ ᱨᱚᱠᱟᱣ ᱞᱟᱹᱜᱤᱫ ᱛᱮ ᱪᱮᱫ ᱵᱮᱵᱚᱥᱛᱷᱟ ᱢᱮᱱᱟᱜᱼᱟ ᱥᱮ ᱵᱟᱹᱱᱩᱜᱼᱟ? ᱠᱷᱟᱹᱞᱤ ᱟᱵᱚ ᱫᱚᱵᱚᱱ ᱧᱮᱞ ᱧᱟᱢ ᱮᱫᱟ, ᱦᱮᱸ, ᱯᱷᱟᱞᱱᱟ ᱨᱮᱱ ᱠᱩᱲᱤ ᱪᱟᱞᱟᱣ ᱮᱱᱟᱭ, ᱪᱟᱞᱟᱣ ᱮᱱᱟᱭ, ᱚᱱᱠᱟ ᱛᱷᱚᱲᱚ ᱦᱩᱭᱩᱜᱼᱟ ᱡᱮ, ᱦᱮᱸ, ᱥᱟᱢᱟᱡᱤᱠ ᱵᱚᱦᱤᱥᱠᱟᱨ ᱠᱟᱨᱳ, ᱠᱚᱢᱮᱱᱴ ᱨᱮᱠᱚ ᱚᱞ ᱯᱮᱨᱮᱡ ᱮᱫᱟ, ᱥᱟᱢᱟᱡᱤᱠ ᱵᱚᱦᱤᱥᱠᱟᱨ ᱠᱟᱨᱳ, ᱠᱷᱟᱹᱞᱤ ᱠᱚᱲᱟ ᱢᱚᱛᱚᱣᱟᱜ ᱯᱮ ᱧᱮᱞ ᱧᱟᱢ ᱮᱫᱟ, ᱵᱟᱝ, ᱠᱷᱟᱹᱞᱤ ᱠᱩᱲᱤ ᱢᱚᱛᱚᱣᱟᱜ ᱯᱮ ᱧᱮᱞ ᱧᱟᱢ ᱮᱫᱟ, ᱠᱚᱲᱟ ᱮᱴᱟᱜ ᱡᱟᱹᱛ ᱠᱚ ᱟᱹᱜᱩᱭᱮᱫ ᱠᱚᱣᱟ, ᱩᱱᱠᱩᱣᱟᱜ ᱵᱟᱯᱮ ᱧᱮᱞ ᱧᱟᱢ ᱮᱫᱟ᱾ ᱵᱚᱞᱠᱤ ᱜᱟᱞᱟᱛ ᱫᱚ ᱵᱟᱱᱟᱨ ᱜᱮ ᱜᱟᱞᱟᱛ ᱠᱟᱱᱟ, ᱚᱱᱠᱟᱱ ᱠᱟᱛᱷᱟ ᱵᱟᱝ ᱠᱟᱱᱟ ᱵᱚᱞᱮ᱾ ᱟᱨ ᱟᱞᱮ ᱫᱚ ᱡᱟᱦᱟᱸᱭᱴᱟᱜ ᱱᱚᱝᱠᱟ ᱠᱷᱟᱹᱞᱤ ᱠᱩᱲᱤ ᱢᱚᱛᱚ ᱞᱮ ᱥᱟᱯᱳᱨᱴ ᱠᱚ ᱠᱟᱱᱟ ᱥᱮ ᱠᱚᱲᱟ ᱢᱚᱛᱚ ᱞᱮ ᱥᱟᱯᱳᱨᱴ ᱠᱚ ᱠᱟᱱᱟ, ᱚᱱᱠᱟᱱ ᱠᱟᱛᱷᱟ ᱵᱟᱝ ᱠᱟᱱᱟ᱾ ᱡᱚ ᱜᱟᱞᱟᱛ ᱠᱟᱱᱟ, ᱜᱟᱞᱟᱛ ᱫᱚ ᱜᱟᱞᱟᱛ ᱜᱮᱞᱮ ᱢᱮᱛᱟᱜᱼᱟ, ᱡᱚ ᱥᱟᱹᱦᱤ ᱠᱟᱱᱟ, ᱚᱱᱟ ᱫᱚ ᱥᱟᱹᱦᱤ ᱜᱮᱞᱮ ᱢᱮᱛᱟᱜᱼᱟ᱾ ᱟᱫᱚ ᱮᱱᱛᱮᱫ ᱱᱚᱣᱟ ᱟᱨᱦᱚᱸ ᱱᱩᱠᱤᱱ ᱚᱱᱛᱚᱨ ᱟᱹᱨᱥᱤ ᱟᱨ ᱱᱩᱭ ᱢᱟᱹᱡᱷᱤ ᱯᱟᱨᱜᱟᱱᱟ ᱵᱟᱹᱭᱥᱤ, ᱱᱩᱠᱤᱱ ᱟᱨᱦᱚᱸ ᱱᱚᱣᱟ ᱪᱮᱫ ᱞᱮᱠᱟ ᱱᱚᱡᱚᱨᱤᱭᱟ ᱛᱮᱠᱤᱱ ᱧᱮᱞ ᱮᱫᱟ, ᱵᱟᱝ ᱫᱚ ᱱᱩᱠᱤᱱ ᱢᱤᱫ ᱯᱚᱠᱷ ᱜᱮᱠᱤᱱ ᱧᱮᱞᱮᱫ ᱠᱟᱱ, ᱵᱟᱝ ᱫᱚ ᱵᱟᱱᱟᱨ ᱯᱚᱠᱷ ᱜᱮᱠᱤᱱ ᱧᱮᱞᱮᱫ ᱠᱟᱱ, ᱟᱫᱚ ᱚᱱᱟ ᱫᱚ ᱱᱤᱛᱚᱜ ᱱᱟᱦᱟᱜ ᱱᱩᱭ ᱢᱚᱱᱳᱡᱽ ᱫᱟᱭ ᱞᱟᱹᱭ ᱥᱟᱰᱮ ᱛᱟᱵᱚᱱᱟ᱾ ᱢᱟ, ᱢᱚᱱᱳᱡᱽ ᱫᱟ᱾ ᱱᱚᱣᱟ ᱫᱚ ᱠᱟᱛᱷᱟ ᱠᱟᱱᱟ, ᱡᱮᱭᱥᱮ ᱱᱤᱛᱚᱜ ᱱᱚᱣᱟ ᱨᱮ ᱟᱭᱢᱟ ᱩᱛᱟᱹᱨ ᱡᱮᱭᱥᱮ ᱚᱠᱚᱭ ᱵᱟᱯᱞᱟᱜ ᱠᱟᱱᱟ, ᱚᱠᱚᱭ ᱮᱴᱟᱜ ᱨᱮ ᱵᱟᱯᱞᱟᱜ ᱠᱟᱱᱟ, ᱚᱠᱚᱭ ᱫᱚᱭ ᱢᱮᱱᱫᱟ, "ᱤᱧ ᱫᱚ ᱟᱹᱫᱤᱵᱟᱹᱥᱤ ᱨᱮᱜᱮᱧ ᱵᱟᱯᱞᱟᱣ ᱠᱟᱱᱟ, ᱮᱴᱟᱜ ᱜᱮᱨ ᱟᱹᱫᱤᱵᱟᱹᱥᱤ ᱨᱮᱫᱚ ᱵᱟᱝ", ᱟᱨ ᱚᱠᱚᱭ ᱫᱚ ᱜᱮᱨ ᱟᱹᱫᱤᱵᱟᱹᱥᱤ ᱨᱮ᱾ ᱟᱫᱚ ᱛᱤᱱᱟᱹᱜ ᱦᱟᱹᱵᱤᱡ ᱥᱟᱹᱦᱤᱭᱟ? ᱵᱚᱞᱮ, ᱡᱮᱭᱥᱮ ᱟᱵᱚ ᱫᱚ ᱥᱟᱱᱛᱟᱞ ᱠᱟᱱᱟ ᱵᱚᱱ, ᱟᱨ ᱟᱹᱫᱤᱵᱟᱹᱥᱤ ᱢᱟ ᱟᱨᱦᱚᱸ ᱮᱴᱟᱜ ᱠᱚᱦᱚᱸ ᱢᱮᱱᱟᱜ ᱠᱚᱣᱟ᱾ ᱥᱟᱱᱛᱟᱞ ᱠᱷᱚᱱ ᱪᱷᱳᱲ ᱠᱟᱛᱮ ᱮᱴᱟᱜ ᱠᱚᱦᱚᱸ ᱟᱹᱫᱤᱵᱟᱹᱥᱤ ᱠᱚ ᱦᱤᱡᱩᱜ ᱠᱟᱱ ᱜᱮᱭᱟ᱾ ᱢᱮᱱᱠᱷᱟᱱ ᱟᱫᱚ ᱵᱚᱞᱮ ᱟᱹᱫᱤᱵᱟᱹᱥᱤ ᱠᱟᱱ ᱠᱷᱟᱡ ᱫᱚᱢ ᱩᱱᱠᱩ ᱥᱟᱶ ᱵᱟᱯᱞᱟ ᱫᱟᱲᱮᱭᱟᱜᱼᱟ ᱥᱮ ᱵᱟᱢ ᱵᱟᱯᱞᱟ ᱫᱟᱲᱮᱭᱟᱜᱼᱟ, ᱱᱚᱣᱟ ᱦᱚᱸ ᱢᱤᱫᱴᱮᱡ ᱠᱟᱛᱷᱟ ᱠᱟᱱᱟ᱾ ᱟᱨ ᱥᱟᱶᱛᱮ ᱡᱮᱭᱥᱮ ᱚᱠᱚᱭ ᱢᱟ, ᱟᱪᱪᱷᱟ, ᱜᱮᱨ ᱟᱹᱫᱤᱵᱟᱹᱥᱤ ᱨᱮ ᱵᱟᱯᱞᱟᱜ ᱠᱟᱱ ᱠᱷᱟᱡ ᱩᱱᱤ ᱢᱟ ᱜᱮᱨ ᱟᱹᱫᱤᱵᱟᱹᱥᱤ᱾ ᱢᱮᱱᱠᱷᱟᱱ ᱡᱮᱭᱥᱮ ᱱᱚᱰᱮᱢ ᱧᱮᱞ ᱠᱮᱜᱼᱟ ᱥᱤᱢᱲᱟᱹ ᱨᱮ, ᱥᱤᱢᱲᱟᱹ ᱨᱮ ᱚᱠᱚᱭ ᱱᱩᱭ ᱯᱨᱚᱢᱳᱫ ᱢᱮᱱᱟᱭᱟ, ᱟᱫᱚ ᱱᱩᱭ ᱦᱚᱸ ᱮᱴᱟᱜ, ᱡᱮᱭᱥᱮ ᱟᱵᱚ ᱥᱟᱱᱛᱟᱲ ᱠᱷᱚᱡ ᱫᱚ ᱮᱴᱟᱜ ᱠᱩᱲᱤ ᱜᱮᱭ ᱵᱟᱯᱞᱟ ᱟᱠᱟᱫᱮᱭᱟ᱾ ᱟᱫᱚ ᱢᱮᱱᱠᱷᱟᱡ ᱢᱮᱱᱫᱟ ᱵᱚᱞᱮ ᱟᱹᱫᱤᱵᱟᱹᱥᱤ ᱠᱟᱱ ᱜᱮᱭᱟ᱾ ᱟᱫᱚ ᱱᱚᱣᱟ ᱦᱚᱸ ᱛᱤᱱᱟᱹᱜ ᱡᱩᱛᱩᱜ ᱠᱟᱱᱟ ᱥᱮ ᱵᱟᱝ ᱡᱩᱛᱩᱜ ᱠᱟᱱᱟ? ᱛᱚᱵᱮ ᱟᱢ, ᱟᱪᱪᱷᱟ ᱪᱚᱱᱟᱨᱟᱢ, ᱱᱚᱣᱟ ᱨᱮ ᱟᱢ ᱪᱮᱫ ᱮᱢ ᱢᱮᱱ ᱠᱮᱭᱟ? ᱱᱚᱣᱟ ᱨᱮ ᱛᱤᱱᱟᱹᱜ ᱡᱩᱛᱩᱜ ᱠᱟᱱᱟ ᱥᱮ ᱵᱟᱝ ᱡᱩᱛᱩᱜ ᱠᱟᱱᱟ? ᱟᱪᱪᱷᱟ, ᱟᱹᱫᱤᱵᱟᱹᱥᱤ ᱠᱟᱱ ᱜᱮᱭᱟᱭ ᱩᱱᱤ, ᱟᱨ ᱜᱟᱹᱭᱨ ᱟᱹᱫᱤᱵᱟᱹᱥᱤ ᱫᱚᱭ ᱵᱟᱝ ᱠᱟᱱᱟ, ᱢᱮᱱᱠᱷᱟᱱ ᱟᱵᱚ ᱥᱟᱱᱛᱟᱲ ᱡᱟᱹᱛ ᱫᱚᱭ ᱵᱟᱝ ᱠᱟᱱᱟ᱾ ᱟᱫᱚ ᱱᱚᱝᱠᱟ, ᱱᱚᱣᱟ ᱨᱮ ᱟᱢ ᱪᱮᱫ ᱞᱮᱠᱟᱢ ᱵᱩᱡᱷᱟᱹᱣᱟ? ᱵᱩᱞᱟᱹᱫ ᱫᱟ, ᱤᱧᱟᱹᱜ ᱡᱚ ᱵᱮᱠᱛᱤᱜᱚᱛ ᱨᱟᱭ ᱠᱟᱱᱟ, ᱵᱚᱞᱮ ᱡᱟᱦᱟᱱᱤᱡ ᱢᱤᱫᱴᱮᱡ, ᱥᱟᱯᱳᱡ ᱫᱮᱴ, ᱢᱤᱫᱴᱮᱡ ᱵᱤᱛᱠᱤᱞ ᱟᱨ ᱢᱤᱫᱴᱮᱡ ᱰᱟᱝᱨᱟ, ᱡᱟᱱᱣᱟᱨ ᱫᱚᱠᱤᱱ ᱡᱟᱱᱣᱟᱨ ᱠᱟᱱᱟ᱾ ᱡᱟᱱᱣᱟᱨ ᱠᱟᱱᱟ᱾ ᱯᱩᱱᱭᱟ ᱠᱟᱴᱟ, ᱢᱤᱫᱴᱮᱡ ᱪᱟᱢᱰᱚᱞ, ᱟᱨ ᱥᱮᱢ ᱰᱷᱟᱸᱪᱟ ᱫᱚ ᱚᱱᱠᱟ ᱜᱮ᱾ ᱠᱟᱹᱵᱷᱤᱢ ᱧᱮᱞ ᱟᱠᱟᱫ ᱠᱚᱣᱟ ᱵᱚᱞᱮ ᱵᱤᱛᱠᱤᱞ ᱫᱚ ᱰᱟᱝᱨᱟ ᱥᱟᱶ ᱫᱩᱞᱟᱹᱲ ᱦᱩᱭᱩᱜ ᱠᱟᱱᱟ ᱥᱮ ᱥᱚᱱᱞᱚᱭᱚᱱ ᱦᱩᱭᱩᱜ ᱠᱟᱱᱟ? ᱵᱟᱝ ᱦᱩᱭᱩᱜ ᱠᱟᱱᱟ᱾ ᱛᱚ ᱟᱹᱫᱤᱵᱟᱹᱥᱤ ᱢᱟ ᱟᱹᱫᱤᱵᱟᱹᱥᱤ ᱜᱮ᱾ ᱟᱫᱚ ᱟᱢ ᱚᱸᱰᱮ ᱱᱟᱦᱟᱜ ᱮᱢ ᱢᱮᱱᱟ, ᱦᱮᱸ, ᱦᱟᱹᱱᱤ ᱯᱟᱹᱦᱲᱤᱭᱟ ᱦᱚᱸᱭ ᱟᱹᱫᱤᱵᱟᱹᱥᱤ ᱠᱟᱱ ᱜᱮᱭᱟ, ᱩᱨᱟᱣ ᱦᱚᱸᱭ ᱟᱹᱫᱤᱵᱟᱹᱥᱤ ᱠᱟᱱ ᱜᱮᱭᱟ, ᱥᱮ ᱵᱟᱝ? ᱟᱫᱚ ᱱᱚᱰᱮ ᱟᱵᱚ 12 ᱜᱚᱴᱮᱡ ᱡᱚ ᱯᱟᱹᱨᱤᱥ ᱢᱮᱱᱟᱜ ᱛᱟᱵᱚᱱᱟ, ᱛᱚ ᱚᱱᱟ ᱯᱟᱹᱨᱤᱥ ᱵᱷᱤᱛᱨᱤ ᱨᱮᱢ ᱵᱟᱯᱞᱟ ᱞᱮᱱᱠᱷᱟᱱ ᱫᱚ ᱪᱮᱫ ᱵᱩᱨᱟᱭ ᱢᱮᱱᱟᱜᱼᱟ? ᱤᱧ ᱫᱚ ᱚᱱᱟᱧ ᱢᱮᱱ ᱦᱚᱪᱚᱭᱟ᱾ ᱟᱨ ᱡᱮᱭᱥᱮ ᱱᱚᱝᱠᱟ ᱦᱚᱸ ᱢᱮᱱᱟᱜᱼᱟ ᱪᱩᱱᱟᱨᱟᱢ, ᱱᱤᱛᱚᱜ ᱟᱵᱚᱣᱟᱜ ᱥᱚᱢᱟᱡᱽ ᱨᱮ ᱱᱚᱝᱠᱟ ᱨᱟᱭᱨᱤᱛ ᱪᱟᱞᱟᱣ ᱦᱤᱡᱩᱜ ᱠᱟᱱᱟ ᱥᱮᱫᱟᱭ ᱠᱷᱚᱱ, ᱚᱠᱟ ᱦᱤᱡᱩᱜ ᱠᱟᱱ, ᱵᱚᱞᱮ ᱡᱮᱭᱥᱮ ᱡᱟᱦᱟᱸᱭ, ᱡᱮᱭᱥᱮ ᱢᱤᱫᱴᱮᱡ ᱩᱫᱟᱦᱚᱨᱚᱱ ᱱᱩᱭ ᱤᱭᱟᱹ ᱜᱮᱵᱚᱱ ᱢᱮᱱᱟ, ᱱᱩᱭ ᱚᱠᱚᱭ ᱫᱚ ᱛᱮᱞᱜᱟᱢᱟ ᱨᱮᱱ ᱱᱩᱭ ᱡᱩᱦᱤ ᱢᱩᱨᱢᱩ᱾ ᱡᱩᱦᱤ ᱢᱩᱨᱢᱩ, ᱭᱟᱱᱤ ᱡᱩᱦᱤ ᱢᱩᱨᱢᱩ ᱠᱟᱱᱟᱭ᱾ ᱱᱩᱭ ᱡᱩᱦᱤ ᱢᱩᱨᱢᱩ ᱟᱵᱚᱣᱟᱜ ᱨᱟᱭᱨᱤᱛ ᱱᱚᱝᱠᱟ ᱢᱮᱱᱟᱜᱼᱟ, ᱵᱚᱞᱮ ᱱᱩᱭ ᱢᱩᱨᱢᱩ ᱨᱮ ᱵᱟᱭ ᱵᱟᱯᱞᱟ ᱫᱟᱲᱮᱭᱟᱜᱼᱟ᱾ ᱦᱮᱸ᱾ ᱟᱨ ᱢᱮᱱᱠᱷᱟᱱ ᱩᱱᱤ ᱦᱚᱲ ᱠᱟᱱ ᱜᱮᱭᱟᱭ, ᱡᱟᱦᱟᱱ ᱵᱚᱞᱮ ᱟᱵᱚ ᱥᱟᱱᱛᱟᱞ ᱠᱟᱱ ᱜᱮᱭᱟᱭ᱾ ᱩᱱᱤ ᱢᱩᱨᱢᱩ ᱠᱚᱲᱟ ᱡᱩᱫᱤ ᱵᱟᱯᱞᱟᱭᱮᱭᱟ, ᱛᱚᱵᱮ ᱩᱱᱤ ᱥᱟᱱᱛᱟᱞ ᱠᱟᱱ ᱜᱮᱭᱟ, ᱢᱮᱱᱠᱷᱟᱱ ᱵᱟᱝ ᱜᱟᱱᱚᱜᱼᱟ᱾ ᱟᱫᱚ ᱡᱩᱫᱤ ᱟᱵᱚ ᱥᱟᱱᱛᱟᱞ ᱥᱟᱱᱛᱟᱞ ᱨᱮ ᱱᱚᱝᱠᱟᱱᱟᱜ ᱨᱟᱭᱨᱤᱛ ᱢᱮᱱᱟᱜᱼᱟ, ᱵᱚᱞᱮ ᱚᱱᱟ ᱥᱤᱢᱟᱹ ᱢᱮᱱᱟᱜᱼᱟ, ᱱᱩᱭ ᱥᱚᱸᱜᱮ ᱵᱟᱝ ᱜᱟᱱᱚᱜᱼᱟ, ᱵᱟᱝ ᱡᱩᱛᱩᱜᱼᱟ, ᱛᱚᱵᱮ ᱡᱩᱫᱤ ᱩᱱᱤ ᱟᱵᱚ ᱥᱟᱱᱛᱟᱞ ᱢᱩᱫᱽ ᱨᱮᱜᱮ ᱵᱟᱝ ᱡᱩᱛᱩᱜ ᱠᱟᱱ ᱠᱷᱟᱡ, ᱯᱷᱤᱨ ᱟᱨᱦᱚᱸ ᱮᱴᱟᱜ ᱡᱟᱹᱛᱤ ᱨᱮᱫᱚ ᱪᱤᱠᱟ ᱦᱩᱭᱩᱜᱼᱟ, ᱡᱟᱦᱟᱸ ᱛᱤᱱᱟᱹᱜ ᱟᱹᱫᱤᱵᱟᱹᱥᱤ ᱠᱟᱱ? ᱮᱠᱫᱚᱢ, ᱮᱠᱫᱚᱢ ᱱᱚᱣᱟ ᱠᱟᱛᱷᱟ ᱤᱧ ᱟᱢᱤᱧ ᱜᱚᱲᱚ ᱟᱢᱟ, ᱟᱨ ᱤᱧ ᱱᱚᱣᱟ ᱠᱟᱛᱷᱟ ᱤᱧᱟᱹᱜ ᱵᱤᱪᱟᱨ ᱫᱷᱟᱨᱟ ᱚᱱᱟᱜᱮ ᱞᱟᱹᱭ ᱞᱟᱹᱜᱤᱫ ᱤᱧ ᱢᱮᱱᱮᱫ ᱛᱟᱦᱮᱸᱜᱼᱟ᱾ ᱮᱱᱛᱮᱫ ᱱᱚᱣᱟ ᱫᱚ ᱫᱟ ᱧᱮᱞ ᱢᱮ, ᱟᱹᱫᱤᱵᱟᱹᱥᱤ ᱦᱚᱸ ᱟᱭᱢᱟ ᱜᱚᱴᱮᱡ ᱠᱚ ᱦᱟᱹᱴᱤᱧ ᱟᱠᱟᱫ ᱵᱚᱱᱟ ᱛᱚ᱾ ᱚᱱᱟᱨᱮ ᱱᱟᱦᱟᱜ ᱢᱤᱫᱴᱮᱡ ᱢᱮᱱᱟᱭᱟ ᱩᱨᱟᱸᱣ, ᱡᱮᱭᱥᱮ ᱯᱨᱚᱢᱳᱫ ᱫᱟ ᱨᱮᱱ ᱩᱨᱟᱸᱣ ᱢᱮᱱᱟᱭᱟ, ᱮᱥᱴᱤ ᱨᱮᱜᱮ ᱦᱤᱡᱩᱜ ᱠᱟᱱᱟ, ᱴᱷᱤᱠ ᱜᱮ, ᱞᱮᱠᱤᱱ 12 ᱜᱚᱴᱮᱡ ᱡᱚ ᱯᱟᱹᱨᱤᱥ ᱠᱚ ᱦᱟᱹᱴᱤᱧ ᱟᱠᱟᱫᱟ ᱱᱟᱦᱟᱜ, ᱚᱱᱟ ᱠᱷᱚᱡ ᱫᱚ ᱱᱟᱦᱟᱜ ᱵᱟᱦᱨᱮᱜ ᱠᱟᱱᱟ, ᱥᱮ ᱵᱟᱝ? ᱚᱱᱟ ᱨᱮᱦᱚᱸ ᱟᱹᱰᱤ ᱢᱚᱡᱽ ᱟᱵᱚᱣᱟᱜ ᱥᱟᱱᱛᱟᱲ ᱥᱚᱢᱟᱡᱽ ᱫᱚ ᱥᱩᱥᱟᱹᱨ ᱥᱟᱶᱟᱨ ᱠᱟᱛᱮ ᱠᱚ ᱵᱮᱱᱟᱣ ᱠᱟᱫᱟ᱾ ᱟᱹᱰᱤ ᱢᱚᱡᱮᱢ ᱢᱮᱱ ᱠᱮᱫᱟ, ᱢᱩᱨᱢᱩ ᱫᱚ ᱜᱚᱴᱟ ᱫᱤᱥᱚᱢ, ᱟᱵᱚ ᱫᱚᱵᱚᱱ ᱠᱩᱴᱩᱢᱵ ᱯᱚᱨᱤᱵᱟᱨ ᱠᱟᱱᱟ᱾ ᱟᱢᱟᱜ ᱮᱠᱟᱞ ᱡᱤᱱᱫᱮᱜᱤ ᱫᱚ ᱵᱟᱹᱱᱩᱜ ᱛᱟᱢᱟ ᱫᱟ, ᱴᱷᱤᱠ ᱜᱮ? ᱟᱢᱟᱜ ᱱᱚᱣᱟ ᱮᱠᱟᱞ ᱡᱤᱱᱫᱮᱜᱤ ᱫᱚ ᱵᱟᱹᱱᱩᱜ ᱛᱟᱢᱟ, ᱱᱚᱣᱟ ᱡᱤᱱᱫᱮᱜᱤ ᱫᱚ ᱟᱢᱟᱜ ᱫᱚ ᱥᱟᱢᱩᱦᱤᱠ ᱠᱟᱱ ᱛᱟᱢᱟ᱾ ᱮᱠᱟᱞ ᱥᱟᱢᱩᱦᱤᱠ ᱠᱟᱱᱟ᱾ ᱮᱠᱟᱞ ᱥᱟᱢᱩᱦᱤᱠ ᱠᱟᱱᱟ᱾ ᱚᱱᱟ ᱤᱭᱟᱹᱛᱮ ᱟᱵᱚ ᱫᱚ ᱜᱚᱴᱟ ᱫᱤᱥᱚᱢ ᱨᱮᱱ, ᱢᱮᱱᱟ ᱠᱚ ᱡᱮᱥᱮ ᱤᱧ ᱵᱮᱥᱨᱟ ᱠᱟᱱᱟ, ᱛᱚ ᱜᱚᱴᱟ ᱫᱤᱥᱚᱢ ᱨᱮᱱ ᱵᱮᱥᱨᱟ ᱛᱤᱱᱟᱹᱜ ᱢᱮᱱᱟᱜ ᱠᱚᱣᱟ, ᱡᱚᱛᱚ ᱞᱮ ᱵᱚᱭᱦᱟ ᱠᱟᱱᱟ᱾ ᱮᱠᱟᱞ ᱵᱚᱭᱦᱟ᱾ ᱮᱠᱟᱞ ᱵᱚᱭᱦᱟ᱾ ᱟᱨ ᱚᱱᱟ ᱤᱭᱟᱹ ᱛᱮᱜᱮ ᱵᱚᱭᱦᱟ ᱨᱮᱫᱚ ᱟᱵᱚ ᱱᱚᱣᱟ ᱤᱭᱟᱹ ᱚᱠᱟ ᱫᱚ ᱫᱩᱞᱟᱹᱲ ᱥᱟᱹᱜᱟᱹᱭ ᱥᱮ ᱵᱟᱯᱞᱟ ᱥᱟᱹᱜᱟᱹᱭ, ᱱᱚᱣᱟ ᱫᱚ ᱵᱟᱝ ᱡᱚᱲᱟᱜᱼᱟ᱾ ᱵᱟᱝ ᱡᱚᱲᱟᱜᱼᱟ᱾ ᱟᱫᱚ ᱚᱱᱟ ᱤᱭᱟᱹᱛᱮ ᱤᱧᱟᱹᱜ ᱵᱤᱪᱟᱨ ᱫᱷᱟᱨᱟ ᱫᱚᱭ ᱢᱮᱱ ᱮᱫᱟ, 12 ᱜᱚᱴᱮᱡ ᱨᱮᱜᱮ ᱪᱮᱫ ᱞᱮᱠᱟ ᱟᱵᱚᱨᱮᱱ ᱦᱟᱯᱲᱟᱢ ᱠᱚᱠᱚ ᱦᱩᱫᱤᱥ ᱟᱠᱟᱫᱟ, ᱟᱹᱱ ᱟᱹᱨᱤ ᱱᱮᱠ ᱫᱚᱥᱛᱩᱨ ᱠᱚ ᱵᱮᱱᱟᱣ ᱦᱚᱴᱚ ᱟᱠᱟᱫᱟ, ᱱᱚᱣᱟ ᱫᱚ ᱟᱹᱰᱤ ᱢᱚᱡᱽ ᱜᱮᱭᱟ᱾ ᱟᱨ ᱚᱱᱟ ᱟᱫᱷᱟᱨ ᱛᱮᱵᱚᱱ ᱪᱟᱞᱟᱣ ᱞᱮᱱᱠᱷᱟᱡ ᱠᱟᱹᱦᱤ ᱱᱟ ᱠᱟᱹᱦᱤ ᱤᱧᱤᱧ ᱵᱩᱡᱷᱟᱹᱣ ᱮᱫᱟ ᱟᱵᱚ ᱫᱚ ᱢᱤᱫᱴᱮᱡ ᱚᱱᱟ ᱪᱟᱭ ᱪᱟᱢᱯᱟ ᱦᱤᱦᱤᱲᱤ ᱯᱤᱯᱤᱲᱤ ᱚᱱᱟ ᱫᱤᱥᱚᱢ ᱞᱮᱠᱟ ᱟᱵᱚᱣᱟᱜ ᱱᱚᱰᱮ ᱥᱩᱞᱩᱠ᱾ ᱢᱮᱱ ᱟᱠᱚ ᱫᱟ, ᱤᱧ ᱢᱮᱱᱟ ᱱᱚᱰᱮ ᱵᱚᱞᱮ ᱢᱟᱫᱷᱚ ᱥᱤᱝ ᱵᱤᱰᱨᱟᱹᱣ ᱞᱮᱫ ᱵᱚᱱᱟ᱾ ᱟᱫᱚ ᱪᱮᱫᱟᱜ ᱵᱚᱱ ᱫᱟᱹᱲ ᱞᱮᱫᱟ? ᱩᱱᱨᱮ ᱱᱚᱣᱟ ᱤᱭᱟᱹ ᱛᱮᱵᱚᱱ ᱫᱟᱹᱲ ᱞᱮᱫᱟ, ᱢᱤᱫᱴᱮᱡ ᱤᱡᱽᱡᱚᱛ ᱠᱟᱠᱷᱟᱱ ᱛᱮ᱾ ᱩᱱᱤ ᱵᱤᱫᱷᱣᱟᱹ ᱜᱤᱫᱽᱨᱟᱹ, ᱠᱟᱨᱟᱢ ᱜᱩᱨᱩ ᱠᱚ ᱞᱟᱹᱭᱟ, ᱛᱤᱱᱟᱹᱜ ᱫᱷᱟᱹᱵᱤᱡ ᱥᱟᱹᱨᱤᱭᱟ ᱵᱟᱹᱧ ᱞᱟᱹᱭᱟ, ᱵᱟᱹᱧ ᱞᱟᱹᱭ ᱫᱟᱲᱮᱭᱟᱜᱼᱟ, ᱞᱮᱠᱤᱱ ᱢᱮᱱᱠᱷᱟᱱ ᱤᱛᱤᱦᱟᱥ ᱠᱟᱱᱟ᱾ ᱤᱛᱤᱦᱟᱥ ᱠᱟᱱᱟ᱾ ᱵᱚᱞᱮ ᱟᱠᱚᱣᱟᱜ ᱤᱡᱽᱡᱚᱛ ᱵᱟᱧᱪᱟᱣ ᱞᱟᱹᱜᱤᱫ, ᱩᱱᱠᱩ ᱢᱤᱫᱴᱮᱡ ᱠᱩᱲᱤ ᱜᱤᱫᱽᱨᱟᱹᱣᱟᱜ ᱤᱡᱽᱡᱚᱛ ᱵᱟᱧᱪᱟᱣ ᱞᱟᱹᱜᱤᱫ, ᱟᱠᱚᱨᱮᱱ ᱦᱚᱯᱚᱱ ᱮᱨᱟ ᱵᱤᱴᱤᱭᱟᱜ ᱤᱡᱽᱡᱚᱛ ᱵᱟᱧᱪᱟᱣ ᱞᱟᱹᱜᱤᱫ ᱩᱱᱠᱩ ᱦᱟᱱᱮ ᱚᱡᱚᱭ ᱜᱟᱰᱟ ᱡᱟᱞᱟᱯᱩᱨᱤ ᱫᱟᱜ ᱥᱮᱣᱟ ᱛᱮᱠᱚ ᱯᱟᱨᱚᱢ ᱞᱮᱫᱟ᱾ ᱟᱨ ᱱᱚᱰᱮ ᱱᱚᱜᱼᱚᱭ ᱠᱚ ᱚᱱᱟ ᱤᱱᱟᱹᱜ ᱢᱚᱡᱽ ᱫᱷᱟᱹᱨᱛᱤ ᱫᱟᱜ ᱠᱚ ᱵᱟᱹᱜᱤᱭᱟᱫ ᱛᱟᱦᱮᱸᱫ᱾ ᱪᱮᱫ ᱤᱭᱟᱹᱛᱮ? ᱮᱱᱮ ᱮᱱᱟ ᱤᱡᱽᱡᱚᱛ ᱠᱟᱠᱷᱟᱱ ᱛᱮ᱾ ᱟᱨ ᱱᱤᱛᱚᱜ ᱮᱢ ᱢᱮᱱᱫᱟ ᱵᱚᱞᱮ ᱚᱱᱟ ᱫᱚ ᱪᱮᱫ ᱮᱢ ᱤᱡᱽᱡᱚᱛ ᱮᱢ ᱢᱮᱛᱟᱜ ᱠᱟᱱᱟ? ᱩᱱᱤ ᱦᱚᱪᱚᱭ ᱢᱟᱱᱣᱟ ᱠᱟᱱ ᱜᱮ᱾ ᱟᱫᱚ ᱱᱚᱝᱠᱟ ᱦᱩᱭᱩᱜᱼᱟ? ᱟᱫᱚ ᱱᱚᱣᱟ ᱤᱧ ᱞᱮᱵᱮᱱᱫᱚᱨ ᱫᱟᱥ ᱤᱧ ᱢᱮᱱᱟ, ᱞᱮᱵᱮᱱᱫᱚᱨ ᱫᱟ, ᱪᱮᱫ ᱱᱚᱣᱟ ᱨᱮ ᱟᱢ ᱪᱮᱫ ᱮᱢ ᱢᱮᱱᱟ? ᱟᱪᱪᱷᱟ ᱪᱩᱱᱟᱨᱟᱢ, ᱵᱚᱞᱮ ᱚᱱᱮᱢ ᱨᱚᱲ ᱵᱟᱲᱟ ᱠᱮᱫ ᱟᱹᱰᱤ ᱡᱤᱞᱤᱧ ᱠᱤᱥᱟᱹ ᱠᱟᱹᱦᱱᱤ ᱠᱚ, ᱟᱨ ᱡᱚᱛᱚ ᱜᱮ ᱟᱹᱰᱤ ᱱᱟᱯᱟᱭ ᱜᱮ᱾ ᱟᱫᱚ ᱵᱚᱞᱮ ᱱᱤᱛ ᱠᱟᱛᱮ ᱟᱜ ᱥᱚᱢᱚᱭ ᱨᱮ ᱚᱠᱟ ᱟᱵᱚᱣᱟᱜ ᱵᱚᱞᱮ ᱥᱚᱢᱟᱡᱽ ᱨᱮᱱ ᱠᱩᱲᱤ ᱜᱤᱫᱽᱨᱟᱹ ᱠᱚ ᱥᱮ ᱠᱚᱲᱟ ᱜᱤᱫᱽᱨᱟᱹ ᱠᱚ ᱮᱴᱟᱜ ᱡᱟᱹᱛ ᱥᱟᱞᱟᱜ ᱱᱚᱝᱠᱟ ᱵᱟᱹᱦᱩ ᱡᱟᱶᱟᱭᱚᱜ ᱨᱮᱭᱟᱜ ᱠᱤᱥᱟᱹ ᱦᱩᱭᱩᱜ ᱠᱟᱱ, ᱟᱫᱚ ᱱᱚᱣᱟ ᱚᱠᱟ ᱞᱮᱠᱟ ᱛᱮᱵᱚᱱ ᱨᱚᱠᱟᱣᱟ, ᱚᱠᱟ ᱞᱮᱠᱟᱛᱮ ᱱᱚᱣᱟ ᱵᱚᱱ ᱯᱟᱦᱟᱞᱟ, ᱱᱚᱣᱟ ᱵᱟᱵᱚᱫ ᱪᱮᱫ ᱠᱚ ᱪᱮᱠᱟ ᱦᱩᱭᱩᱜ ᱛᱟᱵᱚᱱᱟ? ᱟᱫᱚ ᱱᱚᱣᱟ ᱟᱵᱮᱱ ᱴᱷᱮᱱ ᱟᱪᱪᱷᱟ ᱠᱩᱞᱤᱧ ᱫᱚᱦᱚᱭᱮᱫ ᱠᱟᱱᱟ᱾ ᱟᱨ ᱢᱟ ᱢᱚᱱᱳᱡᱽ ᱫᱟ ᱞᱟᱹᱭ ᱛᱟᱵᱚᱱ ᱢᱮ, ᱪᱮᱫ ᱠᱚ ᱪᱮᱠᱟ ᱞᱮᱠᱷᱟᱡ ᱵᱚᱞᱮ ᱱᱚᱣᱟ ᱠᱚ ᱵᱚᱞᱮ ᱨᱚᱠᱟᱵ ᱛᱟᱵᱚᱱᱟ ᱟᱵᱚᱣᱟᱜ᱾ ᱪᱮᱫᱟᱜ ᱥᱮ ᱱᱚᱝᱠᱟᱱᱟᱜ ᱡᱤᱱᱤᱥ ᱨᱮ ᱧᱮᱞᱚᱜᱚᱜ ᱠᱟᱱᱟ, ᱟᱵᱚ ᱠᱚᱨᱮᱱ ᱠᱩᱲᱤ ᱜᱤᱫᱽᱨᱟᱹ ᱮᱴᱟᱜ ᱡᱟᱹᱛ ᱨᱮᱠᱚ ᱪᱟᱞᱟᱣᱱᱟ, ᱪᱟᱦᱮ ᱡᱚᱞᱦᱟ ᱨᱮ, ᱫᱤᱠᱩ ᱨᱮ, ᱠᱚᱭ ᱵᱟᱛ ᱨᱮ, ᱚᱸᱰᱮ MLA, MP ᱠᱚᱭ ᱵᱟᱛ ᱩᱱᱤ ᱵᱮᱱᱟᱣ ᱤᱫᱤ ᱠᱟᱱᱟᱭ, ᱟᱨᱦᱚᱸ ᱱᱩᱠᱨᱤ ᱠᱚ ᱧᱟᱢ ᱠᱟᱛᱮ ᱩᱱᱤ ᱟᱨᱦᱚᱸ ᱚᱱᱟ ᱱᱩᱠᱨᱤ ᱨᱮᱭᱟᱜ ᱡᱮ ᱯᱷᱟᱭᱫᱟ ᱠᱟᱱᱟ, ᱡᱮ ᱯᱚᱭᱥᱟ ᱦᱩᱭᱩᱜ ᱠᱟᱱᱟ ᱱᱩᱠᱨᱤ ᱠᱟᱛᱮ, ᱚᱱᱟ ᱠᱚᱠᱚ ᱩᱯᱭᱳᱜᱮᱫ ᱠᱟᱱᱟ᱾ ᱟᱫᱚ ᱱᱚᱣᱟ ᱚᱠᱟ ᱞᱮᱠᱟᱛᱮ ᱨᱚᱠᱟᱵᱼᱟ, ᱱᱚᱣᱟ ᱢᱮᱱ ᱡᱤᱱᱤᱥ, ᱚᱱᱟ ᱢᱟ ᱞᱟᱹᱭ ᱛᱟᱵᱚᱱ ᱢᱮ᱾ ᱧᱮᱞ ᱢᱮ ᱞᱮᱵᱮᱱᱫᱟᱨ, ᱱᱚᱣᱟ ᱡᱮᱭᱥᱮ ᱱᱩᱠᱨᱤ, ᱱᱚᱣᱟ ᱠᱚᱫᱚ ᱱᱩᱠᱨᱤ ᱨᱮᱭᱟᱜ ᱠᱟᱛᱷᱟ ᱫᱚ ᱡᱮᱭᱥᱮ ᱱᱚᱣᱟ ᱢᱟ ᱡᱮᱭᱥᱮ ᱢᱤᱫᱴᱮᱱ, ᱟᱵᱚ ᱫᱚ ᱡᱮᱭᱥᱮ ᱩᱱᱠᱩ ᱦᱚᱸ ᱟᱹᱫᱤᱵᱟᱹᱥᱤ, ST, ᱚᱱᱟ ᱞᱟᱦᱟᱨᱮ ᱚᱠᱟ ᱫᱚ ᱞᱟᱦᱟᱨᱮ ᱟᱹᱞᱤᱧ ᱞᱤᱧ ᱪᱟᱨᱪᱟ ᱧᱚᱜ ᱠᱮᱫᱟ, ᱱᱩᱭ ᱪᱩᱱᱟᱨᱟᱢ ᱛᱟᱹᱞᱤᱧ, ᱵᱚᱞᱮ ᱡᱮᱭᱥᱮ ᱱᱤᱛᱚᱜ ᱟᱵᱚ ᱫᱚᱵᱚᱱ ᱟᱹᱫᱤᱵᱟᱹᱥᱤ ᱠᱟᱱᱟ, ᱩᱱᱤ ᱦᱚᱸ ᱡᱮᱭᱥᱮ ᱯᱨᱚᱢᱳᱫ ᱟᱜ ᱵᱚᱱ ᱪᱟᱨᱪᱟ ᱧᱚᱜ ᱠᱮᱫᱟ᱾ ᱟᱪᱪᱷᱟ, ᱵᱤᱪ ᱨᱮ ᱟᱨᱦᱚᱸᱧ ᱨᱚᱠᱟᱣ ᱢᱮᱭᱟ, ᱵᱚᱞᱮ ᱦᱟᱢᱮᱥᱟ ᱱᱩᱭ ᱯᱨᱚᱢᱳᱫ ᱫᱟᱣᱟᱜ ᱩᱫᱟᱦᱚᱨᱚᱱ ᱜᱮᱢ ᱮᱢ ᱫᱟ, ᱪᱮᱫ ᱵᱚᱞᱮ ᱱᱚᱣᱟ ᱫᱤᱥᱚᱢ ᱨᱮᱫᱚ ᱯᱨᱚᱢᱳᱫ ᱫᱟ ᱢᱚᱛᱚ ᱜᱮ ᱱᱚᱝᱠᱟ ᱮᱴᱟᱜ ᱡᱟᱹᱛ ᱨᱮᱱ ᱟᱹᱜᱩ ᱟᱠᱟᱫᱮᱭᱟ ᱥᱮ ᱮᱴᱟᱜ ᱠᱚᱦᱚᱸ ᱢᱮᱱᱟᱜ ᱠᱚᱣᱟ? ᱵᱚᱞᱮ ᱧᱮᱞ ᱢᱮ ᱞᱮᱵᱮᱱᱫᱟᱨ, ᱢᱮᱱᱟᱜ ᱠᱚᱜᱮᱭᱟ ᱮᱴᱟᱜ ᱠᱚᱦᱚᱸ᱾ ᱟᱫᱚ ᱠᱟᱛᱷᱟ ᱫᱚ ᱠᱟᱱᱟ, ᱱᱩᱭ ᱫᱚ ᱞᱳᱠᱟᱞ ᱠᱟᱱᱟ᱾ ᱟᱫᱚ ᱞᱳᱠᱟᱞ ᱤᱭᱟᱹᱛᱮ ᱱᱩᱭ ᱫᱚ ᱩᱥᱟᱹᱨᱟᱭ ᱧᱩᱢ ᱧᱟᱢ ᱜᱚᱫᱚᱜᱼᱟ᱾ ᱡᱮᱭᱥᱮ ᱟᱨ ᱱᱚᱝᱠᱟ ᱱᱚᱝᱠᱟ ᱡᱮᱭᱥᱮ ᱟᱹᱰᱤ ᱩᱛᱟᱹᱨ ᱠᱟᱛᱷᱟ ᱢᱮᱱᱟᱜᱼᱟ, ᱡᱮᱭᱥᱮ ᱠᱚᱢᱮᱱᱴ ᱨᱮ ᱦᱤᱡᱩᱜ ᱠᱟᱱᱟ, ᱡᱮᱭᱥᱮ ᱞᱟᱹᱴᱩ ᱞᱟᱹᱴᱩ ᱱᱮᱛᱟ ᱫᱚ ᱟᱯᱮ ᱫᱚ ᱵᱟᱯᱮ ᱨᱚᱲᱮᱫ ᱠᱚᱣᱟ, ᱱᱚᱰᱮ ᱫᱚᱯᱮ ᱤᱱᱴᱟᱨᱵᱷᱤᱭᱩ ᱤᱫᱤ ᱠᱟᱱᱟ, ᱱᱚᱰᱮ ᱫᱚ, ᱱᱚᱰᱮ ᱡᱮᱭᱥᱮ ᱱᱩᱭ ᱢᱟᱢᱩᱞᱤ ᱱᱩᱠᱨᱤ ᱠᱟᱱᱟ, ᱟᱨ ᱱᱩᱭ ᱫᱚ ᱮᱴᱟᱜ ᱨᱮ ᱡᱟᱶᱟᱭᱮᱱᱟ, ᱥᱮ ᱮᱴᱟᱜ ᱨᱮ ᱵᱟᱯᱞᱟᱭᱮᱱᱟ, ᱟᱨ ᱱᱩᱭ ᱫᱚ ᱠᱷᱩᱵ ᱯᱮ ᱤᱭᱟᱹᱭ ᱠᱟᱱᱟ᱾ ᱟᱨ ᱡᱮᱭᱥᱮ ᱦᱟᱹᱱᱤ ᱚᱠᱟ ᱫᱚ ᱵᱚᱥᱚᱱᱛ ᱥᱚᱨᱮᱱ, ᱵᱚᱥᱚᱱᱛ ᱥᱚᱨᱮᱱᱟᱜ ᱠᱟᱛᱷᱟ ᱦᱚᱸ ᱦᱤᱡᱩᱜ ᱠᱟᱱᱟ᱾ ᱟᱫᱚ ᱧᱮᱞ ᱢᱮ, ᱡᱮᱭᱥᱮ ᱵᱚᱥᱚᱱᱛ ᱥᱚᱨᱮᱱ ᱦᱚᱸ ᱚᱱᱟ ᱦᱚᱸᱭ ᱡᱩᱫᱤ ᱠᱟᱹᱢᱤ ᱟᱠᱟᱫ ᱠᱷᱟᱡ, ᱚᱱᱟ ᱦᱚᱸ ᱥᱟᱨᱟᱥᱟᱨ ᱜᱟᱞᱟᱛ ᱠᱟᱱᱟ᱾ ᱢᱮᱱᱠᱷᱟᱱ ᱩᱱᱤ ᱫᱚᱭ ᱥᱟᱺᱜᱤᱧ ᱜᱮᱛᱮ ᱩᱱᱤᱭᱟᱜ ᱚᱸᱰᱮ ᱠᱷᱚᱡ ᱪᱟᱨᱪᱟ ᱵᱟᱝ ᱦᱤᱡᱩᱜ ᱠᱟᱱᱟ, ᱟᱨ ᱟᱵᱚ ᱚᱸᱰᱮ ᱦᱟᱹᱵᱤᱡ ᱵᱟᱵᱚᱱ ᱥᱮᱱ ᱟᱠᱟᱱᱟ᱾ ᱟᱫᱚ ᱵᱟᱵᱚᱱ ᱥᱮᱱ ᱠᱟᱱᱛᱮ ᱩᱱᱟᱹᱜ ᱯᱩᱨᱟᱹ ᱨᱤᱯᱳᱨᱴ ᱵᱟᱵᱚᱱ ᱧᱟᱢ ᱫᱟᱲᱮᱭᱟᱜ ᱠᱟᱱᱟ, ᱵᱚᱞᱮ ᱵᱟᱝ ᱫᱚ ᱥᱟᱹᱦᱤ ᱠᱟᱱᱟ ᱥᱮ ᱠᱷᱟᱹᱞᱤ ᱠᱚ ᱟᱭᱥᱮ ᱜᱮᱠᱚ ᱨᱚᱲ ᱮᱫᱟ᱾ ᱟᱫᱚ ᱟᱭᱥᱮ ᱨᱚᱲ, ᱵᱚᱞᱮ ᱟᱭᱥᱮ ᱨᱚᱲ ᱛᱮᱫᱚ ᱛᱤᱱᱟᱹᱜ ᱦᱟᱹᱵᱤᱡ ᱱᱚᱣᱟ ᱫᱚ ᱥᱟᱹᱦᱤᱢ ᱢᱮᱱ ᱫᱟᱲᱮᱭᱟᱜᱼᱟ? ᱵᱚᱞᱮ ᱩᱱᱤ ᱴᱷᱮᱭᱟᱜ ᱵᱚᱞᱮ ᱯᱩᱨᱟᱹ ᱥᱟᱯᱷᱟ ᱥᱟᱹᱯᱷᱤ ᱛᱮ ᱚᱱᱟ ᱥᱟᱹᱨᱤ ᱠᱟᱱᱟ ᱥᱮ ᱵᱟᱝ ᱠᱟᱱᱟ, ᱱᱚᱣᱟ ᱛᱤᱱ ᱦᱟᱹᱵᱤᱡ ᱵᱟᱢ ᱵᱩᱡᱷᱟᱹᱣ ᱦᱟᱹᱵᱤᱡ ᱫᱚ ᱵᱟᱢ ᱨᱚᱲ ᱫᱟᱲᱮᱭᱟᱜᱼᱟ᱾ ᱟᱨ ᱵᱟᱠᱷᱟᱡ ᱫᱚ ᱢᱟᱱ ᱞᱤᱭᱟ ᱡᱟᱦᱟᱸᱭᱟᱜ ᱨᱚᱲ ᱛᱮ ᱡᱟᱦᱟᱸᱭ ᱢᱤᱫ ᱨᱚᱲ ᱠᱮᱫᱟ ᱟᱨ ᱚᱱᱟ ᱦᱤᱥᱟᱹᱵ ᱛᱮ ᱟᱢᱮᱢ ᱨᱚᱲᱟ, ᱛᱚᱵᱮ ᱫᱚ ᱯᱟᱥᱮᱡ ᱜᱟᱞᱟᱛ ᱩᱰᱩᱠ ᱞᱮᱱ ᱠᱷᱟᱡ ᱱᱚᱣᱟ ᱛᱷᱚᱨ ᱢᱤᱫᱴᱮᱡ ᱠᱟᱛᱷᱟ ᱠᱟᱱᱟ᱾ ᱟᱫᱚ ᱚᱱᱟ ᱤᱭᱟᱹᱛᱮ ᱡᱟᱦᱟᱸᱴᱟᱜ ᱚᱠᱟᱴᱟᱜ ᱥᱟᱹᱨᱤ ᱛᱮ ᱮᱢ ᱵᱟᱰᱟᱭᱟ, ᱟᱢᱮᱢ ᱵᱚᱞᱮ ᱯᱩᱨᱟᱹᱯᱩᱨᱤ ᱵᱤᱥᱣᱟᱥ ᱢᱮᱱᱟᱜ ᱛᱟᱢᱟ, ᱟᱢ ᱵᱚᱞᱮ ᱥᱟᱹᱨᱤᱜᱮ ᱱᱚᱝᱠᱟᱣ ᱠᱟᱱᱟ, ᱛᱚ ᱚᱱᱟ ᱫᱚ ᱫᱤᱞ ᱠᱷᱳᱞ ᱠᱟᱛᱮᱢ ᱨᱚᱲᱟ᱾ ᱟᱨ ᱡᱟᱦᱟᱸᱭᱟᱜ ᱨᱚᱲ ᱛᱮ ᱵᱚᱞᱮ ᱱᱩᱭᱟᱜ, ᱡᱟᱦᱟᱸᱭ ᱞᱟᱹᱭᱛᱮ, ᱡᱟᱦᱟᱸᱭᱟᱜ ᱞᱟᱹᱭ ᱛᱮᱭᱟᱜ ᱠᱟᱛᱷᱟ ᱫᱚ ᱛᱷᱚᱲᱟ ᱟᱯᱱᱟᱨ ᱢᱚᱱᱮᱨᱮ ᱫᱤᱜᱫᱷᱟᱹ ᱟᱹᱭᱠᱟᱹᱜᱼᱟ, ᱵᱚᱞᱮ ᱯᱟᱥᱮᱡ ᱪᱚ ᱵᱟᱝ ᱠᱟᱱ ᱥᱟᱹᱨᱤ, ᱪᱟᱦᱮ ᱯᱟᱥᱮᱡ ᱪᱚ ᱥᱟᱹᱨᱤ ᱠᱟᱱ, ᱱᱚᱣᱟ ᱠᱟᱛᱷᱟ᱾ ᱟᱫᱚ ᱚᱱᱟ ᱤᱭᱟᱹᱛᱮ ᱵᱚᱞᱮ ᱚᱠᱟᱴᱟᱜ ᱮᱢ ᱵᱟᱲᱟᱭᱟ ᱚᱱᱟ ᱜᱮᱢ ᱨᱚᱲ ᱫᱟᱲᱮᱭᱟᱜᱼᱟ᱾ ᱟᱨ ᱟᱹᱰᱤ ᱩᱛᱟᱹᱨ ᱦᱚᱲ ᱱᱚᱣᱟ ᱦᱚᱸᱠᱚ ᱠᱚᱢᱮᱱᱴ ᱮᱫᱟ ᱵᱚᱞᱮ ᱦᱟᱱᱠᱩᱣᱟᱜ ᱫᱚ ᱵᱟᱯᱮ ᱨᱚᱲᱟ, ᱱᱟᱠᱩᱣᱟᱜ ᱫᱚ ᱵᱟᱯᱮ ᱨᱚᱲᱟ᱾ ᱟᱫᱚ ᱡᱟᱦᱟᱸᱭ ᱜᱮᱢ ᱠᱚᱢᱮᱱᱴᱟ ᱥᱮ ᱡᱟᱦᱟᱸᱭ ᱜᱮ ᱟᱢᱟᱜ ᱢᱮᱱᱟ ᱵᱚᱞᱮ ᱪᱮᱫᱟᱜ ᱵᱟᱯᱮ ᱨᱚᱲ ᱮᱫᱟ, ᱨᱚᱲ ᱫᱚ ᱟᱢ ᱦᱚᱸᱢ ᱨᱚᱲ ᱫᱟᱲᱮᱭᱟᱜᱼᱟ, ᱟᱢ ᱦᱚᱸ ᱨᱚᱲ ᱢᱮ, ᱟᱢ ᱦᱚᱸᱢ ᱥᱚᱛᱚᱱᱛᱨᱚ ᱜᱮᱭᱟ ᱨᱚᱲ ᱞᱟᱹᱜᱤᱫ᱾ ᱟᱢ ᱚᱠᱟᱴᱟᱜ ᱮᱢ ᱧᱮᱞ ᱴᱷᱤᱠ ᱮᱫᱟ ᱚᱱᱟ ᱨᱚᱲ ᱢᱮ, ᱟᱨ ᱤᱧ ᱚᱠᱟᱴᱟᱜ ᱤᱧ ᱧᱮᱞ ᱴᱷᱤᱠ ᱮᱫᱟ ᱚᱱᱟᱧ ᱨᱚᱲ ᱮᱫᱟ᱾ ᱟᱫᱚ ᱢᱮᱱᱠᱷᱟᱱ ᱤᱧ ᱫᱚ ᱟᱞᱚᱢ ᱢᱤᱛᱟᱹᱧᱟ ᱵᱚᱞᱮ ᱟᱢ ᱱᱚᱣᱟ ᱨᱚᱲ ᱢᱮ᱾ ᱟᱫᱚ ᱚᱱᱟ ᱡᱤᱱᱤᱥ ᱜᱮ ᱟᱢᱮᱢ ᱧᱮᱞ ᱴᱷᱤᱠᱮᱫ ᱠᱷᱟᱱ ᱟᱢ ᱛᱮᱢ ᱨᱚᱲ ᱞᱮᱠᱷᱟᱱ ᱟᱹᱰᱤ ᱵᱮᱦᱛᱚᱨᱚᱜᱼᱟ, ᱤᱧ ᱫᱚ ᱱᱚᱣᱟᱧ ᱢᱮᱱᱟ᱾ ᱟᱪᱪᱷᱟ, ᱱᱚᱣᱟ ᱠᱷᱚᱱ ᱞᱟᱦᱟᱨᱮ ᱢᱤᱫ ᱥᱟᱣᱟᱞᱤᱧ ᱠᱩᱞᱤ ᱞᱮᱫ ᱢᱮᱭᱟ, ᱵᱚᱞᱮ ᱱᱚᱣᱟ ᱯᱚᱨ ᱡᱟᱹᱛ ᱨᱮ ᱡᱟᱶᱟᱭ ᱵᱟᱹᱦᱩ ᱚᱠᱟ ᱞᱮᱠᱟᱛᱮ ᱨᱚᱠᱟᱵᱼᱟ, ᱱᱚᱣᱟ ᱨᱮᱭᱟᱜ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱱᱚᱣᱟ ᱫᱚ ᱧᱮᱞ ᱢᱮ, ᱟᱵᱚ ᱥᱚᱢᱟᱡᱽ ᱨᱮᱭᱟᱜ ᱨᱟᱭ ᱨᱤᱛ ᱢᱮᱱᱟᱜᱼᱟ᱾ ᱟᱨ ᱱᱚᱣᱟ ᱟᱵᱚ ᱥᱚᱢᱟᱡᱽ ᱨᱮᱭᱟᱜ ᱨᱟᱭ ᱨᱤᱛ ᱡᱚᱛᱚ ᱦᱚᱲ ᱡᱩᱫᱤ ᱵᱚᱱ ᱱᱚᱣᱟ ᱵᱚᱱ ᱯᱟᱸᱡᱟᱭᱟ, ᱥᱮ ᱱᱚᱣᱟ ᱨᱟᱭ ᱨᱤᱛ ᱦᱤᱥᱟᱹᱵ ᱛᱮᱵᱚᱱ ᱪᱟᱞᱟᱜᱼᱟ, ᱱᱚᱣᱟ ᱚᱠᱟ ᱥᱤᱢᱟᱹ ᱢᱮᱱᱟᱜᱼᱟ, ᱥᱤᱢᱟᱹ ᱵᱟᱵᱚᱱ ᱠᱟᱬᱜᱚ ᱯᱟᱨᱚᱢᱟ, ᱡᱚᱛᱚ ᱦᱚᱲ ᱱᱚᱣᱟ ᱥᱤᱢᱟᱹ ᱵᱚᱱ ᱨᱮᱭᱟᱜ ᱵᱚᱛᱚᱨ ᱵᱚᱱ ᱫᱚᱦᱚᱭᱟ ᱟᱨ ᱥᱤᱢᱟᱹ ᱢᱮᱱ ᱠᱟᱛᱮ ᱱᱚᱣᱟ ᱥᱤᱢᱟᱹ ᱠᱷᱚᱱ ᱵᱟᱨᱦᱮ ᱵᱟᱵᱚᱱ ᱛᱟᱲᱟᱢ ᱯᱟᱨᱚᱢᱟ, ᱛᱚᱵᱮ ᱱᱤᱥᱪᱤᱛ ᱜᱮᱭᱟ ᱟᱵᱚᱣᱟᱜ ᱱᱚᱣᱟ ᱤᱭᱟᱹ ᱨᱚᱠᱟᱵᱼᱟ᱾ ᱟᱨ ᱱᱚᱣᱟ ᱥᱤᱢᱟᱹ ᱜᱮ ᱵᱟᱵᱚᱱ ᱧᱮᱞ ᱩᱨᱩᱢᱟ, ᱱᱚᱰᱮ ᱥᱤᱢᱟᱹ ᱢᱮᱱᱟᱜᱼᱟ ᱥᱮ ᱪᱮᱫ ᱢᱮᱱᱟᱜᱼᱟ, ᱱᱚᱣᱟ ᱵᱟᱵᱚᱱ ᱧᱮᱞ ᱩᱨᱩᱢᱟ, ᱟᱨ ᱚᱱᱟ ᱦᱤᱥᱟᱹᱵ ᱛᱮ ᱟᱹᱣᱲᱤ ᱜᱮ ᱵᱚᱱ ᱛᱟᱲᱟᱢᱟ, ᱛᱚᱵᱮ ᱱᱤᱥᱪᱤᱛ ᱜᱮᱭᱟ ᱱᱚᱜᱼᱚ ᱱᱚᱝᱠᱟ ᱦᱩᱭᱩᱜᱼᱟ᱾ ᱟᱨ ᱡᱮᱭᱥᱮ ᱥᱤᱢᱟᱹᱢ ᱯᱟᱨᱚᱢ ᱞᱮᱠᱷᱟᱡ ᱫᱚ ᱵᱟᱲᱟᱭ ᱠᱟᱱ ᱜᱮᱭᱟᱢ, ᱵᱚᱞᱮ ᱢᱟᱱᱞᱤᱭᱟ ᱡᱟᱹᱱᱩᱢ ᱛᱮ ᱮᱴᱮᱫ ᱟᱠᱟᱫᱟ ᱥᱮ ᱪᱤᱠᱟᱹᱣ ᱟᱠᱟᱫᱟ, ᱚᱱᱟ ᱦᱚᱸ ᱵᱟᱢ ᱧᱮᱞ ᱩᱨᱩᱢᱟ, ᱚᱱᱟ ᱨᱮᱢ ᱡᱟᱸᱜᱮᱜᱼᱟ, ᱛᱚᱵᱮ ᱱᱚᱝᱠᱟ ᱨᱟᱢᱯᱷᱟ ᱦᱚᱸ ᱦᱩᱭ ᱫᱟᱲᱮᱭᱟᱜ ᱜᱮᱭᱟ᱾ ᱟᱪᱪᱷᱟ ᱪᱩᱱᱟᱨᱟᱢ ᱵᱟᱹᱵᱩ, ᱟᱢ ᱱᱚᱣᱟ ᱮᱴᱟᱜ ᱡᱟᱹᱛ ᱨᱮ ᱱᱚᱣᱟ ᱵᱟᱹᱦᱩ ᱡᱟᱶᱟᱭᱚᱜ ᱨᱮᱭᱟᱜ ᱠᱤᱥᱟᱹ ᱠᱩᱫᱩᱢ ᱨᱮ ᱵᱚᱞᱮ ᱛᱤᱱᱟᱹᱜ ᱜᱟᱱ ᱱᱩᱠᱥᱟᱱᱮᱢ ᱧᱮᱞ ᱧᱟᱢ ᱮᱫᱟ ᱟᱢ? ᱧᱮᱞ ᱢᱮ ᱫᱟ, ᱱᱩᱠᱥᱟᱱ ᱨᱮᱭᱟᱜ ᱡᱟᱦᱟᱸ ᱛᱟᱠᱮᱢ ᱵᱟᱛ ᱠᱷᱟᱡ, ᱟᱪᱪᱷᱟ, ᱢᱤᱫᱴᱮᱡ ᱠᱟᱛᱷᱟ ᱟᱢ ᱞᱟᱦᱟᱨᱮᱧ ᱠᱚᱥᱪᱮᱱ ᱢᱮᱭᱟ᱾ ᱟᱢ ᱱᱚᱣᱟ ᱢᱩᱢ ᱧᱮᱞᱮᱫ ᱜᱮᱛᱟᱢ ᱛᱷᱚᱨ? ᱟᱢ ᱢᱚᱪᱟ ᱮᱸᱰᱮ ᱮᱸᱰᱮ ᱜᱮ ᱢᱮᱱᱟᱜᱼᱟ᱾ ᱛᱤᱱᱟᱹᱜ ᱥᱟᱺᱜᱤᱧ ᱨᱮ ᱢᱮᱱᱟᱜᱼᱟ? ᱥᱩᱨ ᱥᱩᱨ᱾ ᱥᱩᱨ ᱥᱩᱨ ᱜᱮᱭᱟ᱾ ᱢᱚᱪᱟ ᱨᱮ ᱫᱟᱠᱟᱢ ᱡᱚᱢ ᱮᱫᱟ᱾ ᱟᱨ ᱢᱩ ᱨᱮ ᱫᱟᱠᱟᱢ ᱡᱚᱢ ᱞᱮᱠᱷᱟᱡ ᱚᱱᱟ ᱦᱚᱸ ᱢᱩ ᱨᱮᱭᱟᱜ ᱡᱚᱲᱟᱣ ᱦᱚᱸ ᱱᱚᱰᱮ ᱜᱮ ᱢᱮᱱᱟᱜᱼᱟ, ᱢᱚᱪᱟ ᱴᱷᱮᱡ᱾ ᱢᱩ ᱨᱮ ᱫᱟᱠᱟᱢ ᱡᱚᱢ ᱞᱮᱠᱷᱟᱡ ᱪᱮᱫ ᱱᱩᱠᱥᱟᱱ ᱦᱩᱭᱩᱜᱼᱟ? ᱢᱟ ᱞᱟᱹᱭ ᱢᱮ᱾ ᱮᱱᱛᱮᱫ ᱢᱟᱫᱷᱭᱚᱢ ᱫᱚ ᱮᱱᱛᱮᱫ ᱚᱠᱟᱴᱟᱜ ᱡᱚᱢ ᱨᱮᱭᱟᱜ ᱡᱤᱱᱤᱥ ᱚᱠᱟ ᱪᱟᱸᱫᱳᱭ ᱥᱤᱨᱡᱟᱹᱣ ᱠᱟᱣᱟᱫ ᱵᱚᱱᱟ, ᱚᱱᱟᱛᱮᱢ ᱡᱚᱢᱟ ᱥᱮ ᱮᱴᱟᱜᱟᱜ ᱛᱮᱢ ᱡᱚᱢᱟ? ᱟᱫᱚ ᱱᱚᱣᱟ ᱦᱚᱸᱪᱚ ᱟᱹᱜᱤᱞ ᱦᱟᱯᱲᱟᱢᱮ ᱥᱤᱨᱡᱟᱹᱣ ᱟᱠᱟᱫ ᱢᱮ, ᱟᱫᱚ ᱚᱱᱟᱢ ᱠᱟᱹᱢᱤᱭᱟ ᱥᱮ ᱮᱴᱟᱜ ᱮᱢ ᱠᱟᱹᱢᱤᱭᱟ? ᱦᱮᱸ, ᱮᱱᱛᱮᱫ ᱠᱟᱹᱢᱤ ᱫᱚ ᱚᱠᱟ ᱟᱵᱚᱣᱟᱜ ᱠᱟᱞᱪᱟᱨ ᱨᱮᱭᱟᱜ ᱦᱤᱥᱟᱹ ᱠᱟᱱᱟ, ᱚᱱᱟ ᱟᱵᱚᱣᱟᱜ ᱥᱚᱢᱟᱡᱽ ᱵᱟᱵᱚᱱ ᱠᱟᱬᱜᱚᱭᱟ, ᱚᱱᱟ ᱦᱤᱥᱟᱹᱵ ᱛᱮ ᱠᱟᱹᱢᱤ ᱠᱟᱹᱥᱱᱤ ᱫᱚ ᱦᱩᱭᱩᱜ ᱛᱟᱵᱚᱱᱟ᱾ ᱵᱟᱥ, ᱥᱮᱢ ᱥᱟᱣᱟᱞ ᱨᱮᱭᱟᱜ ᱡᱟᱣᱟᱵ ᱫᱚ ᱵᱟᱥ ᱱᱤᱭᱟᱹ ᱠᱟᱱ ᱜᱮᱭᱟ᱾ ᱡᱚᱢ ᱨᱮᱭᱟᱜ ᱠᱟᱱᱟ, ᱢᱚᱪᱟᱛᱮ ᱢᱩ ᱛᱮᱢ ᱡᱚᱢᱟ, ᱛᱚ ᱱᱩᱠᱥᱟᱱ ᱫᱚ ᱪᱮᱫ ᱦᱩᱭᱩᱜᱼᱟ? ᱵᱟᱲᱟᱭ ᱜᱮᱭᱟᱢ ᱟᱢ ᱦᱚᱸ, ᱟᱨ ᱡᱚᱛᱚ ᱦᱚᱲ ᱵᱚᱱ ᱵᱟᱲᱟᱭ ᱜᱮᱭᱟ᱾ ᱵᱟᱥ ᱤᱱᱟᱹ ᱱᱩᱠᱥᱟᱱ ᱜᱮ ᱦᱩᱭᱩᱜᱼᱟ᱾ ᱟᱪᱪᱷᱟ, ᱤᱧ ᱮᱴᱟᱜ ᱫᱤᱠᱩ ᱠᱩᱲᱤᱧ ᱫᱚᱦᱚ ᱠᱮᱫᱮᱭᱟ ᱱᱤᱛᱚᱜ ᱤᱧ, ᱦᱮᱸ, ᱯᱚᱭᱥᱟ ᱵᱟᱞᱟ ᱠᱚᱲᱟ ᱠᱟᱹᱱᱟᱹᱧ, ᱞᱟᱠᱷ ᱴᱟᱠᱟ ᱢᱟᱹᱦᱱᱟᱹ ᱥᱮ ᱛᱤᱱᱟᱹᱜ ᱞᱟᱠᱷ ᱴᱟᱠᱟ ᱢᱟᱹᱦᱱᱟᱹ ᱪᱚᱧ ᱠᱟᱢᱟᱣ ᱫᱟ ᱤᱧ᱾ ᱟᱫᱚ ᱟᱢ ᱥᱚᱢᱟᱡᱽ ᱨᱮᱱ ᱦᱚᱲ ᱤᱧᱮᱢ ᱨᱚᱠᱟᱣ ᱫᱤᱧ ᱠᱟᱱᱟ, ᱴᱷᱤᱠ ᱜᱮᱭᱟ? ᱵᱚᱞᱠᱤ ᱤᱧ ᱵᱟᱹᱧ ᱨᱚᱠᱟᱣ ᱦᱚᱪᱚᱜᱼᱟ, ᱤᱧ ᱴᱷᱮᱱ ᱯᱚᱭᱥᱟ ᱢᱮᱱᱟᱜᱼᱟ, ᱛᱩᱨᱟᱹᱛ ᱛᱷᱟᱱᱟ ᱯᱩᱞᱤᱥᱤᱧ ᱵᱩᱞᱟᱣ ᱠᱚᱣᱟ, ᱟᱨ ᱮᱱᱛᱮᱫ ᱥᱚᱨᱠᱟᱨ ᱥᱚᱸᱜᱮ ᱦᱚᱸ ᱠᱚᱱᱴᱟᱠᱴ ᱢᱮᱱᱟᱜ ᱛᱤᱧᱟᱹ, ᱵᱟᱢ ᱪᱮᱠᱟ ᱫᱟᱲᱮᱭᱟᱹᱧᱟ, ᱛᱚᱵᱮ ᱪᱮᱫ ᱮᱢ ᱪᱮᱠᱟᱭᱟ ᱟᱢ? ᱡᱚᱛᱚ ᱠᱷᱚᱡ ᱞᱟᱦᱟ ᱨᱮᱢᱟ ᱥᱚᱨᱠᱟᱨ ᱴᱷᱮᱡ, ᱚᱠᱚᱭᱴᱟᱜ ᱥᱚᱨᱠᱟᱨ ᱴᱷᱮᱡ ᱠᱚᱱᱴᱟᱠᱴ ᱢᱮᱱᱟᱜ ᱛᱟᱢᱟ? ᱞᱟᱹᱭᱟᱹᱧ ᱢᱮ, ᱥᱚᱨᱠᱟᱨ ᱚᱠᱚᱭ ᱠᱟᱱᱟ? ᱥᱚᱨᱠᱟᱨ ᱚᱠᱚᱭ ᱠᱟᱱᱟ? ᱥᱚᱨᱠᱟᱨ ᱫᱚ ᱚᱠᱚᱭ ᱠᱟᱱᱟ ᱮᱱᱛᱮ, ᱡᱚ ᱥᱟᱛᱛᱟ ᱨᱮ ᱛᱟᱦᱮᱱᱟ ᱩᱱᱤ ᱴᱷᱮᱡ ᱤᱧ ᱠᱚᱱᱴᱟᱠᱴ ᱢᱮᱱᱟᱜ ᱛᱤᱧᱟᱹ ᱡᱮ, ᱟᱨ ᱱᱚᱛᱮ ᱰᱷᱮᱨ ᱞᱟᱠᱷ ᱴᱟᱠᱟ ᱢᱮᱱᱟᱜ ᱛᱤᱧᱟᱹ, ᱛᱩᱨᱟᱹᱛ ᱛᱷᱟᱱᱟ ᱯᱩᱞᱤᱥ ᱠᱚᱧ ᱯᱷᱳᱱ ᱠᱚᱣᱟ, ᱟᱯᱮ ᱛᱩᱨᱟᱹᱛ ᱤᱧ ᱜᱷᱮᱨᱟᱣ ᱦᱚᱪᱚ ᱯᱮᱭᱟ, ᱟᱨ ᱯᱮ ᱪᱮᱠᱟᱧᱟ ᱛᱚᱵᱮ ᱤᱧ? ᱱᱤᱛᱚᱜ ᱨᱟᱡᱽᱛᱚᱱᱛᱨᱚ ᱪᱟᱞᱟᱜ ᱠᱟᱱᱟ ᱥᱮ ᱯᱨᱚᱡᱟᱛᱚᱱᱛᱨᱚ? ᱚᱱᱟ ᱫᱚ ᱟᱢ ᱞᱟᱹᱭ ᱢᱮ ᱮᱱᱛᱮ᱾ ᱵᱟᱝ, ᱟᱢ ᱜᱮᱪᱚ ᱚᱠᱚᱭᱴᱟᱜ ᱫᱤᱠᱩ ᱠᱩᱲᱤᱧ ᱫᱚᱦᱚ ᱠᱮᱫᱮᱭᱟ, ᱟᱢ ᱥᱚᱢᱟᱡᱽ ᱨᱮᱱ ᱦᱚᱲ ᱠᱟᱱᱟᱢ, ᱟᱢ ᱫᱚᱨᱚᱫᱮᱢ ᱟᱹᱭᱠᱟᱹᱣ ᱫᱟ, ᱟᱫᱚ ᱤᱧ ᱚᱠᱟ ᱞᱮᱠᱟᱛᱮᱢ ᱠᱚᱱᱴᱨᱳᱞᱤᱧᱟ, ᱚᱱᱟ ᱫᱚ ᱟᱢ ᱜᱮ ᱛᱷᱚᱨᱮᱢ ᱞᱟᱹᱭ ᱫᱟᱲᱮ ᱠᱮᱭᱟ᱾ ᱦᱮᱸ, ᱥᱚᱨᱠᱟᱨ ᱫᱚ ᱱᱚᱰᱮ ᱫᱚ ᱤᱧ ᱠᱟᱹᱱᱟᱹᱧ, ᱢᱟᱹᱡᱷᱤ ᱦᱟᱲᱟᱢ᱾ ᱱᱚᱣᱟ ᱫᱚ ᱛᱤᱱᱟᱹᱜ ᱮᱢ ᱧᱮᱞ ᱫᱟ, ᱠᱷᱮᱛ ᱠᱷᱟᱹᱞᱤᱦᱟᱱ, ᱱᱚᱣᱟ ᱵᱩᱨᱩ ᱱᱟᱹᱲᱤ ᱫᱟᱨᱮ, ᱱᱚᱣᱟ ᱨᱮᱱ ᱢᱟᱹᱞᱤᱠ ᱫᱚᱧ ᱤᱧ ᱠᱟᱱᱟ᱾ ᱤᱧ ᱫᱚ ᱱᱚᱣᱟ ᱫᱷᱟᱹᱨᱛᱤ ᱨᱮᱱ ᱨᱤᱭᱮᱞ ᱳᱱᱟᱨ ᱠᱟᱹᱱᱟᱹᱧ᱾ ᱟᱨ ᱥᱚᱨᱠᱟᱨ जनता द्वारा चलाई गई शासन को क्या कहते हैं, लोकतंत्र या प्रजातंत्र? ᱟᱫᱚ ᱡᱮ ᱯᱚᱭᱥᱟ ᱨᱮᱭᱟᱜ ᱵᱚᱞ ᱛᱮ ᱤᱧ ᱴᱷᱮᱱ ᱦᱚᱲ ᱠᱚ ᱫᱟᱹᱲ ᱟᱹᱜᱩᱭᱟ, ᱛᱷᱟᱱᱟ ᱯᱩᱞᱤᱥ ᱠᱚ, ᱯᱨᱚᱥᱟᱥᱚᱱ ᱠᱚ, ᱠᱚᱭ ᱵᱟᱛ ᱠᱚ᱾ ᱚᱱᱟ ᱵᱷᱩᱛ ᱞᱮᱠᱟ ᱢᱤᱫ ᱫᱤᱱ ᱛᱮᱢ ᱠᱤᱥᱟᱹᱬ ᱟᱠᱟᱱᱟ, ᱚᱱᱟ ᱨᱮᱭᱟᱜ ᱫᱚ ᱨᱳᱵ ᱫᱚ ᱟᱞᱚᱢ ᱡᱷᱟᱲᱟᱣᱟ᱾ ᱚᱱᱟ ᱦᱮᱸᱫᱮ ᱪᱟᱥᱢᱟᱢ ᱦᱚᱨᱚᱜ ᱠᱮᱫᱟ, ᱠᱟᱹᱱᱩᱱ ᱦᱚᱸ ᱦᱮᱸᱫᱮ ᱜᱮᱢ ᱵᱩᱡᱷᱟᱹᱣ ᱠᱮᱫᱟ᱾ ᱱᱚᱜᱼᱚᱭ ᱱᱚᱝᱠᱟᱱ ᱦᱚᱲ ᱫᱚ ᱤᱧ ᱫᱚ ᱥᱤᱫᱷᱟᱹ ᱥᱟᱯᱷᱟ ᱛᱮᱧ ᱢᱮᱱᱟ, ᱵᱚᱞᱮ ᱠᱟᱹᱱᱩᱱ ᱫᱚ ᱠᱷᱮᱞ ᱠᱚ ᱵᱩᱡᱷᱟᱹᱣ ᱫᱟ᱾ ᱟᱨ ᱛᱤᱱᱟᱹᱜ ᱦᱚᱲ ᱢᱮᱱᱟᱜ ᱠᱚᱣᱟ, ᱫᱤᱠᱩ ᱠᱩᱲᱤ, ᱫᱤᱠᱩ ᱠᱚᱲᱟ, ᱟᱨ ᱛᱤᱱᱟᱹᱜ ᱵᱷᱤ ᱜᱮᱨ ᱟᱹᱫᱤᱵᱟᱹᱥᱤ ᱢᱮᱱᱟᱜ ᱠᱚᱣᱟ ᱭᱟ ᱯᱷᱤᱨ ᱟᱹᱫᱤᱵᱟᱹᱥᱤ ᱢᱮᱱᱟᱜ ᱠᱚᱣᱟ, ᱱᱚᱝᱠᱟᱱ ᱠᱚ ᱦᱚᱲ, ᱟᱯᱮ ᱞᱮᱠᱟᱱ ᱦᱚᱲ ᱦᱮᱸᱫᱮ ᱪᱟᱥᱢᱟ ᱞᱟᱜᱟᱣ ᱵᱟᱞᱟ ᱫᱚ ᱨᱟᱠᱷᱮᱞ ᱯᱮ ᱵᱩᱡᱷᱟᱹᱣᱮᱫ ᱠᱚᱣᱟ᱾ कानून को खेल और जनता को रखेल समझ के रखे हैं आप क्या? ᱢᱮᱱ ᱠᱟᱣᱫᱟ ᱠᱚ, ᱵᱤᱪᱟᱹᱨ ᱨᱮᱜᱮ ᱵᱟᱯᱮᱨ ᱫᱷᱚᱱ᱾ ᱚᱱᱟ ᱵᱤᱪᱟᱹᱨᱮᱢ ᱯᱟᱸᱡᱟᱭᱟ, ᱛᱚᱵ ᱜᱮ ᱵᱟᱯᱟᱜ ᱫᱷᱚᱱ ᱢᱮᱱᱟᱜ ᱛᱟᱢᱟ᱾ ᱟᱨ ᱵᱟᱠᱷᱟᱡ ᱚᱱᱟ ᱦᱚᱭ ᱫᱚ, ᱚᱱᱟ ᱫᱷᱚᱱ ᱫᱚ ᱭᱩ ᱦᱤ ᱚᱴᱟᱝ ᱪᱟᱞᱟᱜ ᱛᱟᱢᱟ᱾ ᱟᱨ ᱚᱱᱟ ᱟᱹᱫᱤᱵᱟᱹᱥᱤ ᱢᱮᱱ ᱞᱮᱠᱷᱟᱡ, ᱚᱱᱟ ᱴᱟᱠᱟ ᱯᱚᱭᱥᱟ ᱡᱚ ᱠᱟᱨᱳᱲ ᱨᱮᱭᱟᱜ ᱨᱚᱵ ᱮᱢ ᱡᱷᱟᱲᱟᱣ ᱫᱟ ᱵᱟᱝ, ᱱᱚᱜᱼᱚ ᱱᱚᱝᱠᱟᱧ ᱚᱝ ᱞᱮᱠᱷᱟᱡ 6 ᱢᱟᱹᱦᱱᱟᱹ ᱪᱚᱴ ᱨᱮ ᱜᱷᱩᱨᱞᱟᱹᱜ ᱛᱟᱢᱟ᱾ ᱪᱮᱫ ᱮᱢ ᱵᱩᱡᱷᱟᱹᱣ ᱠᱮᱫᱟ ᱟᱢ ᱫᱚ? ᱯᱚᱭᱥᱟ ᱨᱮᱭᱟᱜ ᱨᱚᱵ ᱮᱢ ᱧᱮᱞ ᱦᱚᱪᱚᱭᱮᱫᱟ᱾ ᱠᱤᱥᱤ ᱠᱟ ᱵᱷᱟᱞ ᱵᱟᱝ ᱛᱟᱦᱮᱸ ᱠᱟᱱᱟ ᱜᱷᱟᱢᱚᱸᱰ ᱛᱤᱦᱤᱧ ᱫᱷᱟᱹᱵᱤᱡ ᱱᱚᱣᱟ ᱫᱷᱟᱹᱨᱛᱤ᱾ ᱪᱮᱫ ᱮᱢ ᱢᱮᱱᱫᱟ ᱢᱚᱱᱳᱡᱽ ᱫᱟ? ᱱᱚᱣᱟ ᱫᱚ ᱥᱟᱨᱟᱥᱟᱨ ᱜᱟᱞᱟᱛ ᱠᱟᱱᱟ᱾ ᱡᱟᱦᱟᱸᱭᱟᱜ ᱦᱩᱫᱤᱥ ᱛᱟᱦᱮᱱᱟ, ᱵᱚᱞᱮ, ᱡᱮᱭᱥᱮ ᱤᱧ ᱱᱚᱣᱟᱧ, ᱵᱚᱞᱮ, ᱤᱧ ᱫᱚ ᱱᱚᱣᱟ ᱯᱚᱭᱥᱟ ᱨᱮᱭᱟᱜ ᱜᱟᱨᱢᱤ ᱢᱮᱱᱟᱜ ᱛᱤᱧᱟᱹ, ᱯᱚᱭᱥᱟ ᱨᱮᱭᱟᱜ ᱜᱟᱨᱢᱤ ᱛᱮ ᱤᱧ ᱡᱟᱦᱟᱱᱟᱜ ᱜᱤᱧ ᱪᱤᱠᱟᱹᱭᱟ, ᱱᱚᱣᱟ ᱫᱚ ᱦᱟᱢᱮᱥᱟ ᱜᱟᱞᱟᱛ ᱠᱟᱱᱟ᱾ ᱟᱨ ᱱᱚᱣᱟ ᱨᱮᱭᱟᱜ ᱠᱷᱟᱛᱨᱟ ᱫᱚ ᱮᱠᱮᱱ ᱤᱭᱟᱹ ᱨᱮᱫᱚ ᱵᱟᱝ ᱦᱩᱭᱩᱜᱼᱟ, ᱦᱟᱢᱮᱥᱟ ᱱᱚᱣᱟ ᱨᱮᱭᱟᱜ ᱠᱷᱟᱛᱨᱟ ᱫᱚ ᱦᱤᱡᱩᱜᱼᱟ, ᱟᱯᱱᱮ ᱟᱯ ᱟᱢ ᱴᱷᱮᱡ ᱜᱮ ᱦᱤᱡᱩᱜᱼᱟ᱾ ᱫᱮᱱ ᱦᱟᱸᱜ ᱵᱚᱞᱮ ᱱᱚᱣᱟ ᱫᱚ ᱤᱧ ᱫᱚ ᱱᱤᱛᱚᱜ ᱤᱧ ᱠᱤᱥᱟᱹᱬ ᱠᱟᱱᱟ, ᱤᱧ ᱴᱷᱮᱡ ᱫᱚ ᱵᱟᱝ, ᱱᱚᱣᱟ ᱠᱷᱟᱛᱨᱟ ᱟᱢ ᱴᱷᱮᱡ ᱜᱮ ᱦᱤᱡᱩᱜᱼᱟ, ᱟᱢ ᱴᱷᱮᱡ ᱜᱮ ᱢᱟᱸᱰᱨᱟᱣ ᱦᱤᱡᱩᱜᱼᱟ᱾ ᱟᱫᱚ ᱢᱮᱱᱠᱷᱟᱱ ᱱᱤᱛᱚᱜ ᱢᱤᱫᱴᱮᱱ ᱟᱢᱟᱜ ᱫᱷᱚᱱ ᱨᱮᱭᱟᱜ ᱤᱭᱟᱹᱛᱮ ᱚᱱᱟ ᱫᱚ ᱢᱮᱫ ᱵᱚᱰᱮᱭ ᱠᱟᱱ ᱛᱟᱢᱟ, ᱟᱨ ᱚᱱᱟ ᱫᱚ, ᱚᱱᱟ ᱠᱷᱟᱛᱨᱟ ᱵᱟᱢ ᱧᱮᱞ ᱧᱟᱢ ᱮᱫᱟ᱾ ᱟᱨ ᱛᱤᱨᱮ ᱥᱟᱢᱱᱮ ᱦᱤᱡᱩᱜᱼᱟ ᱩᱱ ᱨᱮᱜᱮᱢ ᱵᱩᱡᱷᱟᱹᱣᱟ᱾ ᱪᱮᱫ ᱞᱮᱠᱟ ᱟᱢ ᱱᱤᱛᱚᱜ ᱱᱚᱣᱟ ᱦᱮᱸᱫᱮ ᱪᱟᱥᱢᱟᱢ ᱦᱚᱨᱚᱜ ᱟᱠᱟᱫ ᱠᱷᱟᱡ ᱫᱩᱱᱤᱭᱟᱹ ᱦᱮᱸᱫᱮ ᱜᱮᱢ ᱧᱮᱞ ᱮᱫᱟ, ᱚᱱᱠᱟ ᱜᱮ ᱟᱢ ᱫᱚ ᱱᱚᱣᱟ ᱯᱚᱭᱥᱟ ᱛᱮ ᱯᱚᱭᱥᱟ ᱜᱮᱢ ᱧᱮᱞ ᱧᱟᱢ ᱮᱫᱟ ᱵᱟᱝ? ᱵᱤᱪᱟᱹᱨ ᱟᱨ ᱱᱤᱭᱚᱢ ᱫᱷᱚᱨᱚᱢ ᱫᱚ ᱵᱟᱹᱱᱩᱜᱼᱟ, ᱟᱹᱱ ᱟᱹᱨᱤ ᱱᱮᱠ ᱫᱚᱥᱛᱩᱨ ᱵᱟᱹᱱᱩᱜᱼᱟ᱾ ᱟᱨ ᱱᱚᱣᱟ ᱪᱟᱥᱢᱟ, ᱱᱚᱣᱟ ᱫᱚ ᱵᱟᱱᱟᱣᱴᱤ ᱡᱤᱱᱤᱥ ᱠᱟᱱᱟ᱾ ᱪᱟᱥᱢᱟ ᱡᱩᱫᱤ ᱡᱟᱦᱟᱸᱭᱮᱢ ᱦᱚᱨᱚᱜ ᱟᱠᱟᱫᱟ, ᱪᱟᱥᱢᱟ ᱫᱚ ᱱᱤᱛᱮᱢ ᱦᱚᱨᱚᱜ ᱟᱠᱟᱫᱟ, ᱱᱚᱣᱟ ᱫᱚ ᱚᱪᱚᱜ ᱦᱚᱸ ᱦᱩᱭ ᱫᱟᱲᱮᱭᱟᱜᱼᱟ᱾ ᱚᱪᱚᱜᱚᱜᱼᱟ᱾ ᱟᱨ ᱚᱠᱟᱴᱟᱜ ᱟᱢᱟᱜ ᱱᱤᱡᱤ ᱢᱮᱫ ᱠᱟᱱᱟ, ᱚᱱᱟ ᱫᱚ ᱦᱟᱢᱮᱥᱟ ᱟᱢ ᱴᱷᱮᱡ ᱜᱮ ᱛᱟᱦᱮᱱᱟ, ᱚᱱᱟ ᱫᱚ ᱛᱤᱥ ᱦᱚᱸ ᱵᱟᱝ ᱚᱪᱚᱜᱚᱜᱼᱟ᱾ ᱟᱨ ᱚᱠᱟ ᱦᱤᱞᱳᱜ ᱪᱟᱥᱢᱟ ᱚᱪᱚᱜᱚᱜᱼᱟ, ᱩᱱ ᱦᱤᱞᱳᱜ ᱯᱷᱤᱨ ᱟᱨᱦᱚᱸ ᱪᱟᱥᱢᱟ ᱛᱮ ᱚᱠᱟ ᱵᱚᱫᱚᱞ ᱟᱠᱟᱱᱟ, ᱱᱚᱣᱟ ᱥᱨᱤᱥᱴᱤᱢ ᱧᱮᱞ ᱮᱫᱟ, ᱡᱩᱫᱟᱹ ᱜᱮᱢ ᱧᱮᱞ ᱮᱫᱟ, ᱚᱱᱟ ᱵᱚᱫᱚᱞ ᱟᱠᱟᱱᱟ᱾ ᱢᱮᱱᱠᱷᱟᱱ ᱚᱠᱟ ᱦᱤᱞᱳᱜ ᱪᱟᱥᱢᱟ ᱦᱤᱡᱩᱜᱼᱟ, ᱯᱷᱤᱨ ᱟᱨᱦᱚᱸ ᱵᱟᱥᱛᱚᱵᱤᱠ ᱨᱮᱢ ᱦᱤᱡᱩᱜᱼᱟ ᱟᱨ ᱚᱱᱠᱟ ᱜᱮᱢ ᱧᱮᱞᱟ᱾ ᱢᱮᱱᱠᱷᱟᱱ ᱚᱱᱟ ᱚᱠᱟ ᱵᱟᱱᱟᱣᱴᱤ ᱠᱟᱱᱟ, ᱚᱱᱟ ᱵᱟᱱᱟᱣᱴᱤ ᱦᱤᱥᱟᱹᱵ ᱛᱮ ᱟᱢ ᱱᱚᱝᱠᱟᱢ ᱪᱟᱞᱟᱜᱼᱟ, ᱛᱚᱵᱮ ᱱᱚᱣᱟ ᱫᱚ ᱥᱟᱨᱟᱥᱟᱨ ᱜᱟᱞᱟᱛ ᱠᱟᱱᱟ᱾ ᱟᱨ ᱢᱤᱫ ᱫᱤᱱ ᱚᱠᱟ ᱦᱤᱞᱳᱜ ᱪᱟᱥᱢᱟ ᱯᱷᱮᱰᱚᱜ ᱛᱟᱢᱟ, ᱩᱱ ᱦᱤᱞᱳᱜ ᱟᱨᱦᱚᱸ ᱣᱟᱹᱦᱤ ᱫᱩᱱᱤᱭᱟ ᱚᱱᱠᱟ ᱜᱮᱢ ᱧᱮᱞᱟ᱾ ᱟᱪᱪᱷᱟ ᱪᱩᱱᱟᱨᱟᱢ, ᱚᱠᱚᱭ ᱠᱚᱠᱚ ᱪᱟᱞᱟᱣ ᱪᱩᱠᱟᱹᱣ ᱟᱠᱟᱱ, ᱴᱷᱤᱠ ᱜᱮᱭᱟ, ᱛᱷᱚᱲᱟ ᱫᱤᱱ ᱞᱟᱦᱟᱨᱮ ᱯᱮᱯᱟᱨ ᱨᱮᱦᱚᱸ ᱟᱣᱩᱴ ᱞᱮᱱᱟ ᱟᱨ ᱥᱮ ᱮᱱᱛᱮᱫ ᱱᱤᱭᱩᱡᱽ ᱠᱚᱨᱮ ᱦᱚᱸᱠᱚ ᱪᱟᱞᱟᱣ ᱵᱟᱲᱟ ᱞᱮᱫᱟ᱾ ᱱᱚᱣᱟ ᱟᱵᱚ ᱥᱮᱫ ᱠᱷᱚᱡ, ᱱᱚᱣᱟ ᱵᱳᱨᱤᱭᱳ, ᱥᱟᱦᱮᱵᱽᱜᱚᱸᱡᱽ, ᱯᱟᱹᱠᱩᱲ, ᱱᱚᱣᱟ ᱜᱚᱰᱰᱟ ᱱᱟᱠᱷᱟ ᱥᱮᱫ ᱠᱷᱚᱡ ᱱᱚᱝᱠᱟ ᱵᱚᱞᱮ ᱩᱱᱠᱩ ᱱᱤᱭᱩᱡᱽ ᱵᱟᱞᱟ ᱛᱷᱚᱲᱟ ᱚᱱᱟ ᱚᱯᱟᱨᱮᱥᱚᱱ ᱞᱮᱠᱟ ᱠᱚ ᱪᱟᱞᱟᱣ ᱠᱮᱫᱟ᱾ ᱟᱨ ᱚᱯᱟᱨᱮᱥᱚᱱ ᱨᱮ ᱱᱚᱣᱟ ᱠᱚ ᱧᱟᱢ ᱠᱮᱫᱟ ᱵᱚᱞᱮ ᱟᱭᱢᱟ ᱰᱷᱮᱨ ᱱᱚᱝᱠᱟ ᱦᱚᱲ ᱠᱩᱲᱤ ᱡᱚᱞᱦᱟ ᱴᱷᱮᱡ ᱠᱚ ᱡᱟᱶᱟᱭ ᱠᱟᱱᱟ, ᱟᱨ ᱥᱮ ᱱᱩᱠᱩ ᱯᱟᱹᱦᱲᱤᱭᱟ ᱠᱚᱦᱚᱸ ᱡᱚᱞᱦᱟ ᱴᱷᱮᱡ ᱠᱚ ᱡᱟᱶᱟᱭ ᱠᱟᱱᱟ, ᱫᱤᱠᱩ ᱴᱷᱮᱡ ᱠᱚ ᱡᱟᱶᱟᱭ ᱠᱟᱱᱟ᱾ ᱟᱨ ᱩᱱᱠᱩ ᱱᱤᱛᱚᱜ ᱢᱚᱡᱽ ᱢᱚᱡᱽ ᱦᱩᱫᱟᱹ ᱨᱮ ᱢᱮᱱᱟᱜ ᱠᱚᱣᱟ᱾ ᱟᱨ ᱡᱮᱭᱥᱮ ᱢᱮᱱ ᱠᱮᱭᱟ, ᱚᱠᱚᱭ ᱫᱚ ᱯᱚᱧᱪᱟᱭᱮᱛ ᱥᱚᱢᱤᱛᱤ ᱠᱟᱱᱟᱭ, ᱚᱠᱚᱭ ᱫᱚ ᱡᱮᱞᱟ ᱯᱚᱨᱤᱥᱚᱫᱽ ᱠᱟᱱᱟᱭ, ᱚᱠᱚᱭ ᱫᱚ ᱪᱤᱞᱤ ᱪᱚ ᱪᱮᱭᱟᱨᱢᱮᱱ ᱠᱟᱱᱟᱭ, ᱱᱚᱜᱼᱚ ᱱᱚᱝᱠᱟ ᱦᱩᱫᱟᱹ ᱨᱮ ᱢᱮᱱᱟᱜ ᱠᱚᱣᱟ᱾ ᱟᱫᱚ ᱱᱚᱣᱟ ᱠᱚ ᱩᱱᱠᱩ ᱮᱴᱟᱜ ᱡᱟᱹᱛ ᱨᱮ ᱪᱟᱞᱟᱣ ᱠᱟᱛᱮ ᱩᱱᱠᱩᱣᱟᱜ ᱯᱷᱟᱭᱫᱟ ᱠᱚ ᱩᱴᱷᱟᱹᱣᱮᱫ ᱠᱟᱱᱟ᱾ ᱟᱫᱚ ᱡᱩᱫᱤ ᱥᱚᱢᱟᱡᱽ ᱨᱮᱱ ᱦᱚᱲ ᱤᱱᱟᱹᱜ ᱯᱮ ᱫᱟᱸᱫᱚᱜ ᱠᱟᱱ ᱠᱷᱟᱡ, ᱛᱚ ᱚᱱᱟ ᱫᱚ ᱪᱤᱠᱟ ᱞᱮᱠᱟᱛᱮ ᱠᱚᱱᱴᱨᱳᱞ ᱤᱭᱟᱹ ᱦᱩᱭ ᱫᱟᱲᱮ ᱠᱚᱜᱼᱟ, ᱵᱚᱞᱮ ᱚᱱᱟ ᱩᱱᱠᱩᱣᱟᱜ ᱵᱚᱞᱮ ᱚᱱᱟ ᱦᱩᱫᱟᱹ ᱵᱟᱠᱚ ᱧᱟᱢ ᱫᱟᱲᱮ ᱠᱮ ᱚᱱᱟ? ᱧᱮᱞ ᱢᱮ ᱫᱟ, ᱟᱢ ᱱᱤᱛᱚᱜ ᱵᱟᱹᱦᱩ ᱚᱲᱟᱜ ᱨᱮ ᱢᱮᱱᱟᱭᱟ᱾ ᱵᱤᱞᱠᱩᱞ᱾ ᱫᱟᱠᱟ ᱨᱮᱸᱜᱮᱡ ᱢᱮᱠᱷᱟᱡ ᱫᱚ ᱟᱢ ᱩᱱᱤ ᱟᱡ ᱛᱮᱭ ᱵᱟᱰᱟᱭᱟ ᱥᱮ ᱟᱢᱮᱢ ᱠᱚᱭᱮᱭᱟ? ᱮᱱᱛᱮᱫ ᱠᱚᱭ ᱦᱩᱭᱩᱜᱼᱟ᱾ ᱠᱚᱭ ᱦᱩᱭᱩᱜᱼᱟ᱾ ᱟᱢ ᱪᱳᱴᱮᱢ ᱟᱹᱭᱠᱟᱹᱣ ᱫᱟ, ᱛᱚ ᱚᱠᱚᱭᱮᱢ ᱡᱤᱢᱟᱹᱣ ᱟᱠᱟᱫᱮ, ᱢᱟ ᱟᱪᱪᱷᱟ ᱱᱚᱣᱟ ᱱᱤᱱᱟᱹᱜ ᱫᱤᱱ ᱚᱲᱟᱜ ᱫᱩᱣᱟᱹᱨ ᱪᱟᱞᱟᱣ ᱦᱟᱛᱟᱲ ᱢᱮ, ᱚᱠᱚᱭᱴᱟᱜ ᱪᱚᱢ ᱢᱮᱱ ᱟᱠᱟᱫᱮ᱾ ᱟᱫᱚ ᱩᱱᱤᱢ ᱢᱮᱛᱟᱭᱟ ᱥᱮ ᱵᱟᱝ, "ᱦᱟᱹᱨ, ᱱᱚᱣᱟ ᱫᱚ ᱱᱚᱝᱠᱟ ᱫᱚ ᱵᱟᱝ ᱦᱩᱭᱩᱜ ᱞᱮᱠ ᱠᱟᱱᱟ, ᱱᱚᱣᱟ ᱱᱚᱰᱮ ᱱᱚᱝᱠᱟ ᱠᱟᱹᱢᱤ ᱢᱮ", ᱢᱮᱛᱟᱭᱟᱢ ᱥᱮ ᱵᱟᱝ? ᱛᱤᱦᱤᱧ ᱟᱵᱚᱣᱟᱜ ᱟᱹᱫᱤᱵᱟᱹᱥᱤ ᱢᱮᱱ ᱠᱟᱛᱮ ᱭᱟ ST ᱚᱱᱩᱥᱩᱪᱤᱛ ᱡᱚᱱᱡᱟᱛᱤ ᱢᱮᱱ ᱠᱟᱛᱮ ᱟᱵᱚ ᱡᱚ ᱠᱚ ᱤᱝᱜᱤᱛ ᱟᱠᱟᱫ ᱵᱚᱱ, ᱟᱨ ᱚᱱᱟ ᱞᱟᱹᱜᱤᱫ ᱨᱤᱡᱟᱨᱵᱷᱮᱥᱚᱱ ᱥᱤᱴ, ᱱᱚᱣᱟ ᱨᱤᱡᱟᱨᱵᱷᱮᱥᱚᱱ ᱫᱚ ᱢᱤᱫᱴᱮᱡ ᱞᱮᱵᱮᱱᱫᱚᱨ ᱫᱟ, ᱤᱧᱤᱧ ᱢᱮᱱ ᱦᱚᱪᱚ ᱠᱮᱭᱟ, ᱱᱚᱣᱟ ᱫᱚ ᱟᱵᱚᱨᱮᱱ ᱦᱟᱯᱲᱟᱢ ᱠᱚ ᱡᱚ ᱢᱟᱭᱟᱝ ᱠᱚ ᱟᱹᱛᱩ ᱞᱮᱫᱟ, ᱵᱨᱤᱴᱤᱥ ᱥᱚᱨᱠᱟᱨ ᱡᱚ ᱠᱚ ᱞᱟᱜᱟ ᱞᱮᱫᱮᱭᱟ᱾ ᱵᱟᱠᱚ ᱢᱮᱱᱟ ᱡᱮᱥᱮ ᱱᱚᱣᱟ ᱠᱷᱮᱛ ᱫᱚ ᱱᱚᱣᱟ ᱢᱚᱱᱳᱡᱽ ᱫᱟᱣᱟᱜ ᱠᱟᱱᱟ, ᱴᱷᱤᱠ ᱜᱮᱭᱟ, ᱟᱫᱚ ᱱᱚᱰᱮ ᱚᱠᱚᱭᱴᱟᱜ ᱪᱚ ᱥᱟᱴᱷᱟ ᱵᱟᱹᱴᱟᱹᱭ ᱠᱟᱹᱢᱤ ᱠᱟᱹᱢᱤ ᱛᱮ ᱡᱚᱢ ᱦᱮᱣᱟᱭᱮᱱᱟ᱾ ᱛᱟᱭᱚᱢ ᱫᱚ ᱪᱮᱫ ᱮ ᱢᱮᱱᱟ, "ᱫᱷᱟᱹᱨ, ᱱᱚᱣᱟ ᱫᱚ ᱤᱧᱟᱹᱜ ᱠᱟᱱᱟ", ᱫᱟᱲᱮᱭ ᱞᱟᱜᱟᱣᱟ᱾ ᱟᱫᱚ ᱩᱱ ᱡᱚᱠᱷᱮᱡ ᱚᱱᱟ ᱞᱟᱜᱟᱭ ᱵᱤᱪᱟᱹᱨ ᱢᱟ ᱠᱟᱱᱟ ᱦᱟᱸᱜ ᱢᱚᱱᱳᱡᱽ ᱫᱟᱣᱟᱜ, ᱟᱨ ᱱᱚᱰᱮ ᱟᱢᱮᱢ ᱪᱟᱥᱚᱜ ᱠᱟᱱᱟ, ᱟᱨ ᱱᱩᱭ ᱵᱟᱭ ᱫᱟᱲᱮᱜ ᱠᱟᱱᱟ᱾ ᱟᱫᱚ ᱩᱱ ᱡᱚᱠᱷᱮᱡ ᱫᱚ ᱪᱮᱫ ᱪᱮᱠᱟ ᱦᱩᱭᱩᱜᱼᱟ? ᱞᱟᱹᱲᱦᱟᱹᱭ ᱦᱩᱭᱩᱜᱼᱟ᱾ ᱟᱨ ᱚᱱᱟ ᱞᱟᱹᱲᱦᱟᱹᱭ ᱨᱮ ᱞᱟᱜᱟ ᱢᱤᱭᱟᱹᱧ, ᱟᱨ ᱞᱟᱜᱟ ᱠᱟᱛᱮ ᱛᱟᱭᱚᱢ ᱛᱮ ᱱᱩᱭᱤᱧ ᱮᱢᱟᱭᱟ᱾ ᱟᱫᱚ ᱚᱱᱟ ᱫᱚᱠᱚ ᱢᱮᱛᱟᱜᱼᱟ ᱵᱚᱞᱤᱫᱟᱱ᱾ ᱵᱩᱡᱷᱟᱹᱣ? ᱟᱫᱚ ᱚᱱᱟ ᱵᱚᱞᱤᱫᱟᱱ ᱮᱢ ᱠᱟᱛᱮ ᱟᱵᱚ ᱟᱨᱚᱠᱪᱷᱚᱱ ᱵᱚᱱ ᱧᱟᱢ ᱟᱠᱟᱫᱟ᱾ ᱟᱨ ᱪᱮᱫ ᱤᱭᱟᱹᱛᱮ? ᱟᱹᱫᱤᱵᱟᱹᱥᱤ ST ᱢᱮᱱ ᱠᱟᱛᱮ, ᱴᱷᱤᱠ ᱜᱮ? ᱟᱫᱚ ᱱᱚᱣᱟ ᱤᱭᱟᱹ ᱨᱮᱭᱟᱜ ᱟᱨᱚᱠᱪᱷᱚᱱ ᱫᱚ ᱥᱤᱨᱯ ᱟᱢᱟᱜ ᱢᱚᱛᱚ ᱫᱚ ᱵᱟᱝ ᱠᱟᱱᱟ᱾ ᱟᱨᱚᱠᱪᱷᱚᱱ ᱫᱚ ᱩᱱᱠᱩ ᱦᱟᱯᱲᱟᱢ ᱠᱚ ᱡᱚ ᱠᱚ ᱧᱟᱢ ᱞᱮᱫᱟ, ᱚᱱᱟ ᱫᱚ ᱢᱤᱫᱴᱮᱡ ᱪᱮᱫ ᱠᱚ ᱢᱮᱛᱟᱜᱼᱟ, ᱯᱟᱨᱤᱫᱚᱥᱚᱠ ᱥᱮ ᱪᱮᱫ ᱠᱚ ᱢᱮᱛᱟᱜᱼᱟ, ᱚᱱᱟ ᱫᱚ ᱡᱮᱥᱮ ᱡᱟᱦᱟᱱᱟᱜ ᱮᱢ ᱡᱤᱛᱟᱹᱣ ᱮᱱᱟ, ᱴᱨᱚᱯᱷᱤ ᱵᱟᱜᱮᱨᱟ, ᱚᱱᱟ ᱞᱟᱹᱲᱦᱟᱹᱭ ᱨᱮᱭᱟᱜ, ᱚᱱᱟ ᱠᱟᱨᱱᱟᱢᱟ ᱟᱢᱟᱜ, ᱚᱱᱟ ᱨᱮᱭᱟᱜ ᱯᱚᱨᱤᱱᱟᱢ ᱠᱟᱱᱟ᱾ ᱟᱨ ᱚᱱᱟ ᱱᱤᱛᱚᱜ ᱟᱢ ᱫᱚ ᱚᱱᱟ ᱠᱷᱚᱡ ᱮᱢ ᱪᱟᱵᱟᱭᱮᱱ ᱠᱷᱟᱡ ᱫᱚ ᱪᱮᱫ ᱟᱫᱚ? ᱚᱪᱚᱜᱚᱜ ᱢᱮ ᱚᱸᱰᱮ ᱠᱷᱚᱡ ᱫᱚ᱾ ᱟᱢ 10,000 ᱴᱟᱠᱟ ᱛᱮ ᱚᱸᱰᱮᱧ ᱦᱟᱛᱟᱣ ᱠᱟᱫᱟ, ᱢᱟᱱ ᱞᱮ ᱡᱮ ᱥᱟᱴᱷᱟ ᱜᱮ, ᱚᱱᱟ ᱯᱚᱭᱥᱟᱧ ᱨᱩᱣᱟᱹᱲ ᱠᱟᱜ ᱛᱟᱢᱟ, ᱛᱚ ᱚᱪᱚᱜᱚᱜ ᱟᱢ ᱥᱮ ᱵᱟᱢ ᱚᱪᱚᱜᱚᱜᱼᱟ? ᱚᱪᱚᱜᱚᱜ ᱟᱢ, ᱮᱠᱟᱞ ᱚᱪᱚᱜᱚᱜᱼᱟ᱾ ᱟᱫᱚ ᱟᱢ ᱦᱚᱸ ᱚᱱᱠᱟ ᱜᱮᱢ ᱚᱪᱚᱜ ᱮᱱᱟ ᱱᱚᱸᱰᱮ ᱠᱷᱚᱡ ᱫᱚ᱾ ᱟᱫᱚ ᱚᱱᱟ ᱨᱮᱫᱚ ᱟᱫᱚ ᱟᱢ ᱱᱚᱸᱰᱮ ᱮᱴᱟᱜ ᱦᱚᱲ ᱴᱷᱮᱱ ᱮᱢ ᱪᱟᱞᱟᱣ ᱮᱱᱟ, ᱛᱚ ᱠᱟᱛᱷᱟ ᱟᱸᱡᱚᱢ ᱟᱸᱡᱚᱢ ᱛᱮ ᱢᱤᱫ ᱥᱟᱣᱟᱞ ᱤᱧ ᱦᱚᱸᱧ ᱚᱱᱟ ᱨᱮᱭᱟᱜ ᱡᱟᱣᱟᱵ ᱤᱧ ᱜᱤᱧ ᱫᱤᱥᱟᱹ ᱠᱮᱫᱟ᱾ ᱵᱚᱞᱮ ᱱᱚᱣᱟ ᱦᱚᱸ ᱦᱩᱭ ᱫᱟᱲᱮᱭᱟᱜᱼᱟ, ᱮᱱᱛᱮᱫ ᱢᱟᱱᱟ ᱠᱤ ᱤᱧ ᱨᱮᱱ ᱠᱩᱲᱤ ᱮᱴᱟᱜ ᱡᱟᱹᱛ ᱨᱮ ᱪᱟᱞᱟᱣ ᱮᱱᱟ, ᱟᱫᱚ ᱩᱱᱤ ᱚᱸᱰᱮ ᱠᱷᱚᱡ ᱩᱱᱤ ᱢᱩᱠᱷᱤᱭᱟᱹ ᱠᱚ ᱵᱮᱱᱟᱣ ᱮᱫᱮ ᱠᱟᱱᱟ, ᱥᱚᱨᱯᱚᱧᱪ ᱠᱚ ᱵᱮᱱᱟᱣ ᱮᱫᱮ ᱠᱟᱱᱟ᱾ ᱟᱫᱚ ᱚᱱᱟ ᱨᱮᱫᱚ ᱢᱮᱱ ᱠᱚᱱᱴᱨᱳᱞ ᱫᱚ ᱦᱩᱭᱩᱜ ᱞᱮᱠ ᱠᱟᱱᱟ ᱤᱧᱟᱹᱜ, ᱤᱥᱠᱮ ᱵᱟᱫ ᱟᱛᱳ ᱦᱚᱲᱟᱜ, ᱥᱮ ᱪᱮᱫ ᱞᱮᱠᱟ? ᱠᱚᱱᱴᱨᱳᱞ ᱨᱮᱭᱟᱜ ᱫᱚ ᱱᱟᱦᱟᱜ ᱟᱹᱣᱨᱤᱧ ᱨᱚᱲᱟ᱾ ᱛᱚᱵᱮ ᱟᱹᱱᱤᱡ ᱜᱮ ᱛᱷᱚᱨ ᱱᱟᱦᱟᱜ ᱩᱱᱤᱭᱟᱜ ᱚᱠᱟ ᱮᱱᱛᱮ ᱦᱩᱫᱟᱹ ᱧᱟᱢ ᱨᱮᱭᱟᱜ ᱠᱟᱱ, ᱮᱱᱛᱮ ᱚᱱᱟ ᱫᱚ ᱡᱟᱹᱛᱤ ᱟᱫᱷᱟᱨᱤᱛ ᱜᱮ ᱛᱷᱚᱨ ᱧᱟᱢᱟ᱾ ᱢᱟᱱᱮ ᱠᱤ ᱟᱨᱟᱠᱪᱷᱚᱱ ᱥᱤᱴ ᱠᱟᱱᱟ᱾ ᱛᱚ ᱩᱱᱤ ᱡᱟᱹᱛᱤ ᱡᱟᱹᱨᱩᱲᱟᱭᱟ, ᱱᱮᱣᱟᱥᱤ ᱢᱟ ᱚᱸᱰᱮ ᱠᱷᱚᱡ ᱜᱮ ᱵᱮᱱᱟᱜ ᱛᱟᱭᱟ, ᱠᱳᱭ ᱫᱤᱠᱠᱟᱛ ᱵᱟᱝ ᱠᱟᱱᱟ᱾ ᱟᱫᱚ ᱚᱱᱟ ᱡᱟᱹᱛᱤ ᱱᱮᱣᱟᱥᱤ ᱤᱧ ᱜᱮ ᱵᱟᱹᱧ ᱯᱨᱚᱵᱷᱟᱭᱤᱰ ᱦᱚᱪᱚᱣᱟᱭ ᱠᱷᱟᱡ, ᱭᱟᱱᱤ ᱟᱛᱳ ᱦᱚᱲ, ᱢᱟᱹᱡᱷᱤ ᱦᱟᱲᱟᱢᱤᱧ ᱢᱮᱛᱟᱭᱟ, ᱱᱚᱣᱟ ᱤᱧ ᱨᱮᱱ ᱠᱩᱲᱤ ᱮᱴᱟᱜ ᱡᱟᱹᱛ ᱨᱮ ᱪᱟᱞᱟᱣ ᱠᱟᱱᱟ, ᱩᱱᱤᱭᱟᱜ ᱡᱚ ᱡᱟᱹᱛᱤ ᱱᱮᱣᱟᱥᱤ ᱵᱮᱱᱟᱜ ᱛᱟᱭᱟ, ᱚᱱᱟ ᱡᱟᱹᱛᱤ ᱵᱮᱱᱟᱜ ᱛᱟᱭᱟ, ᱚᱱᱟᱨᱮ ᱟᱞᱚᱢ ᱥᱤᱜᱽᱱᱮᱪᱟᱨ ᱛᱟᱭᱟ, ᱥᱮ ᱠᱚᱨᱢᱪᱟᱨᱤ ᱠᱚ ᱥᱮ ᱟᱛᱳ ᱦᱚᱲ ᱠᱚ ᱡᱚ ᱚᱠᱟ ᱮᱱᱛᱮ ᱫᱚᱥᱠᱚᱛ ᱞᱟᱜᱟᱜ ᱠᱟᱱ, ᱚᱱᱟ ᱠᱚ ᱟᱞᱚᱢ ᱤᱭᱟᱹ ᱛᱟᱭᱟ, ᱥᱮ ᱤᱧ ᱯᱟᱨᱪᱟ ᱜᱮ ᱵᱟᱹᱧ ᱮᱢᱟᱭ ᱠᱷᱟᱡ ᱫᱚ ᱚᱠᱟ ᱦᱤᱥᱟᱹᱵ ᱛᱮ ᱵᱮᱱᱟᱜ ᱛᱟᱭᱟ, ᱥᱮ ᱪᱮᱫ? ᱠᱚᱱᱴᱨᱳᱞ ᱫᱚ ᱟᱯᱱᱟᱨ ᱟᱛᱳ ᱦᱚᱲ ᱴᱷᱮᱡ ᱜᱮ ᱟᱨ ᱢᱟᱹᱡᱷᱤ, ᱮᱱᱛᱮ ᱟᱯᱱᱟᱨ ᱟᱛᱳ ᱢᱟᱹᱡᱷᱤ ᱴᱷᱮᱡ ᱜᱮ ᱢᱮᱱᱟᱜᱼᱟ᱾ ᱱᱚᱝᱠᱟᱛᱮ ᱠᱚᱱᱴᱨᱳᱞ ᱦᱩᱭ ᱫᱟᱲᱮᱭᱟᱜᱼᱟ᱾ ᱪᱟᱞᱟᱣ ᱮᱱᱟᱭ, ᱪᱟᱞᱟᱣ ᱮᱱᱟᱭ᱾ ᱮᱱᱛᱮ ᱢᱤᱫ ᱦᱤᱥᱟᱹᱵ ᱛᱮ ᱚᱱᱮ ᱠᱚ ᱢᱮᱱᱟ, ᱡᱮᱱᱟᱨᱮᱞ ᱚᱠᱟ ᱥᱚᱝᱵᱤᱫᱷᱟᱱ ᱢᱮᱱᱟᱜ, ᱚᱱᱟ ᱦᱤᱥᱟᱹᱵ ᱛᱮᱢᱟ ᱮᱱᱛᱮ ᱴᱷᱤᱠ ᱜᱮᱭᱟ, ᱵᱚᱞᱠᱤ ᱟᱵᱚᱣᱟᱜ ᱚᱠᱟ ᱠᱟᱥᱴᱚᱢᱟᱨᱤ ᱞᱚ ᱢᱮᱱᱟᱜ, ᱚᱱᱟ ᱦᱤᱥᱟᱹᱵ ᱛᱮᱫᱚ ᱵᱟᱝ ᱴᱷᱤᱠᱟ, ᱥᱮ ᱪᱮᱫ ᱞᱮᱠᱟ ᱪᱚᱱᱟᱨ? ᱦᱮᱸ, ᱮᱠᱫᱚᱢ ᱫᱟ᱾ ᱟᱨ ᱱᱚᱰᱮ ᱵᱷᱟᱨᱚᱛᱤᱭᱚ ᱥᱚᱝᱵᱤᱫᱷᱟᱱ ᱫᱚ ᱪᱮᱫ ᱠᱷᱚᱡ ᱵᱮᱱᱟᱣ ᱠᱟᱱᱟ? ᱨᱤᱛᱤ ᱨᱮᱣᱟᱡᱽ, ᱯᱚᱨᱚᱢᱯᱚᱨᱟ ᱠᱷᱚᱡ, ᱯᱨᱚᱛᱷᱟ ᱠᱷᱚᱡ ᱜᱮ ᱥᱚᱝᱵᱤᱫᱷᱟᱱ ᱫᱚ ᱵᱮᱱᱟᱣ ᱠᱟᱱᱟ᱾ ᱱᱚᱣᱟ ᱫᱚ ᱦᱟᱸᱜ ᱟᱞᱚᱢ ᱦᱤᱲᱤᱧᱟ᱾ ᱦᱮᱸ, ᱮᱱᱛᱮ ᱟᱫᱷᱟᱨ ᱠᱷᱚᱡ ᱜᱮ, ᱞᱟᱦᱟᱨᱮ ᱚᱠᱟ ᱟᱫᱷᱟᱨ ᱛᱟᱦᱮᱸ ᱠᱟᱱᱟ, ᱚᱸᱰᱮ ᱠᱷᱚᱡ ᱜᱮ ᱱᱤᱛᱚᱜ ᱮᱱᱛᱮ ᱡᱚ ᱠᱚ ᱰᱟᱹᱨ ᱥᱟᱠᱟᱢ ᱠᱚ ᱵᱮᱱᱟᱣ ᱠᱮᱫᱟ᱾ ᱦᱮᱸ᱾ ᱢᱮᱱᱠᱷᱟᱱ ᱟᱫᱷᱟᱨ ᱫᱚ ᱚᱸᱰᱮ ᱠᱷᱚᱡ ᱠᱟᱱ ᱜᱮᱭᱟ᱾ ᱟᱵᱚᱣᱟᱜ ᱯᱨᱚᱛᱷᱟ᱾ ᱯᱨᱚᱛᱷᱟ ᱠᱷᱚᱡ ᱜᱮ, ᱞᱟᱦᱟ ᱠᱷᱚᱡ ᱚᱠᱟ, ᱱᱮᱠ ᱫᱚᱥᱛᱩᱨ᱾ ᱦᱮᱸ, ᱚᱠᱟ ᱢᱩᱞ ᱤᱭᱟᱹ ᱛᱟᱦᱮᱸ ᱠᱟᱱᱟ, ᱚᱸᱰᱮ ᱠᱷᱚᱡ ᱜᱮ ᱱᱚᱣᱟ ᱠᱚ ᱫᱟᱨᱮᱭᱮᱱᱟ, ᱱᱚᱛᱮ ᱪᱟᱝᱲᱟᱭᱮᱱᱟ, ᱟᱭᱢᱟ 12 ᱨᱚᱠᱚᱢ ᱰᱟᱹᱨ ᱮᱱᱟ, ᱮᱠᱫᱚᱢ ᱨᱤᱞᱟᱹ ᱫᱚ ᱮᱠᱫᱚᱢ ᱡᱮᱜᱮᱫ ᱡᱮᱜᱮᱫ ᱵᱟᱦᱟᱭᱮᱱᱟ᱾ ᱟᱨ ᱢᱮᱱᱠᱷᱟᱱ ᱚᱱᱟ ᱫᱚ ᱢᱩᱞ ᱤᱭᱟᱹ ᱫᱚ ᱢᱮᱱᱟᱜᱼᱟ ᱱᱟᱰᱮ ᱟᱫᱷᱟᱨ ᱨᱮᱜᱮ, ᱚᱠᱟ ᱫᱚ ᱡᱟᱹᱲ ᱱᱚᱰᱮ ᱟᱵᱚᱣᱟᱜ ᱤᱭᱟᱹ ᱯᱟᱹᱦᱤᱞ ᱮᱛᱚᱦᱚᱵ ᱨᱮ ᱛᱟᱦᱮᱸ ᱠᱟᱱ, ᱚᱸᱰᱮ ᱠᱷᱚᱡ ᱜᱮ᱾ ᱟᱨ ᱫᱟ ᱱᱚᱣᱟᱢ ᱧᱮᱞ ᱠᱟᱫᱟ, Handbook of Santhal Pargana Land Law ᱨᱮ ᱥᱟᱯᱷᱟ ᱛᱮ ᱚᱞ ᱠᱟᱱᱟ, ᱵᱷᱟᱹᱭ, किसी भी परिस्थिति में गैर आदिवासी से आप संबंध नहीं बना सकते हैं। कौन? संथाल। ᱚᱱᱟ ᱠᱤᱛᱟᱹᱵ ᱱᱟᱦᱟᱜ ᱧᱮᱞ ᱯᱮ ᱢᱤᱫᱴᱮᱡ, ᱚᱱᱟᱨᱮ ᱢᱮᱱᱟᱜᱼᱟ᱾ ᱧᱮᱞ ᱢᱮ, ᱟᱵᱚ ᱵᱚᱱ ᱡᱚᱛᱚ ᱵᱚᱱ ᱤᱭᱟᱹ ᱠᱟᱱ ᱜᱮᱭᱟ, ᱱᱚᱰᱮ ᱱᱤᱣᱟᱥᱤ ᱠᱟᱱᱟ ᱵᱚᱱ ᱱᱚᱣᱟ ᱫᱷᱟᱹᱨᱛᱤ ᱨᱮᱱ, ᱥᱮ ᱵᱟᱝ? ᱮᱠᱟᱞ, ᱱᱤᱣᱟᱥᱤ᱾ ᱞᱮᱠᱤᱱ ᱡᱷᱟᱲᱠᱷᱚᱸᱰ ᱨᱮ SPT act ᱢᱮᱱᱟᱜᱼᱟ ᱱᱚᱰᱮ ᱪᱷᱚᱴᱤ ᱡᱤᱞᱟ ᱨᱮ᱾ ᱪᱷᱚᱴᱤ ᱡᱤᱞᱟ ᱨᱮᱜᱮ ᱛᱷᱚᱨ ᱠᱨᱚᱭ ᱵᱤᱠᱨᱚᱭ ᱵᱟᱹᱱᱩᱜᱼᱟ᱾ ᱪᱷᱚᱴᱤ ᱡᱤᱞᱟ ᱨᱮ᱾ ᱪᱮᱫᱟᱜ ᱮᱴᱟᱜ ᱨᱮᱫᱚ ᱵᱟᱹᱱᱩᱜᱼᱟ ᱱᱚᱣᱟ ᱱᱤᱭᱚᱢ? ᱟᱪᱪᱷᱟ, ᱟᱢ ᱢᱮᱱᱫᱟ ᱪᱩᱱᱟᱨᱟᱢ ᱠᱨᱚᱭ ᱵᱤᱠᱨᱚᱭ ᱵᱟᱹᱱᱩᱜᱼᱟ᱾ ᱜᱚᱴᱟ ᱜᱚᱰᱟ ᱦᱚᱲᱟᱜ ᱡᱟᱢᱤᱱ ᱫᱤᱠᱩ ᱠᱚ ᱚᱲᱟᱜ ᱯᱮᱨᱮᱡ ᱠᱮᱫᱟ᱾ ᱚᱠᱟ ᱞᱮᱠᱟ ᱛᱮᱠᱚ ᱚᱲᱟᱜ ᱯᱮᱨᱮᱡ ᱠᱮᱫᱟ? ᱢᱮᱱᱫᱟᱢ ᱠᱨᱚᱭ ᱵᱤᱠᱨᱚᱭ ᱵᱟᱹᱱᱩᱜᱼᱟ᱾ ᱟᱹᱰᱤ ᱢᱚᱡᱽ ᱥᱟᱣᱟᱞᱮᱢ ᱨᱟᱠᱟᱵ ᱠᱮᱫᱟ᱾ ᱜᱚᱴᱟ ᱱᱚᱣᱟ ᱢᱟᱦᱟᱜᱟᱢᱟ ᱥᱮᱫ ᱞᱮᱠᱟᱛᱮ ᱱᱚᱝᱠᱟ ᱦᱟᱹᱨᱤᱱᱪᱟᱨᱟ ᱠᱚᱨᱮᱱ ᱥᱮ ᱟᱨ ᱟᱰᱮ ᱯᱟᱥᱮ ᱠᱚᱨᱮᱱ ᱦᱚᱲ ᱠᱚ ᱟᱹᱠᱷᱨᱤᱧ ᱪᱟᱵᱟ ᱠᱮᱫᱟ᱾ 20 ᱥᱟᱞ ᱞᱟᱦᱟ ᱢᱟᱦᱟᱜᱟᱢᱟ ᱧᱮᱞ ᱢᱮ ᱪᱮᱫ ᱞᱮᱠᱟ ᱛᱟᱦᱮᱸ ᱠᱟᱱᱟ, ᱠᱟᱹᱲᱵᱤ ᱜᱟᱡᱟᱲ ᱛᱟᱦᱮᱸ ᱠᱟᱱᱟ᱾ ᱚᱸᱰᱮᱱᱤᱡ ᱢᱟᱹᱡᱷᱤ ᱦᱟᱲᱟᱢ ᱛᱤᱱ ᱫᱷᱟᱹᱵᱤᱡ ᱚᱞ ᱟᱠᱟᱫ, ᱨᱚᱲ ᱠᱟᱫᱟᱭ, ᱡᱩᱫᱤ ᱚᱸᱰᱮᱱᱤᱡ ᱢᱟᱹᱡᱷᱤ ᱦᱟᱲᱟᱢᱮ ᱨᱚᱲ ᱟᱠᱟᱫ ᱠᱷᱟᱡ, ᱛᱤᱦᱤᱧ ᱵᱟᱝ, ᱟᱢᱮᱢ ᱢᱮᱱᱮᱫ ᱠᱟᱱ ᱞᱮᱠᱟᱛᱮ ᱵᱚᱞᱮ ᱠᱨᱚᱭ ᱵᱤᱠᱨᱚᱭ ᱵᱟᱝ ᱦᱩᱭᱩᱜ ᱠᱟᱱᱟ, ᱛᱚᱵᱮ ᱚᱠᱟ ᱞᱮᱠᱟᱛᱮ ᱢᱟᱦᱟᱜᱟᱢᱟ ᱟᱨ ᱜᱚᱰᱰᱟ ᱥᱮ ᱟᱨ ᱱᱚᱣᱟ ᱟᱰᱮ ᱯᱟᱥᱮ ᱨᱮᱭᱟᱜ ᱡᱚ ᱥᱟᱦᱟᱨ ᱠᱚ ᱢᱮᱱᱟᱜᱼᱟ, ᱚᱱᱟ ᱠᱚᱨᱮ ᱠᱚ ᱚᱲᱟᱜ ᱯᱮᱨᱮᱡ ᱠᱮᱫᱟ ᱮᱴᱟᱜ ᱡᱟᱹᱛ ᱦᱚᱲᱟᱜ ᱡᱚᱢᱤᱱ ᱨᱮ? ᱟᱢ ᱢᱟᱢ ᱡᱟᱹᱯᱤᱫ ᱟᱠᱟᱫ, ᱟᱢᱨᱮᱱ ᱠᱩᱲᱤ ᱢᱟ ᱦᱟᱹᱱᱤ ᱫᱤᱠᱩᱭ ᱤᱫᱤ ᱠᱟᱫᱮ᱾ ᱧᱮᱞ ᱢᱮ ᱞᱮᱵᱮᱱᱫᱟᱨ, ᱠᱟᱨᱟᱭ ᱵᱟᱠᱨᱟᱭ ᱫᱚ ᱵᱟᱹᱱᱩᱜᱼᱟ, ᱢᱮᱱᱠᱷᱟᱱ ᱡᱩᱫᱤ ᱟᱢ ᱜᱮ ᱟᱢ ᱚᱲᱟᱜ ᱨᱮᱱ ᱢᱟᱹᱞᱤᱠ ᱠᱟᱱᱟᱢ, ᱟᱫᱚ ᱡᱩᱫᱤ ᱟᱢ ᱚᱲᱟᱜ ᱨᱮ ᱡᱟᱦᱟᱸᱭᱴᱟᱜ ᱮᱢ ᱢᱮᱛᱟᱭᱟ ᱱᱚᱰᱮ ᱦᱤᱡᱩᱜ ᱢᱮ ᱥᱮ ᱦᱮᱡ ᱮᱱᱟ, ᱟᱨ ᱩᱱᱤ ᱡᱟᱭᱜᱟᱢ ᱮᱢᱟᱣᱟᱭᱟ, ᱱᱚᱜᱼᱚᱭ ᱛᱟᱦᱮᱱ ᱢᱮ, ᱟᱫᱚ ᱟᱢ ᱠᱷᱩᱫᱮᱢ ᱢᱟᱹᱞᱤᱠ ᱠᱟᱱᱟ, ᱟᱫᱚ ᱟᱢ ᱡᱩᱫᱤ ᱩᱱᱤᱢ ᱮᱢᱟᱭ ᱠᱟᱱ ᱛᱟᱦᱮᱸ ᱦᱚᱪᱚᱣᱟᱭ ᱠᱷᱟᱡ ᱫᱚ ᱛᱟᱦᱮᱱ ᱜᱮᱭᱟᱭ ᱛᱷᱚᱨ ᱩᱱᱤ ᱫᱚ, ᱥᱮ ᱵᱟᱭ ᱛᱟᱦᱮᱱᱟ? ᱟᱫᱚ ᱚᱱᱟ ᱥᱤᱥᱴᱮᱢ ᱜᱮ ᱦᱩᱭ ᱠᱟᱱᱟ᱾ ᱩᱱᱟᱹᱜ ᱛᱤᱱᱟᱹᱜ ᱦᱩᱭ ᱠᱟᱱᱟ, ᱩᱱᱠᱩ ᱟᱯᱱᱮ ᱟᱯ ᱚᱸᱰᱮ ᱠᱚ ᱡᱟᱭᱜᱟ ᱠᱚ ᱮᱢ ᱠᱟᱜ ᱠᱚᱣᱟ ᱟᱨ ᱠᱚ ᱛᱟᱦᱮᱸ ᱦᱚᱪᱚᱭᱮᱫ ᱠᱚᱣᱟ᱾ ᱟᱪᱪᱷᱟ, ᱟᱢ ᱢᱟ ᱟᱸᱡᱚᱢ ᱢᱮ᱾ ᱱᱚᱣᱟ ᱦᱚᱸᱢ ᱢᱮᱱ ᱮᱫᱟ, ᱡᱚᱛᱚ ᱦᱚᱲ, ᱢᱤᱫ ᱞᱮᱠᱟᱛᱮᱢ ᱮ ᱪᱩᱱᱟᱨᱟᱢ, ᱮ ᱪᱩᱱᱟᱨᱟᱢ, ᱡᱚᱛᱚ ᱦᱚᱲ ᱩᱱᱠᱩ ᱟᱯᱟᱱ ᱟᱹᱯᱤᱱᱟᱜ ᱦᱤᱥᱟᱹᱵ ᱞᱮᱠᱟ ᱛᱮᱠᱚ ᱮᱢ ᱠᱟᱣᱟᱫ ᱠᱚᱣᱟ᱾ ᱛᱚᱵᱮ ᱚᱱᱟ ᱫᱚ ᱟᱵᱚ ᱫᱚ ᱨᱚᱲ ᱨᱮᱭᱟᱜ ᱪᱮᱫ ᱫᱚᱨᱠᱟᱨ? ᱴᱷᱤᱠ ᱜᱮᱭᱟ᱾ ᱨᱚᱲ ᱨᱮᱭᱟᱜ ᱪᱮᱫ ᱫᱚᱨᱠᱟᱨ? ᱩᱱᱠᱩ ᱩᱱᱤ ᱟᱭᱟᱜ ᱡᱚᱢᱤᱱ ᱠᱟᱱᱟ, ᱮᱢ ᱟᱫᱮᱭᱟᱭ᱾ ᱴᱷᱤᱠ ᱜᱮᱭᱟ᱾ ᱮ ᱫᱟ, ᱟᱢ ᱴᱷᱤᱠ ᱜᱮᱭᱟ, ᱚᱸᱰᱮ ᱩᱱᱤ ᱡᱟᱦᱟᱸᱭ ᱞᱟᱭᱤᱱ ᱛᱮᱠᱚ ᱪᱟᱞᱟᱜ ᱠᱟᱱᱟ, ᱚᱸᱰᱮ ᱞᱟᱦᱟᱨᱮ ᱟᱢ ᱵᱟᱰᱟᱭ ᱜᱮᱭᱟ ᱱᱚᱣᱟ ᱫᱚ ᱰᱷᱤᱯᱤ ᱢᱮᱱᱟᱜᱼᱟ, ᱚᱸᱰᱮ ᱫᱚ ᱟᱹᱰᱤ ᱰᱷᱩᱜ ᱮᱢ ᱧᱩᱨᱩᱜᱼᱟ᱾ ᱟᱫᱚ ᱟᱢ ᱫᱚ ᱪᱮᱫ ᱠᱷᱟᱹᱴᱩᱣᱟᱹᱢ ᱨᱚᱲ ᱫᱟ, ᱚᱸᱰᱮ ᱫᱚ ᱰᱷᱤᱯᱤ ᱢᱮᱱᱟᱜᱼᱟ, ᱟᱞᱚᱢ, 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 ᱚᱱᱛᱮ ᱫᱚ ᱟᱞᱚᱢ ᱪᱟᱞᱟᱜᱼᱟ? ᱪᱮᱫ ᱞᱟᱹᱜᱤᱫ ᱮᱢ ᱞᱟᱹᱭᱟᱭ ᱠᱟᱱᱟ ᱡᱟᱦᱟᱸᱭ ᱦᱚᱲ? ᱞᱟᱹᱭᱟᱹᱧ ᱢᱮ ᱢᱟ᱾ ᱞᱟᱹᱭ ᱫᱚ ᱮᱱᱛᱮ ᱢᱤᱫᱴᱮᱡ ᱱᱚᱣᱟ, ᱪᱮᱫ ᱠᱚ ᱢᱮᱛᱟᱜᱼᱟ, ᱦᱤᱲᱤᱧ ᱠᱮᱫᱟ ᱱᱟᱦᱟᱜ᱾ ᱢᱟᱱᱚᱣᱛᱟ ᱨᱮᱭᱟᱜ ᱜᱩᱱ ᱦᱤᱥᱟᱹᱵ ᱞᱮᱠᱟᱛᱮ ᱟᱫᱚ ᱤᱧ ᱦᱚᱸᱧ ᱢᱟᱱᱚᱣᱛᱟ ᱠᱟᱱᱟ ᱵᱚᱞᱮ ᱩᱱᱤᱢ ᱢᱮᱛᱟᱣᱟᱭᱟ, ᱚᱸᱰᱮ ᱫᱚ ᱟᱞᱚᱢ ᱪᱟᱞᱟᱜᱼᱟ, ᱚᱸᱰᱮᱢ ᱧᱩᱨᱦᱩᱜᱼᱟ, ᱧᱩᱨᱦᱩ ᱞᱮᱱᱠᱷᱟᱱ ᱮᱢ ᱵᱟᱡᱟᱜᱼᱟ᱾ ᱟᱫᱚ ᱠᱟᱛᱷᱟ ᱫᱚ ᱠᱟᱱᱟ ᱴᱷᱤᱠ, ᱚᱱᱟ ᱟᱵᱚ ᱴᱷᱮᱭᱟᱜ ᱡᱟᱹᱢᱤᱱ, ᱚᱠᱟ ᱫᱚ ᱡᱟᱹᱢᱤᱱ ᱮ ᱢᱮᱱᱠᱷᱟᱱ ᱟᱭᱟᱜ ᱚᱫᱷᱤᱠᱟᱨ, ᱩᱱᱤ ᱟᱡ ᱢᱚᱛᱚᱣᱟᱜ ᱜᱮ ᱚᱫᱷᱤᱠᱟᱨ ᱫᱚ ᱵᱟᱝ ᱠᱟᱱᱟ, ᱩᱱᱤ ᱦᱚᱸ ᱟᱯᱱᱮ ᱟᱯ ᱢᱟᱹᱞᱤᱠ ᱠᱟᱱᱟᱭ, ᱤᱧ ᱦᱚᱸᱧ ᱢᱟᱹᱞᱤᱠ ᱠᱟᱱᱟ, ᱟᱢ ᱦᱚᱸᱢ ᱢᱟᱹᱞᱤᱠ ᱠᱟᱱᱟ, ᱪᱩᱱᱟᱨᱟᱢ ᱦᱚᱸᱭ ᱢᱟᱹᱞᱤᱠ ᱠᱟᱱᱟ, ᱡᱚᱛᱚ ᱟᱵᱚ ᱢᱟᱹᱞᱤᱠ ᱠᱟᱱᱟ ᱵᱚᱱ᱾ ᱢᱮᱱᱠᱷᱟᱱ ᱚᱱᱟᱨᱮ ᱠᱩᱪ ᱟᱵᱚ ᱟᱞᱟᱜᱽ ᱟᱞᱟᱜᱽ ᱯᱷᱤᱨ ᱤᱭᱟᱹ ᱪᱟᱞᱟᱣ ᱵᱮᱱᱟᱣ ᱞᱟᱹᱜᱤᱫ, ᱢᱟᱹᱞᱤᱠ ᱫᱚ ᱡᱚᱛᱚ ᱦᱚᱲ ᱠᱟᱱᱟ ᱵᱚᱱ, ᱢᱮᱱᱠᱷᱟᱱ ᱚᱱᱟ ᱪᱟᱞᱟᱣ ᱵᱮᱱᱟᱣ ᱞᱟᱹᱜᱤᱫ ᱪᱮᱫ ᱞᱮᱠᱟ ᱛᱮ ᱪᱟᱞᱟᱜᱼᱟ, ᱚᱱᱟ ᱞᱟᱹᱜᱤᱫ ᱯᱷᱤᱨ ᱟᱨᱦᱚᱸ ᱟᱞᱟᱜᱽ ᱟᱞᱟᱜᱽ ᱟᱵᱚ ᱵᱚᱱ ᱦᱤᱥᱟᱹᱵ ᱠᱟᱣᱱᱟ᱾ ᱟᱢ ᱫᱚ ᱱᱤᱱᱟᱹᱜ ᱦᱟᱹᱨᱤᱡ ᱱᱚᱣᱟ ᱧᱮᱞ ᱢᱮ, ᱱᱚᱣᱟ ᱧᱮᱞ ᱢᱮ, ᱱᱚᱣᱟ ᱪᱟᱞᱟᱣ ᱵᱮᱱᱟᱣ ᱢᱮ, ᱱᱚᱣᱟ ᱪᱮᱫ ᱞᱮᱠᱟ ᱪᱟᱞᱟᱜᱼᱟ, ᱯᱷᱤᱨ ᱟᱢ ᱦᱚᱸ ᱚᱸᱰᱮ, ᱟᱨ ᱱᱩᱭ ᱦᱚᱸ ᱚᱱᱠᱟ᱾ ᱟᱫᱚ ᱱᱚᱣᱟ ᱟᱞᱟᱜᱽ ᱟᱞᱟᱜᱽ, ᱢᱮᱱᱠᱷᱟᱱ ᱚᱫᱷᱤᱠᱟᱨ ᱨᱮ ᱮᱱᱛᱮ ᱢᱟᱹᱞᱤᱠ ᱫᱚ ᱡᱚᱛᱚ ᱠᱟᱱᱟ ᱵᱚᱱ ᱱᱟᱦᱟᱜ᱾ ᱟᱫᱚ ᱛᱤᱨᱮ ᱱᱟᱦᱟᱜ ᱚᱱᱟ ᱵᱟᱹᱲᱤᱡᱚᱜᱼᱟ, ᱵᱟᱹᱲᱤᱡᱚᱜ ᱡᱚᱠᱷᱮᱡ ᱫᱚ ᱟᱢ ᱦᱚᱸ ᱪᱮᱫᱟᱜ ᱵᱟᱢ ᱨᱚᱲᱟ? ᱨᱚᱲ ᱡᱟᱹᱨᱩᱲ ᱠᱟᱱᱟ᱾ ᱪᱮᱫᱟᱜ ᱮᱱᱛᱮ ᱟᱢ ᱦᱚᱸ ᱚᱱᱟ ᱨᱮ ᱢᱮᱱᱟᱢᱟ, ᱟᱢ ᱦᱚᱸ ᱟᱢᱟᱜ ᱚᱫᱷᱤᱠᱟᱨ ᱦᱚᱸ ᱢᱮᱱᱟᱜᱼᱟ, ᱟᱢ ᱦᱚᱸ ᱢᱟᱹᱞᱤᱠ ᱠᱟᱱᱟᱢ᱾ ᱟᱫᱚ ᱢᱚᱡᱽ ᱜᱮ ᱪᱟᱞᱟᱣ ᱵᱟᱱᱟᱣ ᱠᱷᱟᱱ ᱢᱟ ᱴᱷᱤᱠ ᱜᱮᱭᱟ᱾ ᱪᱟᱞᱟᱣ ᱵᱮᱱᱟᱣ ᱮᱫᱟ, ᱤᱧ ᱢᱚᱡᱽ ᱜᱤᱧ ᱡᱩᱫᱤᱧ ᱪᱟᱞᱟᱣ ᱵᱮᱱᱟᱣ ᱠᱷᱟᱱ, ᱚᱱᱟ ᱢᱟ ᱴᱷᱤᱠ ᱜᱮᱭᱟ, ᱢᱮᱱᱠᱷᱟᱱ ᱤᱧ ᱵᱟᱹᱲᱤᱡ ᱮᱫ ᱠᱷᱟᱡ ᱪᱮᱫᱟᱜ ᱵᱟᱢ ᱢᱤᱛᱟᱹᱧᱟ? ᱪᱮᱫᱟᱜ ᱮᱱᱛᱮ ᱟᱢ ᱦᱚᱸ ᱚᱱᱟ ᱠᱟᱠᱷᱟᱱ ᱛᱮᱢ ᱵᱟᱹᱲᱤᱡᱚᱜ ᱠᱟᱱᱟ᱾ ᱟᱫᱚ ᱚᱱᱟ ᱤᱭᱟᱹᱛᱮ ᱨᱚᱲ ᱡᱟᱱᱟᱢᱚᱜ ᱠᱟᱱᱟ, ᱵᱚᱞᱮ ᱟᱢ ᱚᱠᱟᱢ ᱢᱮᱱᱮᱫ ᱠᱟᱱ ᱵᱚᱞᱮ ᱩᱱᱤ ᱟᱭᱟᱜ ᱡᱟᱹᱢᱤᱱᱮ ᱮᱢ ᱠᱟᱜ ᱚᱠᱟᱭ, ᱟᱫᱚ ᱟᱢᱟᱜ ᱫᱚ ᱪᱮᱫ ᱪᱤᱠᱟᱹᱜ ᱠᱟᱱᱟ? ᱪᱤᱠᱟᱹᱜ ᱠᱟᱱᱟ, ᱪᱮᱫᱟᱜ ᱮᱱᱛᱮ ᱤᱧ ᱦᱚᱸ ᱚᱱᱟ ᱨᱮᱱ ᱢᱟᱹᱞᱤᱠ ᱠᱟᱹᱱᱟᱹᱧ ᱟᱨ ᱩᱱᱤ ᱦᱚᱸ ᱥᱟᱶᱛᱮ ᱢᱟᱹᱞᱤᱠ ᱠᱟᱱᱟᱭ᱾ ᱩᱱᱤᱭᱟᱜ ᱡᱟᱹᱢᱤᱱ ᱨᱮᱫᱚ ᱟᱢ ᱫᱚ ᱪᱤᱠᱟᱹᱛᱮᱢ ᱢᱟᱹᱞᱤᱠᱚᱜᱼᱟ? ᱪᱤᱠᱟᱹᱛᱮ ᱵᱟᱝ, ᱱᱚᱣᱟ ᱟᱫᱚ ᱚᱱᱟ ᱪᱮᱫ ᱤᱧ ᱞᱟᱹᱭᱟᱫ ᱢᱮ, ᱡᱮᱭᱥᱮ ᱢᱟᱹᱞᱤᱠ ᱫᱚ ᱟᱵᱚ ᱯᱮ ᱦᱚᱲ ᱠᱟᱱᱟ ᱵᱚᱱ, ᱟᱢ ᱦᱚᱸ ᱢᱟᱹᱞᱤᱠ ᱠᱟᱱᱟ, ᱤᱧ ᱦᱚᱸᱧ ᱢᱟᱹᱞᱤᱠ ᱠᱟᱱᱟ, ᱱᱩᱭ ᱦᱚᱸᱭ ᱢᱟᱹᱞᱤᱠ ᱠᱟᱱᱟ, ᱡᱚᱛᱚ ᱦᱚᱲ ᱵᱚᱱ ᱢᱟᱹᱞᱤᱠ ᱠᱟᱱᱟ᱾ ᱢᱟᱹᱞᱤᱠ ᱠᱟᱱᱟ ᱵᱚᱱ, ᱟᱫᱚ ᱧᱮᱧᱮᱞ ᱞᱟᱹᱜᱤᱫ ᱟᱢ, ᱤᱧ ᱢᱚᱛᱚ ᱛᱮᱦᱚᱸ ᱦᱟᱱᱟ ᱩᱱᱟᱹᱜ ᱥᱟᱹᱢᱩᱪᱟ ᱵᱟᱹᱧ ᱧᱮᱞ ᱫᱟᱲᱮᱭᱟᱜᱼᱟ, ᱟᱨ ᱟᱢ ᱦᱚᱸ ᱥᱟᱹᱢᱩᱪᱟ ᱵᱟᱢ ᱫᱟ᱾ ᱟᱫᱚ ᱚᱱᱟ ᱤᱭᱟᱹᱛᱮ ᱟᱢ ᱱᱤᱱᱟᱹᱜ ᱦᱟᱹᱨᱤᱡ ᱛᱮ ᱧᱮᱞ ᱢᱮ, ᱤᱧ ᱱᱤᱱᱟᱹᱜ ᱦᱟᱹᱨᱤᱡ ᱛᱮᱧ ᱧᱮᱞᱟ᱾ ᱢᱮᱱᱠᱷᱟᱱ ᱟᱵᱚ ᱫᱚ ᱢᱟᱹᱞᱤᱠ, ᱡᱚᱛᱚ ᱦᱚᱲ ᱨᱮᱱ ᱢᱟᱹᱞᱤᱠ ᱠᱟᱱ ᱜᱮᱭᱟ ᱵᱚᱱ, ᱢᱮᱱᱠᱷᱟᱱ ᱟᱞᱟᱜᱽ ᱟᱞᱟᱜᱽ ᱵᱚᱱ ᱦᱟᱹᱴᱤᱧ ᱠᱟᱱᱟ᱾ ᱟᱢ ᱱᱤᱱᱟᱹᱜ ᱢᱟᱨᱟᱝ ᱛᱮ ᱧᱮᱞ ᱢᱮ᱾ ᱟᱫᱚ ᱵᱟᱹᱲᱤᱡᱚᱜ ᱠᱷᱟᱡ, ᱡᱟᱦᱟᱸᱭ ᱟᱢ ᱚᱱᱟᱭ ᱵᱟᱹᱲᱤᱡ ᱮᱫ ᱠᱷᱟᱡ, ᱠᱷᱟᱛᱨᱟ ᱫᱚ ᱡᱚᱛᱚ ᱦᱚᱲᱟᱜ ᱨᱮ ᱯᱟᱲᱟᱜ ᱠᱟᱱᱟ᱾ ᱟᱸᱡᱚᱢ ᱢᱮ, ᱚᱱᱟ ᱤᱭᱟᱹᱛᱮ ᱵᱟᱹᱲᱤᱡ ᱫᱚ, ᱡᱟᱦᱟᱸᱭ ᱵᱟᱹᱲᱤᱡ ᱮᱫ ᱠᱷᱟᱡ, ᱚᱱᱟ ᱫᱚ ᱨᱚᱠᱟᱣ ᱟᱹᱰᱤ ᱡᱟᱹᱨᱩᱲ ᱜᱮᱭᱟ᱾ ᱢᱚᱱᱳᱡᱽ ᱫᱟ, ᱟᱸᱡᱚᱢ ᱢᱮ᱾ ᱟᱵᱚ ᱱᱩᱭ ᱞᱮᱵᱮᱱᱫᱚᱨᱟᱜ ᱱᱚᱣᱟ ᱚᱲᱟᱜ ᱠᱟᱱᱟ, ᱢᱚᱱᱳᱡᱽ ᱫᱟᱣᱟᱜ ᱱᱚᱣᱟ ᱚᱲᱟᱜ ᱠᱟᱱᱟ ᱟᱨ ᱤᱧᱟᱹᱜ ᱱᱚᱣᱟ ᱚᱲᱟᱜ ᱠᱟᱱᱟ᱾ ᱢᱚᱱᱳᱡᱽ ᱫᱟ ᱱᱤᱛᱚᱜ ᱮ ᱢᱮᱱᱟ, ᱤᱧ ᱫᱚ ᱱᱚᱣᱟ ᱥᱟᱹᱲᱤ ᱢᱮᱱᱛᱮ ᱵᱟᱹᱧ ᱪᱟᱹᱴᱤᱡ ᱫᱟᱲᱮᱭᱟᱜ ᱠᱟᱱᱟ ᱟᱨ ᱱᱚᱜᱼᱚᱭ ᱫᱟᱜ ᱢᱟ ᱡᱚᱨᱚᱜ ᱠᱟᱱᱟ᱾ ᱛᱚ ᱢᱚᱱᱳᱡᱽ ᱫᱟ ᱫᱚ ᱢᱤᱫ ᱫᱤᱱ ᱟᱭᱰᱤᱭᱟ ᱦᱮᱡ ᱟᱫᱮᱭᱟ, 1 ᱴᱟᱠᱟ ᱨᱮᱭᱟᱜ ᱥᱟᱹᱞᱟᱹᱭ ᱤᱧ ᱟᱹᱜᱩᱭᱟ ᱟᱨᱤᱧ ᱪᱷᱚᱨᱟ ᱚᱱᱟ ᱥᱟᱹᱲᱤᱢ ᱨᱮ᱾ ᱟᱢ ᱵᱟᱢ ᱨᱚᱲᱟ ᱪᱮᱫ ᱦᱚᱸ? ᱨᱚᱲ᱾ ᱪᱮᱫᱟᱜ ᱮᱢ ᱨᱚᱲᱟ? ᱱᱩᱭᱟᱜ ᱚᱲᱟᱜ ᱠᱟᱱᱟ ᱡᱤ᱾ ᱟᱸᱡᱚᱢ ᱢᱮᱱᱛᱮ, ᱡᱩᱫᱤ ᱩᱱᱤᱭᱟᱜ ᱚᱲᱟᱜ ᱡᱩᱞᱩᱜ ᱠᱷᱟᱡ, ᱥᱟᱶ ᱥᱟᱶᱛᱮ ᱚᱠᱚᱭᱟᱜ ᱥᱟᱴᱟᱣ ᱨᱮ ᱮᱴᱟᱜ ᱦᱚᱲᱟᱜ ᱚᱲᱟᱜ ᱢᱮᱱᱟᱜ, ᱩᱱᱤᱭᱟᱜ ᱦᱚᱸ ᱡᱩᱞᱩᱜ ᱛᱟᱭᱟ᱾ ᱦᱳᱭ, ᱦᱳᱭ, ᱱᱚᱜᱼᱚᱭ ᱱᱚᱣᱟ ᱜᱮ ᱱᱟᱦᱟᱜ ᱞᱟᱭᱤᱱ ᱨᱮᱢ ᱦᱮᱡ ᱠᱟᱱᱟ᱾ ᱱᱚᱜᱼᱚᱭ ᱱᱚᱣᱟ ᱠᱟᱱ ᱜᱮᱭᱟ᱾ ᱱᱚᱜᱼᱚᱭ ᱱᱚᱣᱟ ᱠᱟᱱ ᱜᱮᱭᱟ ᱱᱟᱦᱟᱜ᱾ ᱱᱚᱜᱼᱚᱭ ᱱᱚᱣᱟ ᱠᱟᱱ ᱜᱮᱭᱟ᱾ ᱱᱚᱜᱼᱚᱭ ᱱᱚᱣᱟ ᱠᱟᱱ ᱜᱮᱭᱟ᱾ ᱥᱟᱱᱟᱢ ᱧᱮᱧᱮᱞᱤᱭᱟᱹ ᱠᱚ, ᱟᱯᱮ ᱴᱷᱮᱱ ᱟᱨᱫᱟᱥ ᱢᱮᱱᱟᱜᱼᱟ, ᱵᱚᱞᱮ ᱚᱠᱟ ᱟᱵᱚᱣᱟᱜ ᱡᱟᱭᱜᱟ ᱡᱚᱢᱤ ᱢᱮᱱᱟᱜ, ᱟᱨ ᱱᱚᱣᱟ ᱫᱚ ᱱᱩᱭ ᱫᱚ ᱵᱟᱝ ᱫᱚ ᱫᱟᱠᱟᱭ ᱠᱚᱠᱚᱭ ᱠᱟᱱᱟ, ᱵᱟᱝ ᱫᱚ ᱫᱟᱜ ᱛᱮᱛᱟᱝ ᱤᱫᱤ ᱠᱟᱱᱟ, ᱪᱮᱫ ᱦᱚᱸ ᱱᱩᱭ ᱫᱚ ᱵᱟᱭ ᱠᱚᱠᱚᱭ ᱠᱟᱱᱟ᱾ ᱟᱢ ᱫᱚ ᱢᱚᱡᱽ ᱛᱮ ᱱᱚᱣᱟ ᱡᱚᱢᱤᱱ ᱪᱟᱥ ᱢᱮ, ᱟᱵᱟᱫ ᱢᱮ, ᱟᱨᱡᱟᱣ ᱢᱮ, ᱟᱨ ᱮᱱᱛᱮ ᱟᱨᱡᱟᱣ ᱠᱮᱫ ᱠᱷᱟᱱ ᱫᱚ ᱪᱮᱫ, ᱟᱢᱜᱮ ᱥᱩᱠ ᱥᱟᱱᱛᱤᱢ ᱛᱟᱦᱮᱱᱟ, ᱚᱱᱟ ᱞᱟᱹᱜᱤᱫ ᱠᱟᱱᱟ ᱥᱮ ᱪᱮᱫ? ᱟᱨ ᱮᱱᱦᱚᱸ ᱪᱮᱫᱟᱜ ᱵᱚᱱ ᱟᱹᱠᱷᱨᱤᱧ ᱜᱤᱰᱤ ᱠᱟᱜ ᱠᱟᱱᱟ? ᱪᱮᱫᱟᱜ ᱵᱚᱱ ᱟᱹᱠᱷᱨᱤᱧ ᱜᱤᱰᱤ ᱠᱟᱜ ᱠᱟᱱᱟ, ᱚᱱᱟ ᱟᱯᱮ ᱠᱚᱢᱮᱱᱴ ᱠᱟᱛᱮ ᱞᱟᱹᱭ ᱟᱞᱮ ᱯᱮ᱾ ᱵᱚᱞᱮ ᱠᱟᱛᱷᱟ ᱫᱚ ᱱᱚᱣᱟ ᱠᱟᱱᱟ, ᱟᱨ ᱡᱮᱭᱥᱮ ᱟᱵᱚ ᱛᱤᱱᱟᱹᱜ ᱢᱮᱱᱟᱜ ᱵᱚᱱᱟ, ᱟᱵᱚ ᱟᱪᱪᱷᱟ, ᱮ ᱢᱟᱱᱤᱠ ᱫᱟ, ᱟᱨ ᱱᱚᱣᱟ ᱟᱵᱚ ᱦᱟᱥᱟ ᱡᱩᱢᱤ ᱚᱠᱟ ᱞᱮᱠᱟ ᱛᱮᱵᱚᱱ ᱧᱟᱢ ᱟᱠᱟᱜᱼᱟ, ᱚᱱᱟ ᱟᱯᱮ ᱵᱟᱯᱮ ᱵᱟᱰᱟᱭ ᱠᱷᱟᱡ, ᱵᱚᱞᱮ ᱮᱱᱛᱮ ᱜᱩᱜᱚᱞ ᱠᱚᱨᱮ ᱥᱟᱨᱪ ᱛᱟᱵᱚᱱ ᱯᱮ, ᱟᱨ ᱥᱮ ᱮᱱᱛᱮ ᱵᱟᱰᱟᱭ ᱡᱚᱝ ᱦᱚᱲ ᱠᱩᱞᱤ ᱠᱚᱯᱮ, ᱪᱮᱫ ᱞᱮᱠᱟᱛᱮ ᱟᱵᱚ ᱦᱟᱥᱟ ᱡᱩᱢᱤ ᱵᱚᱱ ᱧᱟᱢ ᱟᱠᱟᱜᱼᱟ᱾ ᱜᱩᱜᱚᱞ ᱨᱮᱭᱟᱜ ᱥᱟᱨᱪ ᱨᱮᱭᱟᱜ ᱡᱟᱹᱨᱩᱲ ᱵᱟᱹᱱᱩᱜᱼᱟ, ᱠᱷᱩᱫ ᱟᱯᱱᱟᱨ ᱛᱮ ᱟᱢ ᱦᱩᱫᱤᱥᱚᱜ ᱢᱮ, ᱵᱚᱞᱮ ᱟᱢ ᱡᱟᱹᱢᱤᱱ ᱚᱠᱟ ᱠᱷᱚᱱ ᱮᱢ ᱧᱟᱢ ᱠᱟᱫᱟ? ᱟᱹᱠᱷᱤᱨ ᱫᱚ ᱟᱢ ᱵᱟᱵᱟ ᱠᱷᱚᱱ ᱮ ᱧᱟᱢ, ᱟᱢ ᱵᱟᱵᱟ ᱠᱷᱚᱱ, ᱟᱢ ᱵᱟᱵᱟ ᱟᱪᱪᱷᱟ, ᱚᱱᱟ ᱢᱟ ᱪᱷᱳᱲᱳ, ᱟᱢ ᱵᱟᱵᱟ, ᱟᱸᱡᱚᱢ ᱢᱮ᱾ ᱵᱟᱝ, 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 ᱱᱚᱛᱮ ᱟᱸᱡᱚᱢ ᱢᱮ᱾ ᱟᱸᱡᱚᱢ ᱞᱮᱢ᱾ ᱚᱱᱟ ᱟᱢ ᱵᱟᱵᱟ ᱵᱟᱞᱟ ᱵᱟᱛ ᱪᱷᱳᱲᱳ᱾ ᱵᱟᱝ, ᱵᱟᱝ, ᱱᱚᱛᱮ ᱟᱸᱡᱚᱢ ᱢᱮ, ᱵᱚᱞᱮ ᱟᱢ ᱛᱤᱱ ᱡᱚᱠᱷᱟᱡ ᱟᱵᱚᱣᱟᱜ ᱱᱚᱰᱮ ᱟᱝᱨᱮᱡᱽ ᱟᱨᱮ, ᱚᱱᱟ ᱫᱚ ᱤᱛᱤᱦᱟᱥ ᱚᱠᱚᱭ ᱧᱮᱞ ᱠᱟᱫᱟ? ᱟᱢᱟᱜ ᱧᱮᱞᱟᱜ ᱠᱟᱛᱷᱟᱭ ᱢᱮ, ᱟᱢᱟᱜ ᱧᱮᱞᱟᱜ᱾ ᱟᱢᱟᱜ ᱡᱟᱹᱢᱤᱱ, ᱟᱢ ᱵᱟᱵᱟᱭ ᱛᱟᱦᱮᱸ ᱠᱟᱱᱟ, ᱟᱢ ᱵᱟᱵᱟᱭ ᱜᱚᱡ ᱮᱱ ᱠᱷᱟᱡ ᱟᱢᱨᱮ ᱩᱪᱟᱹᱲ ᱮᱱᱟ᱾ ᱟᱨ ᱩᱱᱤ ᱨᱮᱱ ᱦᱚᱸ ᱚᱠᱚᱭ ᱪᱚ ᱟᱡ ᱵᱟᱵᱟᱭ ᱛᱟᱦᱮᱸ ᱠᱟᱱᱟ, ᱛᱚᱵᱮ ᱨᱮᱜᱮ ᱦᱮᱡ ᱠᱟᱱᱟ᱾ ᱟᱨ ᱵᱟᱠᱷᱟᱡ ᱟᱢ ᱵᱟᱵᱟ ᱠᱩᱞᱤᱭᱮᱢ, ᱱᱤᱛᱚᱜ ᱡᱩᱫᱤ ᱟᱢ ᱵᱟᱵᱟ ᱡᱤᱣᱮᱫ ᱢᱮᱱᱟᱭ ᱠᱷᱟᱡ, ᱩᱱᱤ ᱠᱩᱞᱤᱭᱮᱢ ᱵᱚᱞᱮ ᱟᱢ ᱡᱟᱹᱢᱤᱱ ᱚᱠᱟ ᱠᱷᱚᱱ ᱧᱟᱢ ᱞᱮᱫᱟ? ᱩᱱᱤ ᱦᱚᱸᱭ ᱢᱮᱱᱟ ᱟᱡ ᱵᱟᱵᱟ ᱠᱷᱚᱱ ᱧᱟᱢ ᱞᱮᱫᱟ, ᱩᱱᱤ ᱦᱚᱸ ᱟᱡ ᱵᱟᱵᱟ ᱠᱷᱚᱱ ᱧᱟᱢ ᱞᱮᱫᱟ᱾ ᱟᱫᱚ ᱚᱱᱟ ᱤᱭᱟᱹᱛᱮ ᱟᱢ ᱡᱟᱹᱢᱤᱱ ᱱᱚᱣᱟ ᱟᱢᱮᱢ ᱠᱟᱹᱢᱤ ᱠᱮᱫᱟ, ᱠᱟᱹᱢᱤ ᱠᱟᱛᱮ ᱟᱢᱮᱢ ᱟᱨᱡᱟᱣ ᱠᱮᱫᱟ, ᱟᱨᱡᱟᱣ ᱠᱟᱛᱮ ᱟᱨ ᱯᱚᱭᱥᱟᱢ ᱠᱟᱢᱟᱣ ᱠᱮᱫᱟ, ᱟᱢᱟᱜ ᱦᱚᱲᱢᱚ ᱵᱷᱩᱴᱩᱝ ᱜᱮᱭᱟ, ᱱᱚᱣᱟ ᱠᱤᱪᱨᱤᱡ ᱱᱚᱣᱟ ᱟᱢᱮᱢ ᱦᱟᱛᱟᱣ ᱠᱟᱫᱟ, ᱟᱢᱟᱜ ᱯᱚᱭᱥᱟ ᱛᱮ ᱟᱢ ᱠᱟᱢᱟᱣ ᱠᱟᱛᱮᱢ ᱦᱟᱛᱟᱣ ᱠᱟᱫᱟ, ᱢᱮᱱᱠᱷᱟᱱ ᱚᱱᱟ ᱡᱟᱹᱢᱤᱱ ᱟᱢ ᱵᱟᱢ ᱦᱟᱛᱟᱣ ᱠᱟᱫᱟ᱾ ᱟᱢ ᱡᱟᱦᱟᱸᱭ ᱮᱢ ᱟᱠᱟᱣᱟᱫ ᱢᱮᱭᱟ, ᱡᱟᱦᱟᱸᱭ ᱮᱢᱟᱜ ᱡᱤᱱᱤᱥ ᱟᱢᱟᱜ ᱪᱤᱠᱟᱛᱮᱢ ᱞᱮᱠᱷᱟᱭᱟ? ᱢᱮᱱ ᱟᱠᱟᱣᱫᱟ ᱠᱚ ᱫᱟ, ᱢᱮᱱ ᱦᱚᱪᱚᱭᱟᱹᱧ ᱱᱚᱰᱮ, ᱦᱟᱯᱲᱟᱢ ᱠᱚᱠᱚ ᱵᱟᱧᱪᱟᱣ ᱠᱮᱫᱟ ᱦᱚᱯᱚᱱ ᱞᱟᱹᱜᱤᱫ, ᱟᱨ ᱟᱢ ᱫᱚ ᱵᱟᱧᱪᱟᱣ ᱢᱮ ᱟᱢᱨᱮᱱ ᱦᱚᱯᱚᱱ᱾ ᱟᱢᱨᱮᱱ ᱦᱚᱯᱚᱱ ᱞᱟᱹᱜᱤᱫ᱾ ᱱᱚᱣᱟ ᱫᱚ ᱫᱷᱟᱨᱚᱦᱟᱨ ᱠᱟᱱᱟ᱾ ᱱᱚᱣᱟ ᱫᱚ ᱫᱷᱟᱨᱚᱦᱟᱨ ᱠᱟᱱᱟ᱾ ᱱᱚᱣᱟ ᱫᱚ ᱫᱷᱟᱨᱚᱦᱟᱨ ᱠᱟᱱᱟ᱾ ᱱᱚᱣᱟ ᱤᱛᱤᱦᱟᱥ ᱨᱮᱭᱟᱜ ᱢᱤᱫᱴᱮᱡ ᱱᱚᱝᱠᱟᱱᱟᱜ ᱚᱠᱟ ᱨᱮᱦᱚᱸ ᱵᱟᱢ ᱧᱟᱢᱟ᱾ ᱥᱟᱱᱛᱷᱟᱞ ᱯᱟᱨᱜᱟᱱᱟ ᱨᱮ ᱡᱚ ᱢᱮᱱᱟᱜᱼᱟ, ᱱᱮᱠ ᱫᱚᱥᱛᱩᱨ ᱱᱮᱠ ᱱᱤᱭᱚᱢ ᱡᱚ ᱦᱚᱲ ᱦᱚᱯᱚᱱ ᱨᱮ ᱢᱮᱱᱟᱜᱼᱟ, ᱱᱚᱝᱠᱟᱱᱟᱜ ᱵᱟᱢ ᱧᱟᱢᱟ᱾ ᱱᱚᱣᱟ ᱫᱚ ᱟᱵᱚ ᱫᱚ ᱟᱹᱰᱤ ᱢᱟᱨᱟᱝ ᱣᱟᱨᱫᱟᱱ ᱠᱟᱱᱟ ᱫᱟ, ᱣᱟᱨᱫᱟᱱ᱾ ᱣᱟᱨᱫᱟᱱ ᱠᱟᱱᱟ᱾ ᱱᱚᱣᱟ ᱨᱮ ᱟᱢ ᱪᱮᱫ ᱵᱟᱝ ᱦᱩᱭᱩᱜ ᱠᱟᱱᱟ? ᱪᱟᱣᱞᱤ, ᱜᱩᱦᱩᱢ, ᱡᱚ, ᱵᱟᱡᱽᱲᱟ, ᱱᱚᱣᱟ ᱠᱚ ᱡᱚᱢ ᱠᱟᱛᱮ ᱟᱢᱮᱢ ᱛᱟᱦᱮᱸ ᱫᱟᱲᱮᱭᱟᱜᱼᱟ᱾ ᱢᱟᱛᱠᱚᱢ ᱞᱟᱴᱷᱚ ᱡᱚᱢ ᱠᱟᱛᱮᱢ ᱦᱟᱨᱟ ᱟᱠᱟᱱ ᱵᱟᱹᱵᱩ, ᱢᱟᱛᱠᱚᱢ ᱞᱟᱴᱷᱚ ᱡᱚᱢ ᱠᱟᱛᱮ ᱱᱚᱝᱠᱟ ᱠᱚ ᱢᱤᱛᱟᱹᱧ ᱠᱟᱱ ᱛᱟᱦᱮᱸᱜᱼᱟ᱾ ᱦᱮᱸ? ᱟᱨ ᱱᱤᱛ ᱥᱩᱱᱩᱢ ᱚᱠᱟ ᱠᱷᱚᱡ ᱦᱤᱡᱩᱜ ᱠᱟᱱᱟ? ᱱᱚᱣᱟ ᱚᱛ ᱠᱷᱚᱡ᱾ ᱱᱤᱛ ᱜᱩᱲ ᱪᱤᱱᱤ ᱚᱠᱟ ᱠᱷᱚᱡ ᱦᱤᱡᱩᱜ ᱠᱟᱱᱟ? ᱱᱚᱣᱟ ᱚᱛ ᱠᱷᱚᱡ᱾ ᱥᱟᱥᱟᱝ ᱢᱚᱥᱞᱟ ᱚᱠᱟ ᱠᱷᱚᱡ ᱦᱤᱡᱩᱜ ᱠᱟᱱᱟ? ᱱᱚᱣᱟ ᱚᱛ ᱠᱷᱚᱡ᱾ ᱞᱟᱹᱭ ᱢᱮ᱾ ᱦᱮᱸ, ᱟᱫᱚ ᱱᱚᱣᱟ ᱚᱠᱟ ᱱᱚᱣᱟ ᱡᱟᱹᱢᱤᱱ ᱠᱟᱱᱟ, ᱱᱚᱣᱟ ᱫᱚ ᱟᱹᱠᱷᱨᱤᱧ ᱜᱤᱰᱤ ᱠᱟᱜ ᱠᱟᱱᱟ᱾ ᱱᱚᱣᱟ ᱡᱟᱹᱢᱤᱱ, ᱱᱚᱣᱟ ᱟᱢ ᱵᱟᱹᱲᱤᱡ ᱞᱟᱹᱜᱤᱫ ᱫᱚ ᱵᱟᱹᱱᱩᱢᱟᱭᱟ, ᱵᱟᱝ ᱠᱟᱱᱟ᱾ ᱵᱟᱝ, ᱵᱟᱝ, ᱮᱠᱫᱚᱢ᱾ ᱟᱢ ᱱᱚᱣᱟ ᱥᱩᱨᱚᱠᱪᱷᱟ, ᱟᱢ ᱨᱟᱠᱪᱷᱟᱭ ᱞᱟᱹᱜᱤᱫ᱾ ᱟᱨ ᱱᱚᱣᱟ ᱟᱢ ᱛᱤᱱᱟᱹᱜ ᱫᱤᱱᱮᱢ ᱛᱟᱦᱮᱱᱟ, ᱟᱢ ᱡᱤᱣᱮᱫ ᱮᱢ ᱛᱟᱦᱮᱱᱟ, ᱩᱱᱟᱹᱜ ᱫᱤᱱ ᱟᱢ ᱨᱟᱠᱪᱷᱟᱭ ᱢᱮ ᱱᱚᱣᱟ᱾ ᱟᱨ ᱟᱸᱡᱚᱢ ᱢᱮ ᱫᱟ, ᱱᱚᱣᱟ ᱡᱟᱹᱢᱤᱱ ᱟᱢᱮᱢ ᱟᱹᱠᱷᱨᱤᱧ ᱠᱮᱫᱟ 5 ᱠᱟᱨᱳᱲ ᱛᱮ᱾ 5 ᱠᱟᱨᱳᱲ ᱛᱤᱱᱟᱹᱜ ᱯᱤᱲᱦᱤ ᱠᱚ ᱡᱚᱢᱟ? ᱞᱮᱵᱮᱱᱫᱚᱨ ᱫᱟ, ᱟᱢᱮᱢ ᱯᱤᱡᱤ ᱟᱠᱟᱫᱟ, ᱞᱟᱹᱭ ᱢᱮᱥᱮ, 5 ᱠᱟᱨᱳᱲ ᱴᱟᱠᱟ ᱛᱤᱱᱟᱹᱜ ᱯᱤᱲᱦᱤ ᱠᱚ ᱡᱚᱢ ᱛᱟᱢᱟ? ᱮᱱᱛᱮ ᱢᱚᱡᱽ ᱛᱮᱢ ᱡᱩᱫᱤᱢ ᱡᱤᱢᱟᱹᱫᱚᱜ ᱠᱷᱟᱡ, 5 ᱠᱟᱨᱳᱲ ᱫᱚ ᱢᱤᱫ ᱯᱤᱲᱦᱤ ᱨᱮᱜᱮᱢ ᱡᱚᱢ ᱪᱟᱵᱟᱭᱟ᱾ ᱢᱤᱫ ᱯᱤᱲᱦᱤ ᱨᱮ? ᱦᱮᱸ᱾ ᱟᱨ 10 ᱵᱤᱜᱷᱟᱹ ᱡᱟᱭᱜᱟ ᱠᱟᱱ ᱛᱟᱢᱟ, 10 ᱵᱤᱜᱷᱟᱹ ᱟᱨ ᱛᱤᱱᱟᱹᱜ ᱫᱤᱱ ᱠᱚ ᱡᱚᱢ ᱛᱟᱢᱟ ᱟᱢᱨᱮᱱ ᱞᱟᱹᱭ ᱛᱟᱢ? ᱵᱟᱝ, ᱟᱨ ᱛᱤᱱᱟᱹᱜ ᱫᱤᱱ ᱠᱷᱚᱡ ᱠᱚ ᱡᱚᱢ ᱟᱹᱥᱩᱞ ᱦᱮᱡ ᱠᱟᱱᱟ, ᱛᱤᱱᱟᱹᱜ ᱯᱤᱲᱦᱤ ᱠᱚ ᱜᱩᱡᱟᱹᱨ ᱠᱟᱫᱟ ᱱᱤᱛᱚᱜ? ᱱᱚᱣᱟ 10 ᱵᱤᱜᱷᱟᱹ ᱨᱮᱜᱮ? ᱦᱮᱸ, ᱞᱟᱦᱟ ᱥᱮᱫ ᱫᱚ ᱟᱞᱚᱢ ᱧᱮᱞᱟ, ᱵᱚᱞᱮ ᱚᱠᱟ ᱠᱚ ᱜᱩᱡᱟᱹᱨᱟᱹᱣ ᱪᱩᱠᱟᱹᱣ ᱠᱟᱫᱟ ᱚᱱᱟ ᱞᱟᱹᱭ ᱢᱮ᱾ ᱚᱱᱟ ᱫᱚ ᱮᱱᱛᱮ ᱪᱤᱠᱟᱢ ᱞᱟᱹᱭ ᱫᱟᱲᱮ ᱠᱮᱭᱟ ᱛᱤᱱᱟᱹᱜ ᱯᱤᱲᱦᱤ ᱜᱩᱡᱽᱨᱟᱹᱣ ᱦᱮᱡ ᱟᱢ ᱵᱟᱵᱟᱭ ᱡᱚᱢ ᱜᱚᱡ ᱠᱟᱱᱟ ᱥᱮ ᱵᱟᱝ? ᱦᱮᱸ᱾ ᱟᱢ ᱞᱟᱹᱴᱩ ᱵᱟ? ᱦᱮᱸ᱾ ᱟᱢ ᱦᱟᱲᱟᱢ ᱵᱟ? ᱦᱮᱸ᱾ ᱯᱮ ᱯᱤᱲᱦᱤ ᱢᱟᱢ ᱧᱮᱞ ᱠᱮᱫ, ᱟᱫᱚ ᱪᱮᱫ ᱮᱢ ᱢᱮᱱᱫᱟ, ᱪᱤᱠᱟᱢ ᱞᱟᱹᱭᱫᱟ? ᱮᱱᱛᱮ ᱚᱱᱟ ᱟᱨ ᱚᱱᱠᱟ ᱠᱷᱚᱡ ᱛᱤᱱᱟᱹᱜ ᱫᱤᱱ ᱠᱷᱚᱡ ᱠᱚ ᱡᱚᱢ ᱦᱮᱡ ᱠᱟᱱᱟ, ᱡᱚᱢ ᱢᱩᱪᱟᱹᱫ ᱦᱮᱡ ᱠᱟᱱᱟ ᱚᱱᱟ᱾ ᱱᱤᱛᱚᱜ ᱯᱟᱨᱪᱟ ᱵᱟᱱᱟᱣ ᱠᱟᱛᱮ ᱪᱮᱫ ᱦᱩᱴ, ᱢᱮᱠᱯᱷᱟᱨᱥᱚᱱ, ᱜᱮᱧᱡᱮᱨ ᱥᱮ ᱪᱮᱫ ᱞᱮᱠᱟ? ᱟᱨ ᱡᱚᱛᱚ ᱨᱮ ᱡᱟᱹᱱᱤᱡ ᱯᱮᱭᱟ ᱯᱩᱱᱭᱟ ᱦᱟᱲᱟᱢ ᱫᱚᱠᱚ ᱛᱟᱦᱮᱸ ᱠᱟᱱᱟ᱾ ᱟᱪᱪᱷᱟ, ᱯᱩᱱᱭᱟ ᱠᱟᱛᱮ ᱯᱟᱸᱪᱴᱤ ᱠᱟᱛᱮ ᱮᱢ ᱤᱭᱟᱹ ᱞᱮᱠᱷᱟᱡ ᱯᱟᱸᱪ ᱛᱮᱭᱟ 15, 15 ᱟᱨ ᱱᱤᱛᱚᱜ ᱱᱚᱜᱼᱚᱭ not final 15᱾ 15 ᱯᱤᱲᱦᱤ᱾ 15, 15 ᱟᱨ ᱱᱚᱣᱟ ᱱᱤᱛᱚᱜ not final ᱪᱟᱞᱟᱜ ᱠᱟᱱ, ᱱᱚᱣᱟ ᱯᱟᱸᱪ ᱯᱤᱲᱦᱤ, ᱭᱟᱱᱤ ᱠᱤ 20 ᱯᱤᱲᱦᱤ᱾ ᱟᱨ ᱱᱤᱛ ᱦᱟᱹᱵᱤᱡ ᱱᱤᱱᱟᱹᱜ ᱦᱮᱡ ᱠᱟᱱᱟ, ᱟᱨᱦᱚᱸ ᱞᱟᱦᱟ ᱥᱮᱫ ᱛᱤᱱᱟᱹᱜ ᱦᱟᱹᱨᱤᱡ ᱪᱟᱞᱟᱜᱼᱟ? ᱛᱤᱱᱟᱹᱜ ᱜᱷᱟᱹᱲᱤᱡ ᱪᱟᱞᱟᱜᱼᱟ? ᱢᱟ ᱞᱟᱹᱭ ᱢᱮ᱾ ᱵᱟᱹᱲᱤᱡᱚᱜᱼᱟ, ᱵᱟᱹᱲᱤᱡᱚᱜᱼᱟ, ᱵᱟᱹᱲᱤᱡᱚᱜᱼᱟ ᱱᱚᱣᱟ᱾ ᱡᱟᱭᱜᱟ ᱥᱮᱭᱟᱣ ᱠᱟᱱᱟ? ᱥᱮᱭᱟ ᱞᱟᱜᱟᱣ ᱠᱟᱱᱟ? ᱵᱟᱝ ᱥᱮᱭᱟᱜ ᱠᱟᱱᱟ᱾ ᱪᱮᱫᱟᱜ ᱮᱢ ᱟᱹᱠᱷᱨᱤᱧ ᱠᱟᱱᱟ? ᱟᱫᱚᱢ ᱢᱮᱱᱫᱟ ᱱᱚᱰᱮ ᱫᱚ ᱦᱟᱹᱱᱤᱭᱟᱜ ᱪᱮᱫ ᱪᱤᱠᱟᱹᱜ ᱠᱟᱱᱟ, ᱱᱩᱭᱟᱜ ᱪᱮᱫ ᱪᱤᱠᱟᱹᱜ ᱠᱟᱱᱟ? ᱟᱫᱚ ᱮᱱᱛᱮ ᱟᱹᱠᱷᱨᱤᱧ ᱵᱟᱞᱟ ᱠᱚ ᱟᱹᱠᱷᱨᱤᱧᱮᱫ ᱠᱟᱱᱛᱮ ᱮᱱᱛᱮ ᱟᱵᱚ ᱫᱚᱵᱚᱱ ᱨᱚᱲᱮᱫ ᱠᱟᱱᱟ, ᱟᱨ ᱥᱮ ᱮᱱᱛᱮ ᱧᱮᱞᱚᱜᱚᱜ ᱠᱟᱱᱟ, ᱥᱮ ᱪᱮᱫ ᱞᱮᱠᱟ? ᱩᱱᱤ ᱦᱚᱲ ᱫᱚ ᱞᱩᱲᱩ ᱜᱮᱭᱟ᱾ ᱩᱱᱤ ᱪᱮᱫᱟᱜ ᱮ ᱟᱹᱠᱷᱨᱤᱧᱟ? ᱩᱱᱤ ᱢᱤᱫ ᱫᱚᱢ ᱡᱚᱛᱚ ᱠᱷᱚᱡ ᱯᱟᱹᱦᱤᱞ ᱠᱟᱛᱷᱟ ᱢᱟ ᱟᱢᱟᱜ ᱵᱟᱝ ᱠᱟᱱᱟ, ᱟᱢᱟᱜ ᱪᱮᱫᱟᱜ ᱮᱢ ᱟᱹᱠᱷᱨᱤᱧᱟ? ᱡᱚᱛᱚ ᱠᱷᱚᱡ ᱯᱟᱹᱦᱤᱞ ᱟᱢᱟᱜ ᱠᱟᱛᱷᱟ᱾ ᱪᱤᱠᱟᱹᱛᱮ ᱵᱟᱢ ᱡᱟᱦᱟᱸᱭ ᱠᱚ ᱟᱹᱠᱷᱨᱤᱧᱟ? ᱢᱮᱱᱟ ᱟᱢᱟᱜ, ᱤᱧᱟᱹᱜ ᱠᱟᱱᱟ, ᱤᱧᱟᱹᱜ ᱫᱚᱧ ᱡᱟᱦᱟᱸ ᱞᱮᱠᱟ ᱜᱮ, ᱟᱢᱟᱜ ᱪᱤᱠᱟᱹᱛᱮ ᱦᱩᱭᱱᱟ? ᱟᱢᱟᱜ ᱮᱢ ᱤᱫᱤ ᱞᱟᱹᱜᱤᱫ ᱠᱚ ᱫᱚᱦᱚ ᱟᱠᱟᱫ ᱮᱢ ᱠᱟᱜ ᱟᱢ, ᱛᱤᱱᱟᱹᱜ ᱯᱚᱭᱥᱟᱢ ᱞᱟᱜᱟᱣ ᱞᱮᱫᱟ ᱱᱚᱣᱟ ᱠᱟᱠᱷᱟᱱ ᱛᱮ? ᱱᱚᱣᱟ ᱡᱟᱭᱜᱟ ᱞᱟᱹᱜᱤᱫ ᱟᱢ ᱛᱤᱱᱟᱹᱜ ᱯᱚᱭᱥᱟ ᱟᱢᱮᱢ ᱞᱟᱜᱟᱣ ᱞᱮᱫᱟ? ᱞᱟᱹᱭ ᱢᱮ ᱢᱟ, ᱞᱟᱹᱭ ᱢᱮ, ᱪᱮᱫᱟᱜ ᱮᱢ ᱛᱷᱤᱨ ᱟᱠᱟᱱᱟ? ᱟᱫᱚ ᱮᱱᱛᱮ ᱤᱧ ᱫᱚ ᱪᱮᱫ ᱤᱧ ᱞᱟᱹᱭᱟ, ᱮᱱᱛᱮ ᱚᱠᱟᱭ ᱧᱮᱞᱚᱜᱚᱜ ᱠᱟᱱ ᱚᱱᱟ ᱥᱟᱣᱟᱞ ᱟᱵᱮᱱ ᱴᱷᱮᱱ ᱤᱧ ᱫᱚᱦᱚ ᱠᱮᱫᱟ᱾ ᱟᱨ ᱥᱮ ᱮᱱᱛᱮ ᱚᱱᱟ ᱫᱚᱦᱚ ᱦᱚᱸ ᱮᱱᱛᱮ ᱵᱩᱡᱷᱟᱹᱣ ᱞᱟᱹᱜᱤᱫ ᱟᱹᱰᱤ ᱡᱟᱹᱨᱩᱲ ᱜᱮᱭᱟ᱾ ᱟᱫᱚ ᱚᱱᱟ ᱢᱟᱱᱟ ᱠᱤ ᱤᱧ ᱡᱟᱹᱢᱤᱱ ᱤᱧ ᱟᱹᱠᱷᱨᱤᱧ ᱠᱟᱫ ᱛᱟᱵᱚᱱ ᱵᱟᱝ, ᱮᱱᱛᱮ ᱤᱧ ᱫᱚ ᱚᱱᱟ ᱠᱚᱫᱚ ᱮᱱᱛᱮ ᱯᱩᱨᱟᱹᱯᱩᱨᱤ ᱥᱯᱚᱥᱴ ᱫᱚᱧ ᱞᱟᱹᱭ ᱫᱟᱲᱮᱭᱟᱜᱼᱟ᱾ ᱚᱠᱚᱭ ᱟᱹᱠᱷᱨᱤᱧ ᱠᱮᱫᱟ ᱩᱱᱤᱭ ᱞᱟᱹᱭᱟ, ᱦᱳᱭ, ᱩᱱᱤᱭ ᱞᱟᱹᱭᱟ, ᱞᱟᱹᱭ ᱢᱮ ᱟᱢ᱾ ᱞᱟᱹᱭᱟᱭ, ᱩᱱᱤ ᱞᱟᱹᱭᱟᱭ᱾ ᱠᱚᱢᱮᱱᱴ ᱠᱮ ᱢᱟᱫᱷᱭᱚᱢ ᱛᱮ ᱞᱟᱹᱭ ᱢᱮ ᱟᱢ᱾ ᱞᱟᱹᱭ ᱢᱮ, ᱚᱠᱚᱭ ᱟᱹᱠᱷᱨᱤᱧ ᱠᱮᱫᱟ? ᱟᱢ ᱡᱟᱹᱢᱤᱱ ᱚᱠᱟᱨᱮᱢ ᱧᱟᱢ ᱞᱮᱫᱟ? ᱟᱨ ᱪᱮᱫ ᱞᱮᱠᱟᱛᱮᱢ ᱧᱟᱢ ᱠᱮᱫᱟ? ᱟᱫᱚ ᱚᱱᱟ ᱠᱚ ᱚᱱᱟ ᱡᱚᱛᱚ ᱟᱢ ᱧᱟᱢ ᱞᱟᱹᱜᱤᱫ ᱪᱮᱫ ᱠᱚᱢ ᱪᱮᱠᱟ ᱞᱮᱫᱟ? ᱚᱱᱟ ᱡᱟᱹᱢᱤᱱ ᱧᱟᱢ ᱞᱟᱹᱜᱤᱫ? ᱵᱟᱲᱟ ᱠᱮᱫᱟ, ᱟᱨ ᱥᱮ ᱮᱱᱛᱮᱫ ᱚᱠᱚᱭ ᱧᱮᱧᱮᱞᱮ ᱠᱟᱱ ᱠᱚ, ᱩᱱᱠᱩ ᱦᱚᱸ ᱯᱟᱥᱮᱡ ᱮᱠᱫᱚᱢ ᱢᱚᱡᱽ ᱛᱮᱠᱚ ᱵᱩᱡᱷᱟᱹᱣ ᱠᱮᱫᱟ, ᱵᱚᱞᱮ ᱱᱚᱣᱟ ᱡᱟᱭᱜᱟ ᱡᱩᱢᱤ ᱵᱟᱧᱪᱟᱣ ᱛᱤᱱᱟᱹᱜ ᱡᱟᱹᱨᱩᱲᱤᱭᱟ, ᱟᱨ ᱥᱮ ᱮᱱᱛᱮᱫ ᱡᱟᱭᱜᱟ ᱡᱩᱢᱤ ᱵᱟᱧᱪᱟᱣ ᱛᱟᱦᱮᱱ ᱠᱷᱟᱡ ᱟᱵᱚ ᱛᱤᱱᱟᱹᱜ ᱯᱤᱲᱦᱤ ᱵᱚᱱ ᱵᱟᱧᱪᱟᱣ ᱫᱟᱲᱮᱭᱟᱜᱼᱟ᱾ ᱠᱷᱟᱹᱞᱤ ᱯᱚᱭᱥᱟ ᱱᱤᱛᱚᱜ 1 ᱠᱟᱨᱳᱲ 2 ᱠᱟᱨᱳᱲ ᱧᱟᱢ ᱠᱟᱛᱮ ᱛᱤᱱᱟᱹᱜ ᱥᱟᱞᱮᱢ ᱡᱚᱢᱟ, ᱥᱮ ᱪᱮᱫ ᱞᱮᱠᱟ? ᱟᱫᱚ ᱚᱱᱟ ᱠᱚ ᱯᱟᱥᱮᱡ ᱱᱟᱦᱟᱜ ᱩᱱᱠᱩ ᱟᱹᱰᱤ ᱢᱚᱡᱽ ᱛᱮᱠᱚ ᱵᱩᱡᱷᱟᱹᱣ ᱠᱮᱫᱟ᱾ ᱪᱮᱫᱟᱜ ᱥᱮ ᱟᱵᱚᱨᱮᱱ ᱚᱠᱟ ᱫᱩᱞᱟᱹᱲᱤᱭᱟᱹ ᱧᱮᱧᱮᱞᱤᱭᱟᱹ ᱠᱚ ᱢᱮᱱᱟᱜ ᱠᱚ, ᱩᱱᱠᱩ ᱟᱹᱰᱤ ᱥᱚᱢᱟᱡᱽᱫᱟᱨ ᱦᱚᱲ ᱜᱮ ᱠᱟᱱᱟ ᱠᱚ᱾ ᱮᱠᱫᱚᱢ᱾ ᱚᱱᱟ ᱤᱭᱟᱹᱛᱮ ᱟᱨ ᱱᱤᱭᱟᱹ ᱤᱧ ᱫᱚᱧ ᱟᱨᱚᱡᱚᱜᱼᱟ ᱱᱚᱣᱟ ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ ᱠᱷᱚᱡ, ᱟᱨ ᱢᱚᱱᱳᱡᱽ ᱫᱟ ᱱᱩᱭ ᱚᱱᱛᱚᱨ ᱟᱹᱨᱥᱤ ᱤᱭᱩᱴᱩᱵᱽ ᱪᱮᱱᱮᱞ ᱠᱷᱚᱡ, ᱟᱨ ᱞᱮᱵᱮᱱᱫᱟᱨ ᱥᱚᱨᱮᱱ ᱚᱯᱷᱤᱥᱤᱭᱟᱞ ᱠᱷᱚᱡ ᱱᱩᱭᱤᱧ ᱱᱮᱦᱚᱨᱚᱜᱼᱟ, ᱵᱚᱞᱮ ᱱᱚᱜᱼᱚᱭ ᱡᱮ ᱞᱮ ᱪᱟᱨᱪᱟ ᱠᱮᱫ, ᱟᱫᱚ ᱪᱟᱨᱪᱟ ᱪᱟᱨᱪᱟ ᱮᱴᱟᱜ ᱥᱮᱫ ᱜᱷᱟᱸᱡᱮᱲ ᱟᱠᱟᱱᱟ᱾ ᱦᱮᱸ᱾ ᱵᱚᱞᱮ ᱜᱷᱟᱸᱡᱮᱲ ᱫᱚ ᱟᱵᱚᱣᱟᱜ ᱥᱚᱢᱟᱡᱽ ᱥᱮᱫ ᱨᱤᱞᱮᱴᱮᱰ ᱜᱮ ᱢᱮᱱᱟᱜᱼᱟ᱾ ᱦᱮᱸ᱾ ᱟᱫᱚ ᱮᱱᱦᱚᱸ ᱚᱠᱟ ᱢᱮᱱ ᱴᱚᱯᱤᱠ ᱠᱟᱱ, ᱚᱱᱟ ᱠᱷᱚᱡ ᱛᱷᱚᱲᱟ ᱜᱟᱱ ᱱᱟᱥᱮᱭᱟᱜ ᱫᱚ ᱵᱚᱞᱮ ᱪᱷᱟᱲᱟ ᱧᱚᱜ ᱟᱠᱟᱱᱟ᱾ ᱟᱫᱚ ᱚᱱᱟ ᱤᱭᱟᱹᱛᱮ ᱟᱨ ᱱᱚᱣᱟ ᱨᱮᱱ ᱡᱤᱢᱢᱮᱫᱟᱨ ᱫᱚ ᱡᱚ ᱢᱮᱱᱮᱫ ᱛᱟᱦᱮᱸᱫ, ᱡᱚᱛᱚ ᱠᱷᱚᱡ ᱞᱟᱦᱟᱨᱮ ᱜᱟᱨᱡᱮᱱ ᱡᱚ ᱟᱵᱚᱨᱮᱱ ᱢᱮᱱᱟᱜ ᱠᱚᱣᱟ, ᱩᱱᱠᱩ ᱦᱚᱸ ᱱᱤᱛᱚᱜ ᱤᱧ ᱨᱮᱱ ᱜᱟᱨᱡᱮᱱ ᱦᱚᱸ ᱡᱩᱫᱤ ᱯᱮ ᱧᱮᱧᱮᱞ ᱠᱟᱱ ᱠᱷᱟᱡ, ᱩᱱᱠᱩ ᱟᱯᱮ ᱦᱚᱸ, ᱟᱯᱮ ᱞᱟᱹᱜᱤᱫ ᱦᱚᱸ ᱱᱚᱣᱟ ᱵᱷᱤᱰᱤᱭᱳ ᱠᱟᱱᱟ᱾ ᱟᱯᱮ ᱦᱚᱸ ᱟᱯᱮᱭᱟᱜ ᱜᱟᱭᱤᱰ ᱞᱟᱭᱤᱱ ᱨᱮ ᱟᱞᱮ ᱫᱚᱦᱚ ᱞᱮᱯᱮ, ᱟᱨ ᱚᱱᱟ ᱜᱟᱭᱤᱰ ᱞᱟᱭᱤᱱ ᱜᱮ ᱟᱨᱦᱚᱸ ᱤᱧ ᱦᱚᱸ ᱢᱤᱫ ᱫᱤᱱ ᱜᱟᱨᱡᱮᱱ ᱤᱧ ᱵᱮᱱᱟᱜᱼᱟ, ᱤᱧ ᱦᱚᱸ ᱚᱱᱠᱟ ᱜᱮ ᱜᱤᱫᱽᱨᱟᱹᱧ ᱜᱟᱭᱤᱰ ᱞᱟᱭᱤᱱ ᱠᱚᱣᱟ, ᱛᱚᱵᱮ ᱜᱮ ᱱᱚᱣᱟ ᱟᱵᱚᱣᱟᱜ ᱥᱚᱢᱟᱡᱽ ᱫᱚ ᱵᱟᱧᱪᱟᱜᱼᱟ᱾ ᱧᱮᱞ ᱢᱮ ᱫᱟ, ᱟᱨ ᱟᱞᱮ ᱱᱤᱛᱚᱜ ᱤᱭᱩᱴᱤᱭᱩᱵ ᱨᱮ ᱵᱷᱤᱰᱤᱭᱳ ᱞᱮ ᱵᱮᱱᱟᱣ ᱮᱫᱟ, ᱯᱷᱮᱥᱵᱩᱠ ᱨᱮ ᱵᱷᱤᱰᱤᱭᱳ ᱞᱮ ᱵᱮᱱᱟᱣ ᱮᱫᱟ, ᱟᱞᱮ ᱦᱚᱸ ᱡᱩᱫᱤ ᱵᱟᱹᱲᱤᱡ ᱟᱞᱮ ᱛᱚ ᱵᱟᱹᱲᱤᱡ ᱢᱮᱛᱟ ᱞᱮᱯᱮ, ᱥᱮ ᱪᱮᱫ ᱞᱮᱠᱟ? ᱦᱮᱸ᱾ ᱟᱨ ᱥᱟᱹᱦᱤ ᱟᱞᱮ ᱛᱚ ᱥᱟᱹᱦᱤ ᱢᱮᱛᱟ ᱞᱮᱯᱮ᱾ ᱟᱞᱮ ᱦᱚᱸ ᱚᱠᱟᱴᱟᱜ ᱵᱟᱹᱲᱤᱡ ᱞᱮ ᱧᱮᱞ ᱧᱟᱢᱟ ᱚᱱᱟ ᱵᱟᱹᱲᱤᱡ ᱞᱮ ᱢᱮᱛᱟᱣᱟᱜᱼᱟ, ᱟᱨ ᱚᱠᱟᱴᱟᱜ ᱥᱟᱹᱦᱤ ᱠᱟᱱᱟ ᱚᱱᱟ ᱫᱚ ᱥᱟᱹᱦᱤ ᱞᱮ ᱢᱮᱛᱟᱣᱟᱜᱼᱟ᱾ ᱦᱮᱸ᱾ ᱟᱞᱮ ᱴᱷᱮᱡ ᱫᱚ ᱮᱠᱫᱚᱢ ᱪᱷᱚ ᱯᱟᱸᱪ ᱵᱟᱞᱟ ᱠᱟᱛᱷᱟ ᱵᱟᱝ ᱦᱳᱱᱟ ᱪᱟᱦᱤᱭᱮ, ᱯᱟᱨᱫᱚᱨᱥᱤᱛᱟ᱾ ᱦᱮᱸ, ᱮᱠᱫᱚᱢ᱾ ᱧᱮᱞ ᱢᱮ ᱫᱟ, ᱟᱨ ᱱᱚᱣᱟ ᱨᱮᱦᱚᱸ ᱱᱟᱦᱟᱜ ᱤᱧ ᱨᱚᱲ ᱥᱟᱯᱷᱟᱭᱟ, ᱱᱚᱣᱟ ᱵᱷᱤᱰᱤᱭᱳ ᱟᱞᱚᱯᱮ ᱢᱤᱥᱤᱭᱩᱡᱟ᱾ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞᱟ, ᱥᱮ ᱪᱮᱫ? ᱟᱨ ᱟᱞᱚᱯᱮ ᱥᱠᱤᱯᱟ᱾ ᱦᱮᱸ᱾ ᱱᱚᱣᱟ ᱟᱞᱚᱯᱮ ᱥᱠᱤᱯᱟ, ᱢᱩᱪᱟᱹᱫ ᱫᱷᱟᱹᱵᱤᱡ ᱮᱠᱫᱚᱢ ᱟᱸᱡᱚᱢ ᱢᱩᱪᱟᱹᱫ ᱯᱮ, ᱛᱚᱵᱮ ᱯᱮ ᱵᱩᱡᱷᱟᱹᱣᱟ᱾ ᱨᱚᱲ ᱨᱚᱲ ᱛᱮ ᱟᱞᱮ ᱱᱚᱜᱼᱚᱭ ᱵᱟᱞᱮ ᱵᱟᱰᱟᱭᱟ, ᱤᱱᱟᱹᱜ ᱴᱮᱢᱮᱡ ᱜᱟᱹᱦᱤᱨ ᱵᱟᱞᱮ ᱵᱟᱰᱟᱭᱟ, ᱮᱛᱚᱢ ᱠᱚᱸᱭᱮ ᱞᱟᱦᱟ ᱛᱟᱭᱚᱢ ᱵᱟᱞᱮ ᱦᱩᱫᱤᱥ ᱠᱟᱣᱱᱟ, ᱮᱱᱦᱚᱸ ᱡᱟ ᱜᱮᱞᱮ ᱜᱚᱴᱟᱣ ᱠᱟᱫᱟ ᱮᱱᱛᱮ, ᱠᱩᱨᱩᱢᱩᱴᱩ᱾ ᱠᱩᱨᱩᱢᱩᱴᱩ ᱠᱟᱫᱟᱞᱮ᱾ ᱟᱨ ᱦᱤᱢᱢᱚᱛ, ᱢᱤᱦᱱᱚᱛ, ᱠᱩᱨᱩᱢᱩᱴᱩ ᱫᱚ ᱛᱤᱥ ᱦᱚᱸ ᱵᱟᱝ ᱵᱮᱨᱛᱷᱟᱜᱼᱟ᱾ ᱱᱚᱣᱟ ᱠᱟᱛᱷᱟ ᱫᱚ ᱞᱩᱛᱩᱨ ᱛᱩᱵᱟᱹᱫ ᱠᱟᱛᱮ, ᱢᱮᱫ ᱡᱟᱹᱯᱤᱫ ᱠᱟᱛᱮ ᱟᱢ ᱱᱚᱣᱟ ᱠᱟᱛᱷᱟ ᱢᱟᱱᱟᱣ ᱢᱮ, ᱵᱟᱛᱟᱣ ᱢᱮ, ᱟᱢ ᱢᱤᱫ ᱫᱤᱱ ᱦᱤᱞᱳᱜ ᱥᱟᱠᱥᱮᱥ ᱮᱢ ᱧᱟᱢᱟ᱾ ᱟᱨ ᱥᱳᱱᱟᱨᱟᱢ ᱚᱠᱟᱢ ᱢᱮᱱ ᱠᱮᱫᱟ, ᱡᱮᱭᱥᱮ ᱵᱚᱞᱮ ᱚᱠᱟ ᱥᱳᱱᱟᱨᱟᱢ ᱚᱠᱟᱭ ᱢᱮᱱ ᱠᱮᱫᱟ ᱵᱚᱞᱮ ᱢᱤᱥᱤᱭᱩᱡᱽ, ᱟᱫᱚ ᱥᱟᱱᱟᱢ ᱧᱮᱧᱮᱞᱤᱭᱟᱹ ᱠᱚ, ᱥᱟᱹᱨᱤᱱᱟᱜ ᱜᱮ ᱱᱚᱣᱟ ᱚᱠᱟ, ᱱᱚᱣᱟ ᱟᱞᱚᱯᱮ ᱢᱤᱥᱤᱭᱩᱡᱟ᱾ ᱢᱤᱥᱤᱭᱩᱡᱽ ᱫᱚ ᱦᱩᱭᱩᱜ ᱠᱟᱱᱟ ᱡᱮᱭᱥᱮ, ᱟᱨᱦᱚᱸ ᱤᱭᱩᱴᱩᱵᱟᱨ ᱠᱚ ᱢᱮᱱᱟᱜ ᱠᱚᱣᱟ ᱥᱮ ᱨᱳᱥᱴᱟᱨ ᱠᱚ ᱢᱮᱱᱟᱜ ᱠᱚᱣᱟ᱾ ᱟᱫᱚ ᱱᱚᱣᱟ ᱡᱚ ᱟᱞᱮ ᱵᱷᱤᱰᱤᱭᱳ ᱞᱮ ᱵᱮᱱᱟᱣ ᱠᱮᱫᱟ, ᱞᱮ ᱪᱟᱨᱪᱟ ᱠᱮᱫᱟ, ᱟᱨ ᱱᱚᱣᱟ ᱪᱟᱨᱪᱟ ᱨᱮᱭᱟᱜ ᱱᱟᱦᱟᱜ ᱚᱠᱟᱴᱟᱜ ᱪᱚ ᱰᱮᱡ ᱰᱮᱡ ᱠᱟᱛᱷᱟ, ᱚᱱᱟ ᱠᱚ ᱠᱩᱴᱨᱟᱹ ᱠᱟᱛᱮᱫ ᱚᱱᱟᱭ ᱩᱫᱩᱜᱟ ᱟᱨ ᱚᱱᱟ ᱜᱟᱞᱟᱛ ᱮ ᱥᱟᱵᱮᱛᱟ᱾ ᱚᱱᱠᱟᱛᱮ ᱜᱟᱞᱟᱛ ᱫᱚ ᱵᱟᱝ ᱥᱟᱵᱮᱛᱚᱜᱼᱟ᱾ ᱜᱟᱞᱟᱛ ᱫᱚ ᱛᱚᱵᱮ ᱜᱮ ᱥᱟᱵᱤᱛᱚᱜᱼᱟ, ᱡᱩᱫᱤ ᱟᱢ ᱱᱚᱣᱟ ᱯᱩᱨᱟᱹ ᱱᱤᱪᱚᱲ ᱠᱟᱛᱮ, ᱡᱚᱛᱚ ᱱᱚᱣᱟ ᱛᱤᱱ ᱢᱟᱨᱟᱝ, ᱛᱤᱱᱟᱹᱜ ᱡᱤᱞᱤᱧ ᱠᱟᱛᱷᱟ ᱠᱟᱱᱟ, ᱛᱤᱱᱟᱹᱜ ᱢᱟᱨᱟᱝ ᱟᱞᱮ ᱞᱮ ᱪᱟᱨᱪᱟᱣ ᱟᱠᱟᱫᱟ, ᱱᱚᱣᱟ ᱯᱩᱨᱟᱹ ᱱᱤᱪᱚᱲ ᱠᱟᱛᱮ ᱩᱰᱩᱠᱚᱜᱼᱟ᱾ ᱟᱨ ᱰᱮᱡ ᱰᱮᱡ ᱡᱩᱫᱤ ᱟᱢ ᱡᱟᱦᱟᱸᱭ ᱜᱮ ᱠᱩᱴᱨᱟᱹ ᱠᱟᱛᱮ ᱰᱮᱡ ᱰᱮᱡ ᱨᱚᱲ ᱢᱚᱛᱚᱢ ᱤᱭᱟᱹ ᱠᱟᱜᱼᱟ, ᱟᱫᱚ ᱚᱱᱟ ᱫᱚ ᱵᱟᱹᱲᱤᱡ ᱦᱚᱸ ᱩᱰᱩᱠ ᱫᱟᱲᱮᱭᱟᱜᱼᱟ, ᱥᱮ ᱪᱮᱫ? ᱮᱠᱫᱚᱢ, ᱮᱠᱫᱚᱢ ᱫᱟ᱾ ᱵᱟᱹᱲᱤᱡ, ᱟᱫᱚ ᱟᱨ ᱚᱱᱠᱟ ᱜᱮ ᱫᱩᱱᱤᱭᱟᱹ ᱵᱟᱹᱲᱤᱡ ᱪᱟᱞᱟᱜᱼᱟ᱾ ᱦᱮᱸ, ᱵᱟᱹᱲᱤᱡ ᱪᱟᱞᱟᱜᱼᱟ᱾ ᱵᱟᱹᱲᱤᱡ ᱪᱟᱞᱟᱜᱼᱟ᱾ ᱰᱮᱡ ᱰᱮᱡ ᱵᱟᱹᱲᱤᱡ ᱠᱷᱚᱡ ᱜᱮ ᱵᱟᱹᱲᱤᱡᱚᱜ ᱠᱟᱱᱟ᱾ ᱵᱟᱹᱲᱤᱡᱚᱜ ᱠᱟᱱᱟ᱾ ᱢᱮᱱ ᱟᱠᱟᱣᱫᱟ ᱠᱚ, ᱦᱤᱱᱫᱤ ᱛᱮᱠᱚ ᱨᱚᱲᱟ, "एक झूठ को छिपाने के लिए हजार झूठ बोलना पड़ता है।" ᱢᱤᱫᱴᱮᱡ ᱴᱷᱚᱠᱮᱢ ᱨᱚᱲᱟ, ᱱᱤᱭᱟᱹ ᱢᱚᱛᱚ ᱴᱷᱚᱠᱤᱧ ᱨᱚᱲᱟ ᱟᱨ ᱱᱟᱦᱟᱜ ᱤᱧ ᱯᱟᱨᱚᱢᱚᱜᱼᱟ᱾ ᱞᱮᱠᱤᱱ ᱚᱱᱟ ᱟᱨᱦᱚᱸ ᱠᱚᱥᱪᱮᱱ ᱚᱱᱟ ᱞᱟᱹᱜᱤᱫ ᱛᱮ ᱥᱠᱨᱤᱯᱴ ᱵᱮᱱᱟᱣ ᱦᱩᱭᱩᱜᱼᱟ᱾ ᱦᱮᱸ᱾ ᱟᱫᱚ ᱮᱱᱛᱮᱫ ᱚᱠᱟ ᱟᱵᱚᱣᱟᱜ ᱵᱷᱤᱰᱤᱭᱳ ᱠᱚᱠᱚ ᱧᱮᱞ ᱵᱟᱲᱟᱭᱮᱫ ᱠᱟᱱ ᱟᱵᱚᱨᱮᱱ ᱮᱱᱛᱮᱫ ᱧᱮᱧᱮᱞᱤᱭᱟᱹ ᱠᱚ, ᱟᱫᱚ ᱚᱠᱟ ᱮᱵᱷᱟᱨᱮᱡᱽ ᱵᱷᱤᱭᱩ ᱰᱩᱨᱮᱥᱚᱱ ᱢᱮᱱᱟᱜ, ᱚᱠᱟ ᱡᱤᱞᱤᱧ ᱠᱚ ᱢᱮᱛᱟᱜ ᱠᱟᱱ, ᱵᱚᱞᱮ ᱚᱱᱟ ᱫᱚ ᱟᱹᱰᱤ ᱠᱚᱢ ᱜᱮᱠᱚ ᱧᱮᱞᱮᱫ ᱛᱟᱵᱚᱱᱟ᱾ ᱟᱫᱚ ᱚᱱᱟ ᱤᱭᱟᱹᱛᱮ ᱵᱷᱤᱰᱤᱭᱳ ᱦᱚᱸ ᱡᱟᱹᱥᱛᱤ ᱵᱟᱵᱚᱱ ᱡᱤᱞᱤᱧᱟ, ᱛᱟᱠᱤ ᱵᱚᱞᱮ ᱩᱱᱠᱩ ᱧᱮᱧᱮᱞᱤᱭᱟᱹ ᱠᱚᱦᱚᱸ ᱵᱟᱠᱚ ᱟᱥᱠᱮᱛᱚᱜ, ᱪᱮᱫ ᱭᱟᱠᱚ ᱱᱩᱠᱩ ᱠᱚ ᱟᱸᱫᱳᱲ ᱮᱲ ᱠᱟᱫᱟ ᱮᱱᱟᱝ ᱠᱷᱚᱱ ᱵᱚᱠᱚᱲ, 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 ᱵᱚᱠᱚᱲ᱾ ᱟᱫᱚ ᱚᱱᱟ ᱤᱭᱟᱹᱛᱮ ᱱᱤᱛᱚᱜ ᱫᱚ ᱵᱚᱞᱮ ᱢᱮᱱᱫᱟᱹᱧ ᱥᱮ ᱤᱧᱟᱹᱜ ᱢᱮᱱ ᱵᱚᱞᱮ ᱱᱤᱛᱚᱜ ᱫᱚᱵᱚᱱ ᱠᱷᱟᱴᱚᱭᱟ ᱟᱨ ᱵᱚᱱ ᱢᱩᱪᱟᱹᱫᱟ᱾ ᱢᱟ ᱛᱚᱵᱮ ᱢᱚᱱᱳᱡᱽ ᱫᱟ᱾ ᱛᱚᱵᱮ ᱴᱷᱤᱠ ᱜᱮᱭᱟ, ᱦᱮᱸ, ᱞᱮᱵᱮᱱᱫᱟᱨ᱾ ᱵᱚᱞᱮ ᱥᱟᱹᱨᱤᱱᱟᱜ ᱜᱮ ᱵᱚᱞᱮ ᱟᱹᱰᱤ ᱡᱤᱞᱤᱧ ᱦᱚᱸ ᱩᱱᱟᱹᱜ ᱥᱚᱢᱚᱭ ᱱᱟᱦᱟᱜ ᱵᱟᱠᱚ ᱮᱢᱟᱜᱼᱟ᱾ ᱟᱫᱚ ᱚᱱᱟ ᱤᱭᱟᱹᱛᱮ ᱠᱷᱟᱴᱚ ᱦᱚᱸ ᱡᱟᱹᱨᱩᱲ ᱜᱮᱭᱟ᱾ ᱟᱨ ᱠᱟᱛᱷᱟ ᱢᱟ ᱟᱹᱰᱤ ᱰᱷᱮᱨ ᱰᱷᱮᱨ ᱜᱮ ᱪᱟᱨᱪᱟ ᱮᱦᱚᱵ ᱞᱮᱱᱠᱷᱟᱱ ᱢᱟ ᱠᱟᱛᱷᱟ ᱢᱟ ᱨᱟᱠᱟᱵ ᱤᱫᱤ ᱜᱮᱭᱟ᱾ ᱟᱫᱚ ᱛᱤᱦᱤᱧᱟᱜ ᱠᱟᱛᱷᱟ ᱫᱚ ᱠᱟᱱᱟ ᱱᱟᱦᱟᱜ ᱚᱠᱟ ᱫᱚ ᱮᱴᱟᱜ ᱡᱟᱹᱛ ᱨᱮᱠᱚ ᱪᱟᱞᱟᱜ ᱠᱟᱱᱟ ᱟᱵᱚᱨᱮᱱ ᱠᱩᱲᱤ ᱜᱤᱫᱽᱨᱟᱹ ᱠᱚ ᱥᱮ ᱮᱴᱟᱜ ᱡᱟᱹᱛ ᱠᱚᱲᱟ ᱠᱚᱦᱚᱸ ᱠᱚ ᱟᱹᱜᱩᱭᱮᱫ ᱠᱚᱣᱟ, ᱮᱴᱟᱜ ᱡᱟᱹᱛ ᱠᱩᱲᱤ ᱠᱚ᱾ ᱟᱫᱚ ᱱᱚᱜᱼᱚᱭ ᱱᱚᱣᱟ ᱠᱟᱛᱷᱟ ᱠᱟᱱᱟ ᱱᱟᱦᱟᱜ, ᱟᱫᱚ ᱡᱮᱭᱥᱮ ᱚᱱᱮ ᱡᱟᱹᱢᱤᱱ ᱡᱟᱭᱫᱟᱫ ᱥᱮᱫ ᱵᱚᱱ ᱤᱫᱤ ᱠᱮᱫᱟ, ᱟᱫᱚ ᱤᱧ ᱫᱚᱧ ᱢᱮᱱ ᱠᱮᱭᱟ ᱡᱟᱹᱢᱤᱱ ᱡᱟᱭᱫᱟᱫ ᱪᱮᱫ ᱞᱮᱠᱟ ᱵᱟᱵᱚᱱ ᱟᱹᱠᱷᱨᱤᱧᱟ, ᱚᱱᱠᱟ ᱠᱟᱱ ᱜᱮᱭᱟ ᱟᱵᱚᱨᱮᱱ ᱵᱤᱴᱤ ᱜᱤᱫᱽᱨᱟᱹ ᱠᱚ ᱥᱮ ᱠᱩᱲᱤ ᱜᱤᱫᱽᱨᱟᱹ ᱠᱚ, ᱩᱱᱠᱩ ᱦᱚᱸ ᱱᱚᱣᱟ ᱵᱟᱨᱟᱵᱟᱨᱤ ᱥᱚᱢᱟᱱ ᱜᱮᱭᱟ᱾ ᱡᱮᱭᱥᱮ ᱟᱵᱚ ᱡᱟᱹᱢᱤᱱ ᱵᱚᱱ ᱟᱹᱠᱷᱨᱤᱧ ᱮᱫᱟ ᱟᱨ ᱟᱵᱚᱨᱮᱱ ᱠᱩᱲᱤ ᱜᱤᱫᱽᱨᱟᱹ ᱮᱴᱟᱜ ᱛᱮᱠᱚ ᱪᱟᱞᱟᱜ ᱠᱟᱱᱟ, ᱱᱚᱣᱟ ᱵᱟᱨᱟᱵᱟᱨᱤ ᱥᱚᱢᱟᱱ ᱜᱮᱭᱟ᱾ ᱟᱫᱚ ᱱᱚᱣᱟ ᱠᱚ ᱟᱞᱚ ᱦᱮᱱᱛᱮ ᱱᱮᱛᱮ, ᱱᱚᱣᱟ ᱠᱚ ᱥᱟᱵ ᱥᱟᱢᱴᱟᱣ ᱛᱟᱦᱮᱱ ᱟᱵᱚᱣᱟᱜ ᱥᱚᱢᱟᱡᱽ ᱨᱮ, ᱟᱵᱚ ᱛᱟᱞᱟᱨᱮ ᱡᱚᱛᱚᱣᱟᱜ ᱱᱚᱣᱟ ᱠᱚ ᱡᱤᱱᱤᱥ ᱛᱟᱦᱮᱱ, ᱱᱚᱣᱟ ᱫᱚ, ᱱᱚᱣᱟ ᱛᱟᱦᱮᱱ ᱜᱮ ᱟᱹᱰᱤ ᱱᱟᱯᱟᱭᱟ᱾ ᱟᱫᱚ ᱥᱟᱱᱟᱢ ᱧᱮᱧᱮᱞᱤᱭᱟᱹ ᱠᱚ ᱱᱚᱜᱼᱚᱭ ᱱᱟᱦᱟᱜ ᱱᱤᱝᱠᱟ ᱞᱮ ᱪᱟᱨᱪᱟ ᱵᱟᱲᱟ ᱠᱮᱫᱟ᱾ ᱟᱫᱚ ᱱᱚᱣᱟ ᱠᱟᱛᱮ ᱱᱟᱦᱟᱜ ᱪᱮᱫ ᱠᱚ ᱱᱟᱦᱟᱜ ᱞᱮ ᱨᱚᱲ ᱜᱟᱹᱞᱛᱤᱭᱮᱫ ᱠᱟᱱ ᱠᱷᱟᱡ, ᱚᱱᱟ ᱟᱯᱮ ᱠᱚᱢᱮᱱᱴ ᱢᱟᱫᱽᱫᱷᱚᱢ ᱛᱮ ᱠᱚᱢᱮᱱᱴ ᱛᱟᱞᱮ ᱯᱮ ᱱᱟᱦᱟᱜ᱾ ᱟᱨ ᱡᱩᱫᱤ ᱱᱤᱱᱟᱹᱜ ᱦᱚᱸᱞᱮ ᱢᱮᱱᱫᱟ, ᱡᱩᱫᱤ ᱟᱞᱮ ᱦᱚᱸ, ᱵᱚᱞᱮ ᱟᱞᱮ ᱦᱚᱸ ᱢᱟᱱᱣᱟ ᱠᱟᱱ ᱜᱮᱭᱟᱞᱮ, ᱟᱞᱮ ᱦᱚᱛᱮ ᱛᱮᱦᱚᱸ ᱵᱷᱩᱞ ᱪᱩᱠ ᱦᱩᱭᱩᱜ ᱜᱮᱭᱟ᱾ ᱟᱫᱚ ᱡᱩᱫᱤ ᱱᱟᱦᱟᱜ ᱠᱷᱩᱵ ᱥᱤᱨᱤᱭᱟᱥ, ᱡᱩᱫᱤ ᱟᱹᱰᱤ ᱡᱟᱹᱥᱛᱤ ᱱᱟᱦᱟᱜ ᱞᱮ ᱜᱟᱹᱞᱛᱤᱭᱮᱫ ᱠᱟᱱ ᱠᱷᱟᱡ, ᱡᱩᱫᱤ ᱚᱱᱟ ᱞᱟᱹᱜᱤᱫ ᱛᱮ, ᱵᱚᱞᱮ ᱟᱯᱮ ᱤᱠᱟᱹ ᱠᱟᱞᱮ ᱯᱮ᱾ ᱤᱠᱟᱹ ᱠᱟᱞᱮ ᱯᱮ, ᱟᱨ ᱥᱟᱶᱛᱮ ᱡᱩᱫᱤ ᱮᱱᱛᱮ ᱟᱞᱮ ᱪᱤᱠᱟ ᱥᱩᱫᱷᱟᱹᱨᱚᱜᱼᱟ ᱞᱮ, ᱚᱱᱟ ᱞᱟᱹᱜᱤᱫ ᱵᱚᱞᱮ ᱥᱟᱡᱮᱥᱚᱱ ᱮᱢᱟ ᱞᱮ ᱯᱮ᱾ ᱜᱟᱹᱞᱛᱤ ᱠᱷᱟᱡ ᱰᱟᱭᱨᱮᱠᱴ ᱟᱞᱮ ᱴᱷᱮᱡ ᱠᱚᱞ ᱠᱟᱛᱮ ᱦᱚᱸᱯᱮ ᱜᱟᱞᱢᱟᱨᱟᱣ ᱫᱟᱲᱮᱭᱟᱜᱼᱟ᱾ ᱟᱞᱮ ᱞᱮ ᱚᱱᱟ ᱞᱟᱹᱜᱤᱫ ᱟᱞᱮ ᱞᱮ ᱛᱮᱭᱟᱨ ᱜᱮᱭᱟ᱾ ᱟᱞᱮᱭᱟᱜ ᱰᱤᱥᱠᱨᱤᱯᱥᱚᱱ ᱨᱮ ᱢᱳᱵᱟᱭᱤᱞ ᱱᱚᱢᱵᱚᱨ ᱱᱟᱦᱟᱜ ᱢᱳᱵᱟᱭᱤᱞ ᱱᱚᱢᱵᱚᱨ ᱛᱟᱦᱮᱱᱟ, ᱟᱨ ᱚᱱᱟ ᱨᱮ ᱥᱮᱱ ᱠᱟᱛᱮ ᱟᱯᱮ ᱯᱮ ᱰᱟᱭᱨᱮᱠᱴ ᱱᱚᱣᱟ ᱯᱮ ᱟᱞᱮ ᱴᱷᱮᱡ ᱯᱮ ᱠᱚᱱᱴᱮᱠᱴ ᱫᱟᱲᱮᱭᱟᱜᱼᱟ, ᱟᱨ ᱯᱮ ᱱᱚᱣᱟ ᱠᱚ ᱵᱤᱥᱚᱭ ᱛᱮᱯᱮ ᱜᱟᱞᱢᱟᱨᱟᱣ ᱫᱟᱲᱮᱭᱟᱜᱼᱟ ᱥᱮ ᱯᱮ ᱪᱟᱨᱪᱟ ᱫᱟᱲᱮᱭᱟᱜᱼᱟ᱾ ᱟᱨ ᱡᱩᱫᱤ ᱡᱟᱦᱟᱸᱭ ᱜᱮ ᱱᱚᱝᱠᱟᱱᱟᱜ ᱪᱟᱨᱪᱟ ᱨᱮ ᱥᱮ ᱡᱟᱦᱟᱸᱭᱟᱜ ᱟᱯᱮᱭᱟᱜ ᱠᱟᱛᱷᱟ ᱵᱚᱞᱮ ᱚᱱᱠᱟᱱᱟᱜ ᱨᱚᱨᱚᱲ ᱥᱟᱱᱟᱭᱮᱫ ᱯᱮᱭᱟ, ᱢᱮᱱᱠᱷᱟᱱ ᱯᱞᱮᱴᱯᱷᱚᱨᱢ ᱵᱟᱯᱮ ᱧᱟᱢ ᱟᱠᱟᱫ ᱠᱷᱟᱡ, ᱛᱚᱵᱮ ᱟᱞᱮ ᱯᱮ ᱯᱷᱳᱱ ᱠᱟᱛᱮ ᱯᱮ ᱜᱟᱞᱢᱟᱨᱟᱣ ᱫᱟᱲᱮᱭᱟᱜᱼᱟ ᱱᱚᱣᱟ ᱵᱤᱥᱚᱭ ᱛᱮ, ᱟᱨ ᱟᱞᱮ ᱱᱚᱣᱟ ᱵᱤᱥᱚᱭ ᱛᱮ ᱪᱟᱨᱪᱟᱭ ᱞᱟᱹᱜᱤᱫ ᱥᱚᱢᱚᱭ ᱞᱮ ᱮᱢ ᱫᱟᱲᱮᱭᱟᱯᱮᱭᱟ᱾ ᱥᱮ ᱪᱮᱫ ᱞᱮᱠᱟ? ᱵᱤᱞᱠᱩᱞ᱾ ᱟᱨ ᱱᱮᱜᱼᱮ ᱱᱤᱱᱟᱹᱜ ᱦᱟᱹᱨᱤᱡ ᱜᱮᱭᱟ ᱵᱷᱤᱰᱤᱭᱳ ᱫᱚ᱾ ᱛᱮᱦᱮᱧ ᱫᱚ ᱱᱮᱰᱮ ᱜᱮᱞᱮ ᱢᱩᱪᱟᱹᱫ ᱠᱟᱜ ᱠᱟᱱᱟ᱾ ᱢᱟ ᱛᱚᱵᱮ, ᱟᱫᱚ ᱟᱯᱮᱭᱟᱜ ᱢᱚᱱᱮ ᱨᱮ ᱡᱟᱦᱟᱱᱟᱜ ᱠᱟᱛᱷᱟ ᱢᱮᱱᱟᱜ ᱠᱷᱟᱡ ᱠᱚᱢᱮᱱᱴ ᱠᱟᱛᱮ ᱵᱟᱲᱟᱭ ᱦᱚᱪᱚ ᱞᱮᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱫᱟ ᱛᱚ ᱞᱟᱭᱤᱠ ᱯᱮ, ᱟᱨ ᱵᱟᱯᱮ ᱠᱩᱥᱤᱭᱟᱜ ᱠᱷᱟᱡ ᱫᱚ ᱰᱤᱥᱞᱟᱭᱤᱠ ᱯᱮ, ᱠᱳᱭ ᱫᱤᱠᱠᱟᱛ ᱵᱟᱹᱱᱩᱜᱼᱟ᱾ ᱮᱭᱥᱮ ᱫᱚ ᱰᱤᱥᱞᱟᱭᱤᱠ ᱵᱟᱝ ᱧᱮᱞᱚᱜᱼᱟ ᱤᱭᱩᱴᱤᱭᱩᱵᱟᱜ ᱜᱟᱭᱤᱰᱞᱟᱭᱤᱱ ᱞᱮᱠᱟᱛᱮ᱾ ᱟᱨ ᱵᱷᱤᱰᱤᱭᱳ ᱚᱫᱷᱤᱠ ᱥᱮ ᱚᱫᱷᱤᱠ ᱥᱮᱭᱟᱨ ᱛᱟᱵᱚᱱ ᱯᱮ, ᱜᱚᱴᱟ ᱫᱤᱥᱚᱢ ᱯᱟᱥᱱᱟᱣ ᱯᱮ᱾ ᱟᱨ ᱪᱮᱫ ᱤᱧ ᱢᱮᱱᱟ, ᱪᱮᱱᱮᱞ ᱨᱮ ᱡᱟᱦᱟᱸᱭ ᱜᱮᱯᱮ ᱱᱟᱣᱟ ᱜᱮᱭᱟ, ᱱᱟᱣᱟ ᱯᱮᱲᱟ ᱞᱮᱠᱟᱛᱮ ᱢᱮᱱᱟᱜ ᱯᱮᱭᱟ, ᱫᱟᱭᱟ ᱠᱟᱛᱮ ᱚᱱᱟ ᱥᱟᱵᱥᱠᱨᱟᱭᱤᱵ ᱪᱤᱱᱦᱟᱹ ᱚᱛᱟᱭ ᱯᱮ ᱟᱨ ᱜᱷᱟᱱᱴᱤ ᱪᱤᱱᱦᱟᱹ ᱨᱟᱠᱟᱵᱚᱜᱼᱟ ᱦᱟᱸᱜ, ᱚᱸᱰᱮ ᱚᱛᱟ ᱠᱟᱛᱮ ᱤᱥᱠᱮ ᱵᱟᱫ ᱚᱞ ᱨᱟᱠᱟᱵᱚᱜᱼᱟ, ᱚᱞ ᱨᱮ ᱚᱛᱟᱭ ᱯᱮ, ᱛᱟᱠᱤ ᱡᱚᱛᱚ ᱠᱷᱚᱡ ᱞᱟᱦᱟᱨᱮ ᱱᱚᱜᱼᱚ ᱱᱚᱝᱠᱟ ᱜᱮ ᱢᱚᱡᱽ ᱢᱚᱡᱽ ᱵᱷᱤᱰᱤᱭᱳ ᱨᱮᱭᱟᱜ ᱱᱳᱴᱤᱯᱷᱤᱠᱮᱥᱚᱱ ᱟᱯᱮ ᱯᱮ ᱧᱟᱢ ᱫᱟᱲᱮᱭᱟᱜ ᱢᱟ᱾ ᱢᱟ ᱛᱚᱵᱮ ᱧᱟᱯᱟᱢ ᱵᱚᱱ ᱦᱟᱸᱜ ᱞᱟᱦᱟ ᱥᱮᱱᱟᱜ ᱵᱷᱤᱰᱤᱭᱳ ᱨᱮ, ᱛᱟᱵ ᱛᱟᱠ ᱠᱮ ᱞᱤᱭᱮ ᱵᱤᱫᱟᱹ ᱮᱢᱟ ᱞᱮ᱾ ᱟᱨ ᱱᱚᱰᱮ ᱜᱮ ᱱᱚᱜᱼᱚᱭ ᱞᱮ ᱢᱩᱪᱟᱹᱫ ᱠᱮᱫᱟ᱾ ᱟᱫᱚ ᱢᱩᱪᱟᱹᱫ ᱵᱮᱲᱟ ᱨᱮ ᱟᱨᱦᱚᱸ ᱵᱚᱱ ᱧᱟᱯᱟᱢᱟ ᱱᱚᱝᱠᱟᱱᱟᱜ ᱢᱚᱡᱽ ᱵᱷᱤᱰᱤᱭᱳ ᱨᱮ᱾ ᱟᱨ ᱤᱱᱟᱹᱜ ᱫᱷᱟᱹᱵᱤᱡ, ᱛᱤᱱᱟᱹᱜ ᱫᱤᱱ ᱱᱟᱦᱟᱜ ᱵᱷᱤᱰᱤᱭᱳ ᱵᱟᱝ ᱦᱤᱡᱩᱜᱼᱟ, ᱤᱱᱟᱹᱜ ᱫᱤᱱ ᱫᱷᱟᱹᱵᱤᱡ ᱟᱨᱦᱚᱸ ᱪᱟᱸᱫᱚ ᱵᱚᱸᱜᱟ ᱴᱷᱮᱡ ᱞᱮ ᱱᱤᱭᱟᱹ ᱜᱮᱞᱮ ᱱᱮᱦᱚᱨᱚᱜᱼᱟ, ᱟᱯᱮ ᱱᱟᱭ ᱱᱟᱯᱟᱭ ᱛᱮ ᱛᱟᱦᱮᱱ ᱯᱮ᱾ ᱟᱨ ᱢᱤᱫ ᱞᱮᱠᱟᱛᱮᱧ ᱢᱮᱱ ᱦᱚᱪᱚᱭᱟ, ᱱᱚᱣᱟ ᱡᱟᱭᱜᱟ ᱫᱚ ᱟᱵᱚᱨᱮᱱ ᱜᱚᱜᱚ ᱠᱟᱱᱟᱭ ᱟᱨ ᱵᱟᱹᱦᱩ ᱵᱤᱴᱤ ᱫᱚ ᱟᱵᱚᱣᱟᱜ ᱤᱡᱽᱡᱚᱛ ᱠᱟᱱᱟ᱾ ᱚᱱᱟ ᱤᱭᱟᱹᱛᱮ ᱡᱟᱭᱜᱟ ᱟᱨ ᱤᱡᱽᱡᱚᱛ ᱢᱤᱫ ᱫᱷᱚᱢ ᱛᱮᱵᱚᱱ ᱫᱚᱦᱚᱭᱟ, ᱥᱩᱨᱚᱠᱪᱷᱟ᱾ ᱱᱚᱣᱟ ᱜᱮ ᱛᱮᱦᱮᱧᱟᱜ ᱱᱮᱦᱚᱨ ᱟᱨ ᱵᱤᱱᱛᱤ᱾ ᱟᱨ ᱱᱚᱣᱟ ᱤᱧᱟᱹᱜ ᱠᱟᱹᱴᱤᱡ ᱤᱭᱩᱴᱩᱵᱟᱨ ᱪᱮᱱᱮᱞ ᱠᱟᱱ ᱛᱤᱧᱟᱹ, ᱟᱨ ᱱᱚᱣᱟ ᱡᱩᱫᱤ ᱪᱮᱱᱮᱞ ᱨᱮᱯᱮ ᱱᱟᱣᱟ ᱜᱮ ᱠᱷᱟᱡ, ᱥᱟᱵᱥᱠᱨᱟᱭᱤᱵ ᱯᱮ᱾ ᱱᱚᱝᱠᱟᱱᱟᱜ ᱢᱚᱡᱽ ᱢᱚᱡᱽ ᱵᱤᱪᱟᱨ ᱫᱷᱟᱨᱟ, ᱢᱚᱡᱽ ᱢᱚᱡᱟᱜ ᱡᱤᱱᱤᱥ ᱟᱞᱮ ᱢᱟᱞᱮ ᱦᱩᱫᱤᱥᱮᱫ ᱠᱟᱱ, ᱟᱨ ᱱᱚᱝᱠᱟᱱᱟᱜ ᱟᱯᱮ ᱴᱷᱮᱡ ᱞᱮ ᱥᱮᱭᱟᱨ ᱫᱟᱲᱮᱭᱟᱜ, ᱚᱱᱟ ᱨᱮᱭᱟᱜ ᱢᱚᱠᱟ ᱤᱢᱟᱹᱧ ᱯᱮ᱾ ᱢᱟ ᱤᱱᱟᱹ ᱠᱚ ᱨᱚᱲ ᱵᱟᱲᱟ ᱠᱟᱛᱮ ᱜᱮ ᱢᱩᱪᱟᱹᱫ ᱨᱮ ᱟᱨᱦᱚᱸ ᱡᱚᱛᱚ ᱦᱚᱲ ᱥᱮᱫ ᱠᱷᱚᱡ ᱢᱟ ᱜᱩᱱ ᱢᱟᱱᱟᱣ ᱡᱚᱦᱟᱨ᱾ ᱡᱚᱦᱟᱨ᱾